ᱡᱚᱦᱟᱨ ᱜᱮ ᱥᱟᱱᱟᱢ ᱠᱚ᱾ ᱟᱨ ᱢᱤᱫᱴᱟᱝ ᱱᱟᱣᱟ ᱞᱟᱭᱤᱵᱷ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱡᱟᱣ ᱫᱤᱱ ᱞᱮᱠᱟᱜᱮ ᱛᱮᱦᱮᱧ ᱦᱚᱸ ᱞᱟᱭᱤᱵᱷ ᱮᱛᱚᱦᱚᱵ ᱟᱠᱟᱫ ᱛᱟᱵᱚᱱᱟᱹᱧ, ᱟᱨ ᱫᱮᱞᱟ ᱟᱹᱰᱤ ᱞᱚᱜᱚᱱ ᱫᱷᱟᱨᱟ ᱡᱚᱲᱟᱜ ᱛᱟᱵᱚᱱ ᱯᱮ᱾ ᱟᱨ ᱪᱮᱫ ᱤᱧ ᱢᱮᱱ ᱛᱟᱵᱚᱱᱟ, ᱟᱹᱰᱤ ᱞᱚᱜᱚᱱ ᱫᱷᱟᱨᱟ ᱯᱮ ᱫᱮᱞᱟ᱾ ᱥᱟᱱᱟᱢ ᱠᱚᱜᱮ ᱥᱟᱹᱜᱩᱱ ᱡᱚᱦᱟᱨ ᱛᱟᱨᱟᱥᱤᱧ ᱵᱮᱲᱟ ᱨᱮᱭᱟᱜ᱾ ᱟᱨ ᱚᱠᱚᱭ ᱚᱠᱟ ᱠᱷᱚᱱᱟᱜ ᱯᱮ ᱧᱮᱞᱮᱫ ᱛᱟᱵᱚᱱᱟ, ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱟᱨ ᱜᱟᱛᱮ ᱠᱚ ᱥᱟᱶ ᱦᱚᱸ ᱥᱮᱭᱟᱨ ᱛᱟᱵᱚᱱ ᱯᱮ᱾ ᱥᱟᱱᱟᱢ ᱠᱚᱜᱮ ᱡᱚᱦᱟᱨ᱾ ᱟᱨ ᱚᱠᱚᱭ ᱚᱠᱟ ᱠᱷᱚᱱᱟᱜ ᱯᱮ ᱧᱮᱞᱮᱫ ᱛᱟᱵᱚᱱᱟ, ᱠᱚᱢᱮᱱᱴ ᱛᱟᱵᱚᱱ ᱯᱮ᱾ ᱟᱨ ᱪᱮᱱᱮᱞ ᱠᱚᱨᱮ ᱯᱮ ᱱᱟᱣᱟ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ᱾ ᱥᱟᱱᱟᱢ ᱠᱚᱜᱮ ᱟᱞᱮ ᱯᱟᱦᱴᱟ ᱠᱷᱚᱱᱟᱜ, ᱥᱳᱱᱟᱢᱟᱞᱟ ᱵᱞᱚᱜ ᱯᱟᱦᱴᱟ ᱠᱷᱚᱱᱟᱜ ᱥᱟᱱᱟᱢ ᱠᱚᱜᱮ ᱥᱟᱹᱜᱩᱱ ᱛᱟᱨᱟᱥᱤᱧ ᱨᱮᱭᱟᱜ ᱡᱚᱦᱟᱨ᱾ ᱟᱨ ᱫᱮᱞᱟ ᱟᱹᱰᱤ ᱞᱚᱜᱚᱱ ᱫᱷᱟᱨᱟ ᱜᱮ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ, ᱚᱠᱟ ᱠᱷᱚᱱᱟᱜ ᱯᱮ ᱧᱮᱞ ᱮᱫᱟ, ᱪᱮᱫ ᱞᱮᱠᱟ ᱢᱮᱱᱟᱜ ᱯᱮᱭᱟ᱾ ᱵᱩᱜᱤ ᱵᱟᱹᱲᱤᱡ ᱵᱚ ᱨᱚᱯᱚᱲᱟ, ᱟᱹᱰᱤ ᱫᱤᱱ ᱵᱚ ᱨᱚᱯᱚᱲ, ᱵᱟᱝ, ᱥᱮᱛᱟᱜ ᱨᱮᱦᱚᱸ ᱵᱚ ᱨᱚᱯᱚᱲ ᱠᱟᱱᱟ, ᱮᱱᱛᱮ ᱨᱮᱦᱚᱸ ᱵᱚ ᱨᱚᱯᱚᱲᱟ᱾ ᱟᱨ ᱵᱟᱯᱮ ᱠᱚᱢᱮᱱᱴ ᱞᱮᱠᱷᱟᱱ ᱤᱧ ᱫᱚ ᱮᱠᱞᱟ ᱨᱚᱲ ᱨᱮ ᱵᱮᱥ ᱧᱚᱜ ᱵᱟᱹᱧ ᱵᱩᱡᱷᱟᱹᱣ ᱮᱫᱟ᱾ ᱪᱮᱫ ᱤᱧ ᱢᱮᱱᱟ? ᱟᱯᱮ ᱠᱚᱣᱟᱜ ᱚᱞ ᱠᱟᱛᱮᱫ ᱠᱩᱞ ᱛᱟᱵᱚᱱ ᱯᱮ, ᱟᱨ ᱱᱟᱯᱟᱭᱤᱧ ᱵᱩᱡᱷᱟᱹᱣ ᱞᱮᱠᱟ᱾ ᱟᱨ ᱵᱟᱹᱲᱤᱡ ᱵᱟᱹᱲᱤᱡᱟᱜ ᱫᱚ ᱟᱞᱚᱯᱮ ᱠᱚᱢᱮᱱᱴ ᱛᱟᱵᱚᱱᱟ, ᱱᱟᱯᱟᱭ ᱱᱟᱯᱟᱭᱟᱜ ᱜᱮ ᱠᱚᱢᱮᱱᱴ ᱛᱟᱵᱚᱱ ᱯᱮ᱾ ᱟᱨ ᱟᱹᱰᱤ ᱞᱚᱜᱚᱱ ᱫᱷᱟᱨᱟ ᱠᱚᱢᱮᱱᱴ ᱛᱟᱵᱚᱱ ᱯᱮ ᱫᱮᱞᱟ᱾ ᱮᱠᱞᱟ ᱢᱤᱱᱟᱹᱧᱟ, ᱮᱱᱛᱮ ᱨᱮᱦᱚᱸ ᱞᱟᱸᱫᱟ ᱥᱟᱱᱟᱧ ᱠᱟᱱᱟ᱾ ᱟᱹᱰᱤ ᱞᱚᱜᱚᱱ ᱫᱷᱟᱨᱟ ᱠᱚᱢᱮᱱᱴ ᱛᱟᱵᱚᱱ ᱯᱮ, ᱵᱷᱟᱜᱮ ᱵᱩᱡᱷᱟᱹᱜᱼᱟ ᱟᱯᱮ ᱥᱟᱝ ᱨᱚᱯᱚᱲ, ᱛᱷᱩᱛᱤ ᱜᱟᱞᱢᱟᱨᱟᱣ, ᱵᱩᱜᱤ ᱵᱟᱹᱲᱤᱡ ᱵᱚ ᱨᱚᱯᱚᱲᱟ, ᱪᱮᱫᱠᱟ ᱫᱤᱱ ᱠᱚ ᱯᱟᱨᱚᱢᱚᱜ ᱠᱟᱱᱟ, ᱟᱨ ᱱᱚᱜᱼᱚᱭ ᱨᱟᱵᱟᱝ ᱫᱤᱱ ᱥᱮᱴᱮᱨᱚᱜ ᱠᱟᱱᱟ᱾ ᱦᱮᱸ, ᱟᱨ ᱡᱟᱹᱥᱛᱤ ᱫᱤᱱ ᱫᱚ ᱵᱟᱹᱱᱩᱜᱼᱟ, ᱱᱚᱜᱼᱚᱭ ᱱᱤᱭᱟᱹ ᱪᱟᱸᱫᱚ ᱠᱷᱚᱱᱟᱜ ᱜᱮ ᱵᱚᱞᱚ ᱟᱠᱟᱱᱟ᱾ ᱟᱨ ᱥᱮᱛᱟᱜ ᱵᱮᱲᱟ ᱢᱟ ᱟᱞᱮ ᱱᱚᱛᱮ ᱢᱟ ᱟᱹᱰᱤ ᱵᱟᱹᱲᱛᱤ ᱠᱩᱣᱟᱹᱥᱟ ᱞᱮᱫᱟᱭ, ᱟᱹᱰᱤ ᱵᱟᱹᱲᱛᱤ ᱜᱮ ᱠᱩᱣᱟᱹᱥᱟ ᱞᱮᱫᱟᱭ᱾ ᱟᱨ ᱟᱯᱮ ᱥᱮᱱᱟᱜ ᱪᱮᱫᱠᱟ ᱠᱩᱣᱟᱹᱥᱟ ᱠᱚ ᱢᱮᱱᱟᱜᱼᱟ ᱥᱮ ᱵᱟᱝ? ᱨᱟᱵᱟᱝ ᱫᱤᱱ ᱛᱤᱱᱟᱹᱜ ᱥᱟᱺᱜᱤᱧ ᱨᱮ ᱢᱮᱱᱟᱜᱼᱟ? ᱟᱞᱮ ᱥᱮᱫ ᱫᱚ ᱮᱠᱫᱚᱢ ᱥᱮᱴᱮᱨ ᱜᱚᱫ ᱟᱠᱟᱱᱟ᱾ ᱟᱨ ᱮᱠᱞᱟ ᱜᱮ ᱵᱚᱠᱚᱲ ᱵᱚᱠᱚᱲᱤᱧ ᱨᱚᱲ ᱮᱫᱟ, ᱟᱯᱮ ᱠᱚ ᱠᱚᱢᱮᱱᱴ ᱛᱟᱵᱚᱱ ᱯᱮ᱾ ᱛᱟᱦᱚᱞᱮ ᱟᱨᱦᱚᱸ ᱢᱟᱸᱡᱟ ᱵᱩᱡᱷᱟᱹᱜᱼᱟ, ᱨᱟᱹᱥᱠᱟᱹ ᱵᱩᱡᱷᱟᱹᱜᱼᱟ᱾ ᱟᱨ ᱛᱤᱱᱟᱹᱜ ᱫᱚ ᱮᱠᱞᱟᱧ ᱨᱚᱯᱚᱲᱟ? ᱮᱱᱛᱮ ᱨᱮᱦᱚᱸ ᱵᱟᱝ, ᱨᱚᱲ ᱫᱚ ᱨᱚᱲ ᱦᱩᱭᱩᱜᱼᱟ᱾ ᱨᱚᱲ ᱞᱟᱹᱜᱤᱫ ᱜᱮ ᱞᱟᱭᱤᱵᱷ ᱠᱚᱨᱮ ᱫᱚᱵᱚᱱ ᱦᱤᱡᱩᱜᱼᱟ᱾ ᱟᱨ ᱮᱠᱞᱟ ᱮᱠᱞᱟ ᱨᱚᱲ ᱫᱚ ᱠᱟᱹᱴᱤᱡ ᱪᱮᱫᱠᱟ ᱮᱠᱞᱟ ᱮᱠᱞᱟ ᱧᱚᱜ ᱵᱩᱡᱷᱟᱹᱜᱼᱟ᱾ ᱟᱨ ᱪᱮᱱᱮᱞ ᱠᱚᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵᱽ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱜᱟᱛᱮ ᱠᱚᱴᱷᱮᱱ᱾ ᱥᱟᱢᱤᱨ, ᱦᱮᱞᱳ ᱵᱨᱳ, ᱥᱟᱢᱤᱨ ᱠᱟᱦᱟᱸ ᱥᱮ ᱫᱮᱠᱷ ᱨᱟᱦᱟ ᱦᱟᱭ? ᱤᱧ ᱦᱤᱱᱫᱤ ᱫᱚ ᱫᱚᱢᱮ ᱦᱟᱸᱜ ᱵᱟᱹᱧ ᱵᱟᱲᱟᱭ ᱛᱟᱵᱚᱱᱟ, ᱦᱮᱸ᱾ ᱟᱨ ᱦᱤᱱᱫᱤ ᱛᱮᱦᱚᱸ ᱠᱚᱢᱮᱱᱴ ᱛᱟᱵᱚᱱ ᱯᱮ, ᱛᱷᱚᱲᱟ ᱛᱷᱚᱲᱟᱧ ᱵᱟᱲᱟᱭ ᱛᱟᱵᱚᱱᱟ, ᱡᱟᱭᱦᱳᱠ ᱠᱟᱹᱢᱤ ᱪᱟᱞᱟᱣ ᱞᱮᱠᱟ ᱫᱚᱧ ᱫᱟᱲᱮᱭᱟ ᱛᱟᱵᱚᱱᱟ᱾ ᱟᱨ ᱵᱟᱝᱠᱷᱟᱱ ᱤᱧᱟᱹᱜ ᱦᱤᱱᱫᱤ ᱢᱮᱱᱟᱜ ᱛᱤᱧᱟᱹ, ᱤᱧ ᱡᱟᱦᱟᱸᱧ ᱨᱚᱲᱟ ᱚᱱᱟ ᱫᱚ ᱦᱟᱸᱜ ᱵᱟᱯᱮ ᱵᱩᱡᱷᱟᱹᱣ ᱫᱟᱲᱮᱭᱟᱜᱼᱟ᱾ Hello bro. ᱞᱟᱸᱫᱟ ᱥᱟᱱᱟᱧᱟ ᱤᱧ ᱫᱚ ᱫᱚᱢᱮ᱾ ᱞᱟᱭᱤᱵᱷ ᱨᱮ ᱦᱮᱡ ᱫᱚ ᱥᱮ ᱡᱚᱛᱚ ᱠᱷᱚᱱᱟᱜ ᱢᱚᱡᱟ ᱟᱹᱭᱠᱟᱹᱜᱼᱟ, ᱢᱚᱡᱟ ᱵᱩᱡᱷᱟᱹᱜᱼᱟ, ᱟᱹᱰᱤ ᱨᱟᱹᱥᱠᱟᱹ ᱵᱩᱡᱷᱟᱹᱜᱼᱟ᱾ ᱟᱯᱮ ᱠᱚᱣᱟᱜ ᱠᱚᱢᱮᱱᱴ, ᱟᱯᱮ ᱠᱚᱣᱟᱜ ᱫᱩᱞᱟᱹᱲ, ᱥᱟᱯᱳᱨᱴ, ᱥᱟᱱᱟᱢᱟᱜ ᱜᱮ ᱡᱚᱠᱷᱚᱱ ᱢᱮᱥᱟ ᱠᱟᱛᱮᱫ ᱡᱚᱠᱷᱚᱱ ᱨᱚᱯᱚᱲᱟᱵᱚ ᱥᱮ, ᱮᱛᱚ ᱵᱷᱟᱜᱮ ᱵᱩᱡᱷᱟᱹᱜᱼᱟ ᱥᱮ ᱵᱟᱝ, ᱟᱹᱰᱤ ᱱᱟᱯᱟᱭ ᱵᱩᱡᱷᱟᱹᱜᱼᱟ᱾ ᱛᱚ ᱫᱤᱞ ᱠᱷᱩᱥ ᱠᱟᱛᱮ ᱢᱤᱫᱴᱟᱝ ᱨᱚᱯᱚᱲ ᱨᱮᱭᱟᱜ ᱢᱤᱫᱴᱟᱝ ᱡᱟᱭᱜᱟ ᱠᱟᱱᱟ᱾ ᱮᱠᱞᱟ ᱮᱠᱞᱟᱢ ᱪᱟᱹᱞᱩ ᱠᱟᱫᱟ ᱟᱨ ᱟᱢᱨᱮᱱ ᱠᱚᱢᱮᱱᱴ, "ᱦᱮᱞᱳ ᱵᱨᱳ ᱥᱟᱢᱤᱨ, ᱟᱯ ᱠᱟᱦᱟᱸ ᱥᱮ ᱫᱮᱠᱷ ᱨᱟᱦᱟ ᱦᱮ?" ᱡᱟᱦᱟᱸ ᱥᱮᱫ ᱠᱷᱚᱱᱟᱜ ᱮᱢ ᱨᱚᱯᱚᱲᱟᱢ, ᱪᱮᱫ ᱤᱧ ᱞᱟᱹᱭᱮᱫ ᱛᱟᱦᱮᱸᱫ? ᱚ, ᱮᱠᱞᱟ ᱮᱠᱞᱟ ᱨᱚᱯᱚᱲ ᱨᱮ ᱡᱚᱠᱷᱚᱱ ᱮᱛᱚ ᱢᱟᱱᱮ ᱟᱹᱰᱤ ᱜᱟᱱ ᱦᱚᱲ ᱢᱮᱱᱟᱜ ᱵᱚᱱ ᱞᱮᱠᱟ ᱟᱹᱰᱤ ᱪᱮᱦᱨᱟ ᱵᱩᱡᱷᱟᱹᱜᱼᱟ᱾ ᱟᱨ ᱥᱟᱶᱛᱮ ᱟᱯᱮ ᱞᱮᱠᱟᱱ ᱠᱚ ᱜᱟᱛᱮ ᱠᱚᱠᱚ ᱛᱟᱦᱮᱱ ᱢᱟᱥᱮ, ᱮᱛᱚ ᱱᱟᱯᱟᱭ ᱵᱩᱡᱷᱟᱹᱜᱼᱟ ᱥᱮ ᱵᱟᱝ, ᱨᱚᱲ ᱨᱮ ᱞᱟᱸᱫᱟ ᱨᱮ ᱟᱹᱰᱤ ᱠᱷᱩᱥᱤ ᱵᱩᱡᱷᱟᱹᱜᱼᱟ᱾ ᱟᱨ ᱡᱟᱦᱟᱸᱭ ᱡᱩᱫᱤ ᱥᱟᱭᱤᱰ ᱠᱷᱚᱱᱟᱜ ᱧᱮᱞ ᱢᱮᱭᱟ, ᱞᱟᱹᱭᱟ, "ᱯᱩᱨᱟᱹ ᱯᱟᱜᱚᱞ ᱟᱠᱟᱱᱟᱭ, ᱯᱩᱨᱟᱹ ᱠᱷᱮᱯᱟ ᱟᱠᱟᱱᱟᱭ", ᱟᱨ ᱵᱟᱝᱠᱷᱟᱱ ᱪᱮᱫᱟᱜ ᱮᱠᱞᱟ ᱮᱠᱞᱟᱭ ᱵᱚᱠᱚᱲ ᱵᱚᱠᱚᱲᱚᱜᱼᱟᱭ? ᱢᱳᱵᱟᱭᱤᱞᱮ ᱥᱩᱨ ᱠᱟᱣᱱᱟᱭ ᱟᱨ ᱟᱡ ᱮᱠᱞᱟ ᱮᱠᱞᱟ ᱜᱮ ᱵᱚᱠᱚᱲ ᱵᱚᱠᱚᱲᱚᱜ ᱠᱟᱱᱟᱭ᱾ ᱱᱚᱝᱠᱟ ᱠᱚ ᱡᱟᱦᱟᱸᱭ ᱠᱚ ᱧᱮᱞ ᱟᱠᱚ ᱟᱨ ᱡᱟᱦᱟᱸᱭ ᱠᱚᱠᱚ ᱵᱩᱡᱽ ᱠᱟᱫᱟ ᱠᱚ, ᱱᱮᱛᱟᱨ ᱢᱟ ᱯᱟᱵᱽᱞᱤᱠ ᱤᱭᱟᱹ ᱠᱚᱨᱮ ᱦᱚᱸ, ᱪᱮᱫ ᱠᱚ ᱞᱟᱹᱭᱟ ᱠᱚ, ᱵᱮᱱᱟᱣ ᱫᱟᱠᱚ ᱵᱷᱤᱰᱤᱭᱳ ᱠᱚ, ᱵᱞᱚᱜ ᱵᱷᱤᱰᱤᱭᱳ ᱠᱚ, ᱮᱢᱟᱱ ᱛᱮᱭᱟᱜ ᱵᱷᱤᱰᱤᱭᱳ ᱠᱚᱠᱚ ᱵᱮᱱᱟᱣ ᱮᱫᱟ᱾ ᱯᱳᱭᱞᱳ ᱯᱳᱭᱞᱳ ᱫᱚ ᱠᱚᱴᱷᱤᱱ ᱵᱟᱝ, ᱟᱹᱛᱩ ᱫᱤᱥᱚᱢ ᱨᱮᱫᱚ ᱮᱠᱷᱚᱱᱳ ᱚᱱᱠᱟ ᱜᱮ ᱢᱮᱱᱟᱜ ᱜᱮᱭᱟ, ᱞᱟᱦᱟ ᱞᱮᱠᱟ ᱜᱮ ᱟᱹᱰᱤ ᱛᱮᱫ ᱜᱮ ᱢᱮᱱᱟᱜ ᱜᱮᱭᱟ᱾ ᱢᱟᱱᱮ ᱡᱩᱫᱤ ᱟᱢ ᱵᱷᱤᱰᱤᱭᱳ ᱡᱩᱫᱤ ᱱᱚᱝᱠᱟ ᱠᱟᱛᱮᱢ ᱮᱦᱚᱵ ᱜᱚᱫ ᱠᱟᱜᱼᱟ ᱡᱮ, "ᱡᱚᱦᱟᱨ ᱜᱮ ᱥᱟᱱᱟᱢ ᱠᱚ, ᱛᱮᱦᱮᱧᱟᱜ ᱥᱮᱛᱟᱜ ᱨᱮᱫᱚ ᱱᱚᱝᱠᱟᱭ ᱫᱟᱞᱮ, ᱦᱟᱱᱠᱟᱭ ᱫᱟᱞᱮ, ᱩᱢᱩᱠ ᱫᱟᱞᱮ, ᱛᱩᱥᱩᱠ ᱫᱟᱞᱮ", ᱡᱩᱫᱤᱢ ᱞᱟᱹᱭᱟ ᱥᱮ, ᱟᱹᱰᱤ ᱜᱷᱟᱹᱲᱤᱡ ᱠᱚ ᱠᱚᱭᱚᱜ ᱢᱮᱭᱟ ᱠᱚ ᱱᱚᱝᱠᱟ᱾ ᱱᱚᱝᱠᱟ ᱛᱷᱤᱨ ᱠᱟᱛᱮ ᱠᱚ ᱠᱚᱭᱚᱜ ᱢᱮᱭᱟ ᱠᱚ᱾ ᱛᱟᱨᱯᱚᱨᱮ ᱟᱹᱰᱤ ᱜᱷᱟᱹᱲᱤᱡ ᱠᱚᱭᱚᱜ ᱵᱷᱟᱜᱟᱜ ᱛᱮ ᱟᱫᱚᱭ ᱠᱩᱞᱤ ᱠᱚᱣᱟ, ᱮᱴᱟᱜ ᱦᱚᱲᱮ ᱠᱩᱞᱤ ᱠᱚᱣᱟ, "ᱪᱤᱠᱟᱹᱭᱮᱫᱟᱭ ᱩᱱᱤ ᱫᱚ? ᱢᱳᱵᱟᱭᱤᱞᱮ ᱥᱟᱵ ᱠᱟᱫᱟ, ᱴᱟᱣᱟᱨ ᱵᱟᱭ ᱧᱟᱢᱮᱫ ᱛᱮ ᱛᱩᱞ ᱟᱹᱪᱩᱨᱮᱫ ᱛᱟᱭ ᱫᱚ ᱱᱚᱝᱠᱟ?" ᱟᱹᱰᱤ ᱜᱷᱟᱹᱲᱤᱡ ᱠᱚ ᱪᱤᱱᱛᱟᱹᱭᱟᱠᱚ᱾ ᱯᱳᱭᱞᱳ ᱯᱳᱭᱞᱳ ᱤᱧ ᱡᱚᱠᱷᱚᱱ ᱱᱚᱰᱮ, ᱟᱞᱮ ᱱᱚᱰᱮᱧ ᱵᱮᱱᱟᱣ ᱞᱮᱫᱟ ᱥᱮ, ᱵᱞᱚᱜ ᱡᱚᱠᱷᱚᱱᱤᱧ ᱮᱛᱚᱦᱚᱵ ᱞᱮᱫᱟ, ᱤᱧ ᱢᱟ ᱫᱚᱢᱮᱧ ᱵᱚᱛᱚᱨᱚᱜ ᱠᱟᱱ ᱜᱮᱭᱟ, ᱮᱱᱛᱮ ᱨᱮᱦᱚᱸ ᱚᱱᱠᱟ ᱠᱟᱛᱮ ᱜᱮ ᱡᱚᱠᱷᱚᱱᱤᱧ ᱵᱮᱱᱟᱣ ᱤᱫᱤᱭᱮᱫ ᱛᱟᱦᱮᱸᱫ, ᱛᱚᱠᱷᱚᱱ ᱞᱟᱹᱭ ᱫᱟᱠᱚ, "ᱪᱤᱠᱟᱹᱭᱮᱫᱟᱭ ᱵᱚᱞᱮ?" ᱱᱚᱝᱠᱟ ᱠᱚ ᱠᱚᱭᱚᱜ ᱛᱷᱤᱨ ᱠᱟᱜᱼᱟ ᱠᱚ᱾ ᱛᱟᱨᱯᱚᱨᱮ ᱟᱹᱰᱤ ᱜᱷᱟᱹᱲᱤᱡ ᱪᱤᱱᱛᱟᱹ ᱯᱚᱨᱮ, ᱳ, ᱴᱟᱣᱟᱨ ᱵᱟᱭ ᱧᱟᱢᱮᱫ ᱛᱟᱭᱟᱭ᱾ ᱛᱟᱭᱱᱚᱢ ᱛᱮᱠᱚ ᱵᱟᱲᱟᱭ ᱠᱮᱫᱟ, ᱛᱟᱭᱱᱚᱢ ᱩᱛᱟᱹᱨ ᱠᱚ ᱵᱩᱡᱽ ᱧᱟᱢ ᱠᱮᱫᱟ ᱠᱚ ᱡᱮ ᱢᱤᱫᱴᱟᱝ ᱵᱷᱤᱰᱤᱭᱳᱭ ᱵᱮᱱᱟᱣ ᱮᱫᱟ, ᱤᱭᱩᱴᱩᱵᱽ ᱨᱮ ᱵᱷᱤᱰᱤᱭᱳᱭ ᱟᱲᱟᱜ ᱮᱫᱟᱭ, ᱛᱟᱭᱱᱚᱢ ᱚᱱᱟ ᱠᱚ ᱵᱩᱡᱽ ᱠᱟᱫᱟ ᱠᱚ᱾ ᱵᱟᱠᱷᱟᱱ ᱚᱱᱟ ᱠᱷᱚᱱ ᱢᱟᱲᱟᱝ ᱛᱮᱫᱚ ᱠᱚ ᱪᱤᱠᱟᱹᱭᱮᱫ ᱛᱟᱦᱮᱸᱫ, ᱟᱹᱰᱤ ᱜᱷᱟᱹᱲᱤᱡ ᱠᱚ ᱠᱚᱭᱚᱜ ᱢᱮᱭᱟ ᱠᱚ ᱡᱟᱦᱟᱸ ᱥᱮᱫ ᱡᱩᱫᱤᱢ ᱵᱮᱱᱟᱣ᱾ ᱮᱠᱷᱚᱱᱳ ᱯᱟᱵᱽᱞᱤᱠ ᱯᱞᱮᱥ ᱠᱚᱨᱮ ᱫᱚ ᱮᱠᱷᱚᱱ ᱱᱤᱛ ᱫᱷᱟᱹᱵᱤᱡ ᱛᱮ ᱟᱹᱣᱨᱤᱧ ᱵᱮᱱᱟᱣᱟ᱾ ᱛᱚ ᱯᱟᱵᱽᱞᱤᱠ ᱯᱞᱮᱥ ᱠᱚᱨᱮ ᱦᱚᱸ ᱟᱫᱚ ᱵᱚᱱ ᱵᱮᱱᱟᱣ ᱤᱫᱤᱭᱟᱵᱚᱱ, ᱞᱟᱦᱟ ᱥᱮᱫ ᱵᱚᱱ ᱞᱟᱦᱟ ᱤᱫᱤᱭᱟᱵᱚᱱ᱾ ᱟᱫᱚ ᱩᱱᱠᱩᱣᱟᱜ ᱨᱤᱭᱟᱠᱥᱮᱱ ᱠᱚᱦᱚᱸ ᱧᱮᱞ ᱦᱩᱭᱩᱜᱼᱟ, ᱪᱮᱫᱠᱟ ᱢᱚᱡᱟᱫᱟᱨ, ᱛᱚᱵᱮ ᱠᱚᱴᱷᱤᱱ ᱢᱚᱡᱟᱫᱟᱨ ᱢᱮᱱᱟᱜᱼᱟ᱾ ᱚᱱᱟ ᱡᱚᱠᱷᱚᱱ ᱯᱟᱵᱽᱞᱤᱠ ᱯᱞᱮᱥ ᱠᱚᱨᱮ ᱡᱚᱠᱷᱚᱱ ᱵᱮᱱᱟᱜᱼᱟ ᱥᱮ, ᱟᱹᱰᱤ ᱜᱟᱱ ᱟᱹᱰᱤ ᱨᱚᱠᱚᱢ ᱠᱟᱛᱮ, ᱢᱟᱱᱮ ᱡᱟᱦᱟᱸ ᱢᱩᱦᱩᱨᱛᱚ ᱨᱮᱜᱮ ᱦᱚᱲᱮ ᱛᱟᱦᱮᱱᱟᱭ, ᱚᱱᱟ ᱢᱩᱦᱩᱨᱛᱚ ᱨᱮᱜᱮ ᱠᱚᱭᱚᱜ ᱢᱮᱭᱟ᱾ ᱢᱟᱱᱮ ᱧᱮᱞ ᱡᱚᱝ ᱨᱮᱱᱟᱜ ᱮᱛᱚ ᱢᱚᱡᱟ ᱢᱮᱱᱟᱜᱼᱟ ᱥᱮ ᱵᱟᱝ, ᱱᱩᱱᱟᱹᱜ ᱢᱚᱡᱟ ᱢᱮᱱᱟᱜᱼᱟ ᱥᱮ ᱵᱟᱝ, ᱠᱤᱪᱷᱩ ᱠᱤᱪᱷᱩ ᱦᱚᱲ ᱫᱚ ᱚᱠᱚᱭ ᱪᱮᱫᱠᱟᱱ ᱚᱵᱚᱥᱛᱷᱟ ᱨᱮᱜᱮ ᱢᱮᱱᱟᱭᱟ, ᱚᱱᱠᱟᱱ ᱚᱵᱚᱥᱛᱷᱟ ᱨᱮᱜᱮ ᱱᱚᱝᱠᱟᱭ ᱠᱚᱭᱚᱜ ᱠᱟᱢᱟ, ᱱᱚᱝᱠᱟᱭ ᱠᱚᱭᱚᱜ ᱛᱷᱤᱨ ᱠᱟᱢᱟᱭ᱾ ᱛᱟᱨᱯᱚᱨᱮ ᱟᱹᱰᱤ ᱜᱷᱟᱹᱲᱤᱡ ᱠᱚᱭᱚᱜ ᱯᱚᱨᱮ ᱪᱤᱱᱛᱟᱹᱭᱟᱭ, ᱪᱮᱫ ᱡᱩᱜᱽ ᱛᱟᱦᱮᱸ ᱠᱟᱱᱟ, ᱪᱮᱫ ᱦᱮᱡ ᱮᱱᱟ, ᱡᱮ ᱡᱟᱨ ᱢᱳᱵᱟᱭᱤᱞ ᱠᱚ ᱥᱟᱵ ᱮᱫᱟ, ᱱᱚᱝᱠᱟ ᱠᱚ ᱛᱩᱞ ᱟᱹᱪᱩᱨ ᱫᱟᱠᱚ᱾ ᱦᱮᱵᱤ, ᱤᱧ ᱛᱚ ᱧᱮᱞ ᱵᱟᱲᱟ ᱟᱠᱟᱫ ᱠᱚᱣᱟ, ᱚᱱᱟ ᱤᱭᱟᱹ ᱠᱚᱨᱮ ᱦᱚᱸᱧ ᱧᱮᱞ ᱵᱟᱲᱟ ᱟᱠᱟᱫ ᱠᱚᱣᱟ, ᱚᱱᱠᱟ ᱠᱚ ᱤᱭᱟᱹ ᱵᱟᱲᱟᱭᱟᱠᱚ᱾ ᱛᱚ ᱡᱷᱚᱛᱚ ᱠᱷᱚᱱᱟᱜ ᱢᱚᱡᱟ ᱢᱮᱱᱟᱜᱼᱟ ᱯᱟᱵᱽᱞᱤᱠ ᱯᱞᱮᱥ ᱠᱚᱨᱮ ᱡᱚᱠᱷᱚᱱ ᱵᱮᱱᱟᱣ ᱵᱟᱲᱟᱜᱼᱟ ᱥᱮ, ᱢᱚᱡᱟ ᱢᱮᱱᱟᱜᱼᱟ᱾ ᱛᱚ ᱟᱨ ᱡᱷᱚᱛᱚ ᱠᱷᱚᱱᱟᱜ ᱵᱚᱛᱚᱨ ᱫᱚ ᱦᱤᱡᱩᱜᱼᱟ, ᱵᱚᱛᱚᱨ ᱠᱟᱛᱮ ᱨᱮᱦᱚᱸᱢ ᱪᱤᱠᱟᱹᱭᱟ, ᱛᱟᱭᱱᱚᱢ ᱥᱮᱫ ᱤᱧ ᱠᱚᱭᱚᱜ ᱮᱫ ᱛᱟᱵᱚᱱᱟ, ᱢᱮᱨᱚᱢ ᱠᱚ ᱱᱚᱛᱮ ᱨᱮᱠᱚ ᱥᱟᱰᱮ ᱠᱟᱱᱟ, ᱤᱭᱟᱹ ᱜᱷᱟᱱᱴᱤ ᱥᱟᱰᱮ ᱠᱟᱱ ᱛᱟᱠᱚᱣᱟ, ᱛᱚ ᱚᱱᱛᱮ ᱨᱮᱜᱮᱧ ᱫᱚᱦᱚ ᱟᱠᱟᱫ ᱠᱚᱣᱟ ᱦᱟᱸᱜ᱾ ᱟᱨ ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱟᱨ ᱵᱞᱚᱜ ᱵᱷᱤᱰᱤᱭᱳ ᱠᱚ ᱮᱢ ᱦᱩᱭᱩᱜᱼᱟ ᱱᱚᱣᱟ ᱪᱮᱱᱮᱞ ᱠᱷᱚᱱᱟᱜ ᱫᱚ, ᱨᱤᱞ ᱵᱷᱤᱰᱤᱭᱳ ᱠᱚ ᱮᱢ ᱦᱩᱭᱩᱜᱼᱟ ᱟᱯᱮ ᱠᱚ ᱞᱟᱹᱜᱤᱫ ᱜᱮ᱾ ᱟᱯᱮ ᱠᱚ ᱥᱟᱯᱳᱨᱴ ᱱᱤᱦᱟᱹᱛᱤ ᱫᱚᱨᱠᱟᱨ ᱢᱮᱱᱟᱜ ᱛᱟᱵᱚᱱᱟ, ᱟᱨ ᱟᱯᱮ ᱠᱚᱣᱟᱜ ᱜᱚᱲᱚ ᱜᱚᱯᱲᱚ ᱱᱤᱦᱟᱹᱛᱤ ᱞᱟᱹᱠᱛᱤ ᱢᱮᱱᱟᱜ ᱛᱟᱵᱚᱱᱟ᱾ ᱟᱨ ᱱᱤᱛ ᱫᱷᱟᱹᱵᱤᱡ ᱛᱮ ᱯᱳᱭᱞᱳ ᱠᱚᱢᱮᱱᱴ ᱧᱩᱨ ᱟᱠᱟᱱ ᱛᱟᱵᱚᱱᱟ ᱥᱟᱢᱤᱨ, ᱦᱮᱞᱳ ᱵᱨᱳᱭ ᱞᱟᱹᱭ ᱟᱠᱟᱫ ᱛᱟᱵᱚᱱᱟ᱾ ᱫᱚᱥᱟᱨ ᱠᱚᱢᱮᱱᱴ ᱫᱚ ᱟᱹᱣᱨᱤ ᱧᱩᱨᱩᱜ ᱛᱟᱵᱚᱱᱟ᱾ ᱟᱵᱚ ᱛᱮᱦᱮᱧ ᱫᱚ ᱦᱟᱸᱜ ᱟᱹᱰᱤ ᱜᱷᱟᱹᱲᱤ ᱧᱚᱜ ᱜᱮᱵᱚ ᱛᱟᱦᱮᱱᱟ, ᱟᱥᱟ ᱠᱚᱨᱟ ᱡᱟᱭ ᱡᱩᱫᱤ ᱡᱟᱦᱟᱱᱟᱜ ᱚᱲᱟᱜ ᱠᱚᱨᱮᱱᱟᱜ ᱠᱟᱹᱢᱤ ᱡᱩᱫᱤ ᱵᱟᱝ ᱛᱟᱦᱮᱱ ᱛᱟᱵᱚᱱ ᱠᱷᱟᱱ ᱟᱹᱰᱤ ᱜᱷᱟᱹᱲᱤ ᱧᱚᱜ ᱜᱮᱵᱚᱱ ᱛᱟᱦᱮᱱᱟ᱾ ᱛᱤᱱ ᱜᱷᱟᱹᱲᱤ ᱟᱨᱥᱟᱞ ᱧᱮᱞᱚᱜᱼᱟ, ᱵᱮᱲᱟ ᱨᱮᱱᱟᱜ ᱛᱤᱱ ᱜᱷᱟᱹᱲᱤ ᱟᱨᱥᱟᱞ ᱧᱮᱞᱚᱜᱼᱟ, ᱩᱱ ᱜᱷᱟᱹᱲᱤ ᱜᱮᱵᱚᱱ ᱛᱟᱦᱮᱱᱟ᱾ ᱟᱨ ᱦᱚᱞᱟ ᱢᱤᱫᱴᱟᱝ ᱠᱚᱢᱮᱱᱴ ᱞᱮᱫ ᱛᱟᱵᱚᱱᱟ, ᱵᱟᱲᱟᱭᱟᱯᱮ, ᱦᱚᱞᱟ ᱦᱚᱸ ᱞᱟᱭᱤᱵᱷ ᱨᱮ ᱱᱤᱝᱠᱟᱹᱱ ᱴᱟᱭᱤᱢ ᱜᱮ ᱥᱮᱴᱮᱨ ᱦᱩᱭ ᱞᱮᱱ ᱛᱟᱦᱮᱸᱫ᱾ ᱦᱚᱞᱟ ᱢᱤᱫᱴᱟᱝ ᱠᱚᱢᱮᱱᱴ ᱞᱮᱫ ᱛᱟᱵᱚᱱᱟᱭ, ᱞᱟᱢᱴᱟ ᱰᱮᱠᱮ᱾ ᱱᱚᱣᱟ ᱧᱮᱞ ᱛᱮ ᱡᱮ ᱞᱟᱸᱫᱟ ᱥᱟᱱᱟ ᱠᱟᱫᱤᱧᱟ, ᱤᱧ ᱫᱚ ᱚᱠᱟ ᱢᱚᱝᱜᱚᱞ ᱜᱨᱚᱦᱚ ᱠᱷᱚᱱᱟᱜ ᱮ ᱠᱚᱭᱚᱜ ᱠᱮᱫᱟᱭ ᱥᱮ ᱪᱮᱫ ᱭᱟ, ᱤᱧᱟᱹᱜ ᱯᱮᱸᱫᱟ ᱫᱚ ᱯᱩᱨᱟᱹ ᱞᱟᱢᱴᱟ ᱰᱮᱠᱮ ᱧᱮᱞ ᱧᱟᱢ ᱠᱮᱫᱟᱭ᱾ ᱮᱢᱚᱱ ᱞᱟᱸᱫᱟ ᱥᱟᱱᱟ, ᱮᱢᱚᱱ ᱞᱟᱸᱫᱟ ᱥᱟᱱᱟ ᱠᱟᱫᱤᱧᱟ ᱥᱮ ᱵᱟᱝ, ᱱᱚᱝᱠᱟ ᱞᱟᱸᱫᱟ ᱥᱟᱱᱟ ᱠᱟᱫᱤᱧᱟ᱾ ᱤᱧ ᱫᱚ ᱤᱧᱟᱹᱜ ᱢᱳᱵᱟᱭᱤᱞ ᱛᱮ ᱞᱟᱭᱤᱵᱷ ᱤᱧ ᱪᱟᱹᱞᱩ ᱠᱟᱫᱟ᱾ ᱟᱡ ᱫᱚ ᱤᱧ ᱚᱠᱟ ᱴᱷᱮᱱ, ᱪᱮᱫᱠᱟᱱ ᱚᱵᱚᱥᱛᱟ ᱨᱮ ᱢᱮᱱᱟᱭᱟ, ᱰᱚᱵᱚᱞ ᱰᱚᱵᱚᱞ ᱯᱮᱱᱴ ᱤᱧ ᱦᱚᱨᱚᱜ ᱠᱟᱫᱟ, ᱮᱱᱛᱮ ᱨᱮᱦᱚᱸ ᱢᱮᱛᱟᱧ ᱠᱟᱱᱟ, "ᱞᱟᱢᱴᱟ ᱰᱮᱠᱮ᱾" ᱤᱧ ᱫᱚ ᱥᱟᱞᱟ ᱦᱚᱲ ᱢᱮᱱᱟᱜ ᱠᱚᱣᱟ᱾ ᱟᱫᱚ ᱩᱱᱤ ᱫᱚ ᱵᱟᱢ ᱢᱮᱛᱟᱭᱟ, ᱟᱢ ᱫᱚ ᱥᱟᱹᱨᱤᱜᱮ ᱢᱚᱝᱜᱚᱞ ᱜᱨᱚᱦᱚ ᱠᱷᱚᱱᱟᱜ ᱮᱢ ᱠᱚᱭᱚᱜ ᱞᱮᱫ ᱞᱮᱭᱟ? ᱱᱚᱣᱟ ᱫᱷᱟᱹᱨᱛᱤ ᱯᱩᱨᱤ ᱫᱚ ᱢᱚᱝᱜᱚᱞ ᱜᱨᱚᱦᱚ ᱥᱮᱫ ᱠᱷᱚᱱᱟᱜ ᱮᱢ ᱠᱚᱭᱚᱜ ᱞᱮᱫᱟ? ᱟᱫᱚ ᱵᱮᱥᱤ ᱜᱷᱟᱹᱲᱤᱡ ᱵᱟᱭ ᱛᱟᱦᱮᱸ ᱞᱮᱱᱟ᱾ ᱟᱨᱦᱚᱸ ᱡᱩᱫᱤ ᱠᱚᱢᱮᱱᱴ ᱠᱮᱛᱟ ᱵᱚᱱᱟ, ᱟᱨᱦᱚᱸ ᱛᱚᱵᱮ ᱢᱚᱡᱟ ᱵᱩᱡᱷᱟᱹᱣ ᱠᱚᱜᱼᱟ, ᱡᱚᱛᱚ ᱠᱷᱚᱱᱟᱜ ᱢᱚᱡᱟ ᱵᱩᱡᱷᱟᱹᱣ ᱠᱚᱜᱼᱟ᱾ ᱢᱮᱱᱟᱜ ᱠᱚᱣᱟ ᱦᱚᱲ, ᱠᱤᱪᱷᱩ ᱠᱤᱪᱷᱩ ᱦᱚᱲ ᱢᱮᱱᱟᱜ ᱠᱚᱣᱟ, ᱦᱟᱯᱮ ᱱᱚᱝᱠᱟ ᱵᱷᱟᱵᱮᱧ ᱠᱚᱢᱮᱱ ᱟᱭ ᱜᱮ, ᱚᱱᱠᱟ ᱵᱷᱟᱵᱮᱧ ᱠᱚᱢᱮᱱ ᱟᱭ ᱜᱮ, ᱡᱟᱦᱟᱱᱟᱜ ᱟᱢᱟᱜ, ᱟᱫᱚ ᱩᱱᱠᱩ ᱫᱚᱠᱚ ᱦᱩᱭᱩᱜ ᱠᱟᱱᱟ ᱱᱚᱝᱠᱟᱱ ᱡᱤᱱᱤᱥ ᱠᱟᱱᱟ ᱠᱚ᱾ ᱡᱩᱫᱤ ᱟᱢ ᱩᱱᱤᱭᱟᱜ ᱠᱚᱢᱮᱱᱴ ᱪᱮᱛᱟᱱ ᱨᱮ ᱡᱩᱫᱤ ᱨᱤᱯᱞᱟᱭᱮᱢ ᱮᱢ ᱤᱫᱤᱭᱟ, ᱡᱩᱫᱤ ᱚᱱᱟ ᱡᱤᱱᱤᱥᱴᱟᱜ ᱡᱩᱫᱤ ᱯᱷᱟᱱᱤ ᱵᱷᱟᱵᱽᱛᱮ, ᱢᱚᱡᱟᱫᱟᱨ ᱵᱷᱟᱵᱽᱛᱮ ᱡᱩᱫᱤ ᱵᱟᱢ ᱫᱚᱦᱚᱭᱟ, ᱛᱟᱦᱚᱞᱮ ᱢᱤᱫᱴᱟᱝ ᱟᱢᱟᱜ ᱢᱚᱱᱮᱨᱮ ᱪᱤᱠᱟᱹᱜᱼᱟ, ᱢᱤᱫᱴᱟᱝ ᱨᱟᱹᱜᱤ ᱞᱮᱠᱟ ᱦᱤᱡᱩᱜᱼᱟ᱾ ᱛᱟᱦᱚᱞᱮ ᱚᱸᱰᱮ ᱫᱚ ᱢᱚᱡᱟ ᱵᱟᱭ ᱟᱹᱭᱠᱟᱹᱜᱼᱟ᱾ ᱫᱚ ᱦᱟᱸᱜ ᱠᱷᱟᱡ ᱯᱷᱟᱱᱤ ᱵᱷᱟᱵᱽᱛᱮ ᱦᱟᱛᱟᱣ ᱢᱮ, ᱟᱢ ᱩᱱᱤ ᱯᱷᱟᱱᱤ ᱞᱮᱠᱟ ᱛᱮᱜᱮ ᱨᱤᱯᱞᱟᱭ ᱮᱢᱟᱭ ᱢᱮ, ᱛᱤᱱᱟᱹᱜ ᱢᱚᱡᱟ ᱵᱩᱡᱷᱟᱹᱜᱼᱟ, ᱛᱤᱱᱟᱹᱜ ᱱᱟᱯᱟᱭ ᱵᱩᱡᱷᱟᱹᱜᱼᱟ᱾ ᱟᱡ ᱛᱮᱜᱮ ᱞᱟᱡᱟᱣ ᱛᱮ ᱟᱫᱚ ᱵᱟᱭ ᱠᱚᱢᱮᱱᱟ᱾ ᱚᱠᱚᱭ ᱟᱢᱟᱜ ᱥᱩᱢᱩᱝ ᱨᱮᱫᱚ ᱵᱟᱝ, ᱚᱠᱚᱭᱟᱜ ᱥᱩᱢᱩᱝ ᱨᱮᱦᱚᱸ ᱵᱟᱭ ᱠᱚᱢᱮᱱᱟ᱾ ᱱᱚᱝᱠᱟ ᱤᱭᱟᱹ᱾ ᱤᱧ ᱢᱟ ᱛᱤᱱ ᱜᱚᱴᱟᱝ ᱵᱟᱹᱲᱤᱡ ᱠᱚᱢᱮᱱᱴ ᱠᱚᱠᱚ ᱦᱮᱡ ᱵᱟᱲᱟ ᱟᱠᱟᱱ ᱜᱮᱭᱟ ᱠᱚ, ᱵᱟᱝ ᱦᱮᱡ ᱫᱚ ᱵᱟᱝ, ᱛᱟᱦᱮᱱ ᱜᱮᱭᱟ ᱠᱚ ᱠᱤᱪᱷᱩ, ᱪᱤᱞᱤ ᱠᱚ ᱢᱮᱛᱟ ᱠᱚᱣᱟ, ᱚᱱᱠᱟᱱ ᱜᱤᱫᱽᱨᱟᱹ ᱠᱚᱦᱚᱸ ᱛᱟᱦᱮᱱ ᱜᱮᱭᱟ ᱠᱚ, ᱫᱮᱠᱷᱤ ᱦᱟᱱᱠᱟ ᱱᱟᱝᱠᱟᱧ ᱠᱚᱢᱮᱱᱟᱭ ᱜᱮ᱾ ᱛᱚ ᱤᱧ ᱫᱚ ᱯᱷᱟᱱᱤ ᱵᱷᱟᱵᱽ ᱛᱮᱜᱮ ᱦᱟᱛᱟᱣ ᱵᱟᱲᱟ ᱟᱠᱟᱫ ᱛᱟᱠᱚᱣᱟ᱾ ᱟᱨ ᱪᱮᱫ ᱠᱚ ᱞᱟᱹᱭᱟ ᱠᱚ, ᱚᱱᱟ ᱤᱭᱟᱹ ᱵᱷᱟᱵᱽ ᱛᱮᱜᱮᱧ ᱦᱟᱛᱟᱣ ᱠᱟᱫᱟ, ᱢᱟᱱᱮ ᱮᱱᱴᱟᱨᱴᱮᱱᱢᱮᱱᱴ ᱵᱷᱟᱵᱽ ᱛᱮᱜᱮᱧ ᱦᱟᱛᱟᱣ ᱟᱠᱟᱫ ᱛᱟᱠᱚᱣᱟ᱾ ᱚᱱᱠᱟ ᱟᱠᱚ ᱛᱮᱜᱮ ᱠᱚ ᱟᱫᱚ ᱞᱟᱡᱟᱣ ᱛᱮᱜᱮ ᱟᱫᱚ ᱫᱚᱦᱲᱟ ᱵᱟᱠᱚ ᱠᱚᱢᱮᱱᱴ ᱵᱟᱲᱟ ᱟᱠᱟᱫᱟ ᱠᱚ᱾ ᱟᱨᱦᱚᱸ ᱤᱧ ᱨᱤᱠᱩᱭᱮᱥᱴ ᱟᱠᱚ ᱜᱤᱭᱟᱹᱧ, ᱢᱟᱱᱮ ᱫᱚᱦᱲᱟ ᱟᱨᱦᱚᱸ ᱠᱚᱢᱮᱱᱴ ᱛᱟᱵᱚᱱ ᱯᱮ ᱥᱮ, ᱪᱮᱫ ᱠᱟᱱᱟᱜ ᱯᱮ ᱠᱚᱢᱮᱱᱴ ᱮᱫᱟ᱾ ᱟᱡ ᱛᱤᱱ ᱜᱷᱟᱹᱲᱤ ᱠᱚᱢᱮᱱᱟᱭ, ᱵᱮᱥᱤ ᱜᱷᱟᱹᱲᱤ ᱵᱟᱭ ᱠᱚᱢᱮᱱᱟᱭ, ᱠᱷᱟᱹᱱᱤᱠ ᱠᱷᱚᱱ ᱠᱚᱢᱮᱱᱴ ᱠᱟᱛᱮ ᱜᱮ ᱟᱡ ᱫᱟᱹᱲ ᱡᱚᱝᱟᱭ᱾ ᱟᱫᱚ ᱵᱟᱹᱲᱤᱡ ᱠᱚᱢᱮᱱᱴ ᱠᱟᱛᱮ ᱫᱚ ᱞᱟᱵᱷ ᱫᱚ ᱮᱢᱚᱱ ᱠᱤᱪᱷᱩ ᱵᱟᱹᱱᱩᱜᱼᱟ᱾ ᱟᱢᱟᱜ ᱢᱤᱫᱴᱟᱝ ᱩᱯᱨᱩᱢ ᱜᱮᱢ ᱱᱚᱥᱴᱚ ᱜᱤᱰᱤᱭᱟ᱾ ᱟᱢᱟᱜ ᱚᱸᱰᱮ ᱡᱚᱛᱚ ᱜᱩᱞᱟᱹ ᱞᱟᱭᱤᱵᱷ ᱨᱮ, ᱡᱟᱦᱟᱸᱭᱟᱜ ᱞᱟᱭᱤᱵᱷ ᱨᱮᱜᱮ ᱡᱚᱛᱚ ᱜᱩᱞᱟᱹ ᱦᱚᱲ ᱠᱚ ᱛᱟᱦᱮᱱᱟᱠᱚ, ᱩᱱᱠᱩ ᱠᱚ ᱧᱮᱞ ᱢᱮᱭᱟ ᱠᱚ, ᱱᱚᱣᱟ ᱟᱭᱰᱤ ᱛᱮ ᱱᱚᱝᱠᱟ ᱱᱚᱝᱠᱟᱱ ᱠᱚᱢᱮᱱᱴ ᱦᱤᱡᱩᱜ ᱠᱟᱱᱟ, ᱵᱟᱹᱲᱤᱡ ᱠᱷᱟᱨᱟᱯ ᱠᱷᱟᱨᱟᱯ ᱠᱚᱢᱮᱱᱴ ᱦᱤᱡᱩᱜ ᱠᱟᱱᱟ, ᱡᱮ ᱵᱟᱹᱲᱤᱡ ᱜᱮᱠᱚ ᱢᱮᱱᱟ, ᱱᱩᱭ ᱫᱚ ᱵᱮᱥ ᱴᱷᱤᱠ ᱦᱚᱲ ᱫᱚ ᱵᱟᱝ ᱠᱟᱱᱟᱭ, ᱢᱤᱫᱴᱟᱝ ᱟᱢ ᱜᱮᱛᱚᱢ ᱩᱫᱩᱜ ᱮᱫ ᱛᱟᱢᱟ᱾ ᱟᱫᱚ ᱵᱟᱹᱲᱤᱡ ᱠᱚᱢᱮᱱᱴ ᱠᱟᱛᱮ ᱫᱚᱢᱮ ᱞᱟᱵᱷ ᱫᱚ ᱵᱟᱹᱱᱩᱜᱼᱟ᱾ ᱚᱱᱟ ᱵᱮᱠᱟᱨ, ᱢᱟᱱᱮ ᱪᱮᱫ ᱠᱚ ᱞᱟᱹᱭᱟ ᱠᱚ, ᱢᱟᱱᱮ ᱠᱷᱟᱢᱟᱠᱷᱟᱹᱭ ᱚᱱᱠᱟᱱᱟᱜ ᱤᱭᱟᱹ ᱠᱚᱫᱚ᱾ ᱚᱱᱟ ᱠᱷᱟᱹᱛᱤᱨ ᱤᱧ ᱞᱟᱹᱭᱟ, ᱱᱟᱯᱟᱭ ᱱᱟᱯᱟᱭ ᱠᱚᱢᱮᱱᱴ ᱛᱟᱵᱚᱱ ᱯᱮ, ᱵᱩᱜᱤ ᱵᱟᱹᱲᱤᱡ ᱵᱚᱱ ᱨᱚᱯᱚᱲᱟ, ᱟᱹᱰᱤ ᱠᱷᱩᱥᱤ ᱧᱚᱜ ᱵᱚᱱ ᱨᱚᱯᱚᱲᱟ ᱵᱚᱱ᱾ ᱟᱯᱮ ᱥᱮᱱᱟᱜ ᱫᱤᱥᱚᱢ ᱠᱚ ᱞᱟᱹᱭ ᱛᱟᱵᱚᱱ ᱯᱮ ᱪᱮᱫ ᱞᱮᱠᱟ, ᱟᱞᱮ ᱥᱮᱱᱟᱜ ᱫᱤᱥᱚᱢ ᱠᱚ ᱵᱩᱜᱤ ᱵᱩᱜᱤ ᱵᱚᱱ ᱨᱚᱯᱚᱲᱟ᱾ ᱪᱮᱫ ᱞᱮᱠᱟ ᱵᱩᱡᱷᱟᱹᱜᱼᱟ ᱢᱟᱥᱮ ᱞᱟᱹᱭ ᱯᱮ? ᱟᱹᱰᱤ ᱡᱩᱛ ᱵᱩᱡᱷᱟᱹᱜᱼᱟ᱾ ᱥᱟᱨᱟᱫᱤᱱ ᱠᱟᱹᱢᱤ ᱞᱟᱸᱜᱟ ᱠᱟᱛᱮ ᱢᱤᱫᱴᱟᱝ ᱱᱟᱣᱟᱱ ᱦᱚᱲ ᱥᱟᱶ ᱡᱚᱠᱷᱚᱱᱮᱢ ᱨᱚᱯᱚᱲᱟ ᱥᱮ, ᱮᱛᱚ ᱵᱷᱟᱜᱮ ᱵᱩᱡᱷᱟᱹᱜᱼᱟ᱾ ᱢᱟᱱᱮ ᱥᱟᱨᱟᱫᱤᱱᱟᱜ ᱢᱤᱫᱴᱟᱝ ᱡᱷᱩᱴ ᱡᱷᱟᱢᱮᱞᱟ, ᱠᱟᱹᱢᱤ ᱠᱚ ᱫᱮᱭᱟ ᱠᱟᱛᱮ ᱢᱤᱫᱴᱟᱝ ᱱᱟᱣᱟᱱ ᱦᱚᱲ ᱥᱟᱶ ᱨᱚᱯᱚᱲ ᱥᱮ ᱟᱹᱰᱤ ᱵᱮᱥ ᱫᱷᱟᱨᱟ ᱵᱩᱡᱷᱟᱹᱜᱼᱟ᱾ ᱟᱨ ᱱᱚᱛᱮ ᱫᱚ ᱵᱟᱨ ᱵᱟᱨᱤᱧ ᱠᱚᱭᱚᱜ ᱛᱟᱵᱚᱱᱟ, ᱢᱮᱨᱚᱢ ᱢᱮᱱᱟᱜ ᱛᱤᱧᱟ, ᱮᱴᱟᱜ ᱠᱤᱪᱷᱩ ᱫᱚ ᱵᱟᱝ᱾ ᱢᱮᱨᱚᱢ ᱤᱧ ᱥᱟᱰᱮᱴᱟᱜ ᱟᱸᱡᱚᱢᱚᱜ ᱠᱟᱱᱟ ᱥᱮ ᱵᱟᱝ, ᱵᱟᱝᱠᱷᱟᱱ ᱦᱟᱱᱟ ᱫᱷᱟᱨᱮ ᱩᱰᱩᱠ ᱪᱟᱣ ᱦᱩᱭᱩᱜ ᱛᱤᱧᱟ᱾ ᱚᱱᱟ ᱡᱟᱦᱟᱸ ᱫᱷᱟᱨᱮ ᱪᱟᱨᱟ ᱢᱮᱱᱟᱜᱼᱟ ᱥᱮ, ᱦᱟᱸᱰᱮ ᱪᱟᱣ ᱦᱩᱭᱩᱜ ᱛᱤᱧᱟ᱾ ᱱᱚᱛᱮ ᱢᱟ, ᱱᱚᱛᱮ ᱨᱮᱦᱚᱸ ᱪᱟᱨᱟ ᱢᱮᱱᱟᱜ ᱜᱮᱭᱟ, ᱟᱨ ᱚᱱᱟ ᱠᱟᱨᱚᱱ ᱛᱮᱜᱮ ᱱᱚᱣᱟ ᱫᱷᱟᱨᱮᱧ ᱦᱮᱡ ᱥᱮᱴᱮᱨ ᱟᱠᱟᱱᱟ᱾ ᱟᱨ ᱦᱟᱱᱟ ᱫᱷᱟᱨᱮ ᱡᱩᱫᱤᱧ, ᱱᱚᱛᱮ ᱠᱷᱚᱱᱟᱜ ᱡᱩᱫᱤ ᱥᱟᱰᱮ ᱵᱟᱹᱧ ᱟᱸᱡᱚᱢ ᱛᱟᱠᱚᱣᱟ, ᱛᱟᱦᱚᱞᱮ ᱦᱟᱱᱟ ᱫᱷᱟᱨᱮᱧ ᱪᱟᱞᱟᱜᱼᱟ, ᱦᱟᱸᱰᱮ ᱦᱚᱸ ᱪᱟᱨᱟ ᱢᱮᱱᱟᱜᱼᱟ᱾ ᱟᱨ ᱦᱟᱱᱟ ᱫᱷᱟᱨᱮ ᱢᱤᱫᱴᱟᱝ ᱫᱟᱫᱟ ᱦᱚᱲ ᱢᱮᱱᱟᱭ ᱛᱟᱵᱚᱱᱟ, ᱚᱱᱟ ᱠᱟᱨᱚᱱ ᱛᱮ ᱱᱚᱣᱟ ᱫᱷᱟᱨᱮ ᱦᱮᱡ ᱦᱩᱭ ᱟᱠᱟᱱᱟ᱾ ᱟᱨᱦᱚᱸ ᱠᱚᱢᱮᱱᱴ ᱛᱟᱵᱚᱱ ᱯᱮ ᱫᱮᱞᱟ, ᱱᱤᱛ ᱫᱷᱟᱹᱵᱤᱡ ᱛᱮ ᱠᱚᱢᱮᱱᱴ ᱠᱚᱫᱚ ᱵᱟᱝ ᱧᱩᱨᱩ ᱠᱟᱱ ᱛᱟᱵᱚᱱᱟ᱾ ᱟᱵᱚ ᱠᱷᱮᱨᱣᱟᱞ ᱦᱚᱯᱚᱱ ᱠᱚᱦᱚᱸ ᱠᱚᱢᱮᱱᱴ ᱛᱟᱵᱚᱱ ᱯᱮ᱾ ᱟᱨ ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ, ᱞᱟᱹᱭ ᱛᱟᱵᱚᱱ ᱯᱮ, ᱵᱟᱲᱟᱭ ᱦᱚᱪᱚᱧ ᱛᱟᱵᱚᱱ ᱯᱮ᱾ ᱟᱯᱮ ᱠᱚᱣᱟᱜ ᱦᱚᱸ ᱡᱩᱫᱤ ᱤᱭᱩᱴᱩᱵᱽ ᱨᱮ ᱪᱮᱱᱮᱞ ᱢᱮᱱᱟᱜ ᱛᱟᱯᱮ ᱠᱷᱟᱱ ᱞᱟᱹᱭ ᱛᱟᱵᱚᱱ ᱯᱮ᱾ ᱟᱨ ᱵᱟᱝ ᱨᱮᱦᱚᱸ ᱟᱞᱮᱭᱟᱜ ᱵᱷᱤᱰᱤᱭᱳ ᱨᱮ ᱠᱚᱢᱮᱱᱴ ᱛᱟᱵᱚᱱ ᱯᱮ᱾ ᱛᱟᱦᱚᱞᱮ ᱤᱧ ᱚᱱᱟ ᱟᱭᱰᱤ ᱨᱮ ᱵᱚᱞᱚ ᱠᱟᱛᱮ ᱟᱯᱮ ᱠᱚᱦᱚᱸᱧ ᱠᱚᱢᱮᱱᱴ ᱯᱮᱭᱟ, ᱥᱟᱯᱳᱨᱴ ᱟᱯᱮᱭᱟᱹᱧ, ᱥᱟᱱᱟᱢ ᱞᱮᱠᱟᱱᱟᱜ ᱜᱚᱲᱚᱧ ᱮᱢᱟ ᱯᱮᱭᱟ᱾ ᱢᱟᱱᱮ ᱡᱚᱛᱚᱴᱟ ᱟᱵᱚᱱᱟᱜ ᱫᱚᱨᱠᱟᱨ ᱠᱟᱱᱟ ᱥᱳᱥᱟᱞ ᱢᱤᱰᱤᱭᱟ ᱨᱮ ᱛᱟᱦᱮᱸ ᱠᱚᱨᱛᱮ ᱜᱮᱞᱮ, ᱡᱚᱛᱚ ᱦᱚᱲᱟᱜ ᱢᱤᱫᱴᱟᱝ ᱥᱟᱯᱳᱨᱴ ᱫᱚᱨᱠᱟᱨ ᱠᱟᱱᱟ, ᱜᱚᱲᱚ ᱫᱚᱨᱠᱟᱨ ᱠᱟᱱᱟ᱾ ᱟᱨ ᱜᱚᱲᱚ ᱵᱮᱜᱚᱨ ᱛᱚ ᱱᱚᱣᱟ ᱛᱚ ᱵᱟᱢ ᱞᱟᱦᱟ ᱤᱫᱤ ᱫᱟᱲᱮᱭᱟᱜᱼᱟ᱾ ᱡᱟᱦᱟᱱ ᱡᱤᱱᱤᱥ ᱨᱮᱜᱮ ᱢᱤᱫᱴᱟᱝ ᱯᱟᱵᱽᱞᱤᱠᱟᱜ ᱜᱚᱲᱚ ᱛᱟᱦᱮᱸ ᱫᱚᱨᱠᱟᱨ ᱠᱟᱱᱟ᱾ ᱟᱨ ᱡᱷᱚᱛᱚ ᱠᱷᱚᱱᱟᱜ ᱦᱩᱭᱩᱜ ᱠᱟᱱᱟ ᱢᱤᱫᱴᱟᱝ ᱯᱟᱵᱽᱞᱤᱠᱟᱜ ᱥᱟᱯᱳᱨᱴ ᱫᱚ ᱩᱱ ᱨᱮᱜᱮ ᱧᱟᱢᱚᱜᱼᱟ, ᱵᱷᱟᱜᱮ ᱠᱟᱹᱢᱤᱭᱟ ᱨᱮ ᱛᱟᱦᱮᱸ ᱦᱩᱭᱩᱜᱼᱟ᱾ ᱢᱟᱱᱮ ᱵᱟᱹᱲᱤᱡ ᱠᱟᱹᱢᱤ ᱨᱮᱢ ᱛᱟᱦᱮᱸ ᱞᱮᱱᱠᱷᱟᱱ ᱛᱚ ᱚᱱᱠᱟᱱᱟᱜ ᱫᱚ ᱯᱟᱵᱽᱞᱤᱠᱟᱜ ᱥᱟᱯᱳᱨᱴ ᱛᱚ ᱵᱟᱢ ᱧᱟᱢᱟ᱾ ᱵᱩᱜᱤ ᱠᱟᱹᱢᱤ ᱨᱮᱫᱚ ᱧᱮᱞ ᱢᱮ, ᱛᱮᱦᱮᱧ ᱵᱟᱢ ᱧᱟᱢ ᱮᱫᱟ, ᱜᱟᱯᱟ ᱦᱤᱞᱳᱜ ᱟᱨ ᱪᱮᱫᱚᱜ ᱟᱢ ᱧᱮᱞ ᱛᱮᱦᱚᱸ ᱪᱮᱫ ᱫᱟᱲᱮᱭᱟᱜᱼᱟ ᱮᱴᱟᱜ ᱦᱚᱲ᱾ ᱱᱚᱣᱟ ᱢᱤᱫᱴᱟᱝ ᱟᱹᱰᱤ ᱢᱟᱨᱟᱝ ᱯᱞᱟᱥ ᱯᱚᱭᱮᱱᱴ ᱠᱟᱱᱟ᱾ ᱟᱢ ᱡᱟ ᱵᱟᱭᱟ ᱱᱚᱝᱠᱟ ᱱᱚᱝᱠᱟ ᱥᱮ ᱚᱱᱠᱟ ᱚᱱᱠᱟ ᱢᱤᱫᱴᱟᱝ ᱟᱢ ᱧᱮᱞ ᱛᱮᱦᱚᱸ ᱪᱮᱫ ᱤᱫᱤ ᱫᱟᱲᱮᱭᱟᱜᱼᱟᱭ᱾ ᱛᱚ ᱫᱮᱞᱟ ᱟᱹᱰᱤ ᱞᱚᱜᱚᱱ ᱫᱷᱟᱨᱟ ᱠᱚᱢᱮᱱᱴ ᱛᱟᱵᱚᱱ ᱯᱮ, ᱟᱨ ᱵᱚ ᱨᱚᱯᱚᱲ ᱤᱫᱤᱜᱼᱟ ᱟᱵᱚ᱾ ᱟᱯᱮ ᱠᱚᱣᱟᱜ ᱠᱚᱢᱮᱱᱴ ᱛᱟᱦᱮᱸ ᱞᱮᱱᱠᱷᱟᱱ ᱟᱨᱚ ᱵᱚ ᱨᱚᱯᱚᱲ ᱤᱫᱤᱜᱼᱟ᱾ ᱟᱨ ᱞᱟᱭᱤᱠ ᱦᱚᱸ ᱮᱢ ᱛᱟᱵᱚᱱ ᱯᱮ, ᱞᱟᱭᱤᱠ ᱫᱚ ᱟᱹᱰᱤ ᱠᱚᱢ ᱜᱮ ᱧᱩᱨ ᱟᱠᱟᱱ ᱛᱟᱵᱚᱱᱟ᱾ ᱡᱟᱦᱟᱸᱭ ᱠᱚᱯᱮ ᱧᱮᱞᱮᱫ ᱛᱟᱵᱚᱱᱟ, ᱞᱟᱭᱤᱠ ᱛᱮᱢᱟ ᱯᱚᱭᱥᱟ ᱜᱮ ᱵᱟᱝ ᱞᱟᱜᱟᱜᱼᱟ ᱵᱷᱟᱹᱭ᱾ ᱢᱤᱫᱴᱟᱝ ᱞᱟᱭᱤᱠ ᱜᱤᱰᱤᱭᱟ, ᱰᱚᱵᱚᱞ ᱥᱠᱨᱤᱱ ᱮᱢ ᱴᱮᱯ ᱞᱮᱠᱷᱟᱱ ᱜᱮ ᱞᱟᱭᱤᱠ ᱦᱩᱭᱩᱜᱼᱟ, ᱞᱟᱭᱤᱠ ᱛᱮᱢᱟ ᱯᱚᱭᱥᱟ ᱜᱮ ᱵᱟᱝ ᱞᱟᱜᱟᱜᱼᱟ᱾ ᱟᱨ ᱪᱮᱫ ᱤᱧ ᱢᱮᱱ ᱛᱟᱵᱚᱱᱟ, ᱟᱯᱮ ᱠᱚᱣᱟᱜ ᱞᱟᱭᱤᱠ, ᱟᱞᱮ ᱠᱚᱣᱟᱜ ᱢᱤᱫᱴᱟᱝ, ᱟᱯᱮᱭᱟᱜ ᱞᱟᱭᱤᱠ ᱧᱮᱞ ᱛᱮᱜᱮ ᱟᱞᱮ ᱠᱚᱣᱟᱜ ᱢᱚᱱᱮᱨᱮ ᱢᱤᱫᱴᱟᱝ ᱫᱤᱞ ᱫᱟᱲᱮ ᱡᱚᱜᱟᱜᱼᱟ᱾ ᱢᱤᱫᱴᱟᱝ ᱚᱱᱮ ᱡᱮ ᱵᱟᱠᱚ ᱞᱟᱹᱭᱟ ᱠᱚ, ᱟᱢᱟᱜ ᱢᱤᱫᱴᱟᱝ ᱞᱟᱭᱤᱠ ᱛᱮᱜᱮ ᱟᱞᱮ ᱠᱚᱣᱟᱜ ᱢᱤᱫᱴᱟᱝ ᱫᱤᱞ ᱫᱟᱲᱮ ᱡᱚᱜᱟᱜᱼᱟ᱾ ᱠᱷᱩᱥᱤ ᱵᱩᱡᱷᱟᱹᱜᱼᱟ ᱧᱮᱞ ᱡᱚᱝ ᱨᱮᱦᱚᱸ, ᱵᱟᱝ ᱞᱟᱭᱤᱠ ᱠᱚ ᱮᱢ ᱤᱫᱤ ᱠᱟᱫᱟ ᱠᱚ, ᱢᱤᱫᱴᱟᱝ ᱟᱹᱰᱤ ᱨᱟᱹᱥᱠᱟᱹ ᱵᱩᱡᱷᱟᱹᱜᱼᱟ᱾ ᱢᱚᱴᱚᱨ ᱥᱟᱭᱠᱮᱞ ᱦᱤᱡᱩᱜ ᱠᱟᱱᱟ, ᱱᱚᱝᱠᱟ ᱛᱤᱧ ᱯᱟᱨᱚᱢᱚᱜᱼᱟ᱾ ᱞᱟᱭᱤᱠ ᱠᱚ ᱮᱢ ᱛᱟᱵᱚᱱ ᱯᱮ, ᱟᱨ ᱪᱮᱱᱮᱞ ᱠᱚᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱟᱯᱮ ᱠᱚᱣᱟᱜ ᱦᱚᱸ ᱡᱩᱫᱤ, ᱚᱱᱮ ᱵᱟᱨ ᱵᱟᱨᱤᱧ ᱞᱟᱹᱭᱮᱫ ᱞᱮᱠᱟ, ᱟᱯᱮ ᱠᱚᱣᱟᱜ ᱦᱚᱸ ᱡᱩᱫᱤ ᱪᱮᱱᱮᱞ ᱢᱮᱱᱟᱜ ᱠᱷᱟᱱ ᱫᱚ ᱵᱟᱲᱟᱭ ᱦᱚᱪᱚᱧ ᱛᱟᱵᱚᱱ ᱯᱮ, ᱟᱯᱮ ᱠᱚᱣᱟᱜ ᱦᱚᱸ ᱥᱟᱵᱥᱠᱨᱟᱭᱤᱵ ᱦᱩᱭᱩᱜᱼᱟ᱾ ᱟᱨ ᱦᱚᱸᱜᱼᱚ ᱱᱚᱝᱠᱟ ᱟᱞᱮ ᱥᱮᱱᱟᱜ ᱛᱟᱨᱟᱥᱤᱧ ᱵᱮᱲᱟ ᱫᱚ ᱯᱩᱨᱟᱹ ᱯᱷᱟᱸᱠᱟ ᱚᱭᱮᱫᱟᱨ ᱛᱟᱦᱮᱱᱟ, ᱱᱤᱥᱩᱱ᱾ ᱱᱚᱣᱟ ᱫᱷᱟᱨᱮ ᱫᱚ ᱥᱮ ᱮᱠᱫᱚᱢ ᱱᱤᱨᱤᱵᱤᱞᱤ ᱪᱟᱵᱟ᱾ ᱱᱚᱛᱮ ᱠᱷᱚᱱᱟᱜ ᱫᱚ, ᱦᱚᱸᱜᱼᱚᱭ ᱱᱚᱛᱮ ᱠᱷᱚᱱᱟᱜ ᱫᱚ ᱱᱚᱛᱮ ᱦᱩᱭ ᱤᱭᱟᱹ ᱧᱩᱨᱮᱱ ᱛᱟᱵᱚᱱᱟ, ᱵᱟᱹᱭᱦᱟᱹᱲ ᱧᱩᱨ ᱮᱱᱟ᱾ ᱟᱨ ᱱᱚᱣᱟ ᱫᱚ ᱵᱟᱲᱜᱮ ᱞᱟᱛᱟᱨ ᱠᱟᱱᱟ ᱦᱟᱸᱜ᱾ ᱟᱨ ᱱᱚᱣᱟ ᱜᱟᱡᱟᱲ ᱦᱟᱱᱟ ᱫᱷᱟᱨᱮ ᱫᱚ ᱦᱟᱸᱜ ᱠᱷᱟᱡ ᱟᱞᱮ ᱚᱲᱟᱜ ᱢᱮᱱᱟᱜᱼᱟ᱾ ᱟᱨ ᱤᱧ ᱨᱮᱱ ᱢᱮᱨᱚᱢ ᱠᱚᱫᱚ ᱡᱟᱦᱟᱸᱭ ᱫᱤᱱᱟᱹᱢ ᱫᱤᱱ ᱵᱞᱚᱜ ᱠᱚ ᱠᱤᱝᱵᱟ ᱞᱟᱭᱤᱵᱷ ᱠᱚᱨᱮ ᱯᱮ ᱧᱮᱞ ᱵᱟᱲᱟ ᱟᱠᱟᱫ ᱛᱟᱵᱚᱱᱟ, ᱨᱟᱫᱷᱮ ᱠᱤᱥᱠᱩ, ᱡᱚᱦᱟᱨ ᱜᱮ, ᱚᱠᱟ ᱟᱛᱳ ᱠᱷᱚᱱ ᱟᱢ ᱫᱚ? ᱨᱟᱫᱷᱮ ᱠᱤᱥᱠᱩ, ᱟᱭᱢᱟ ᱥᱟᱨᱦᱟᱣ, ᱥᱟᱶᱛᱮ ᱛᱟᱨᱟᱥᱤᱧ ᱵᱮᱲᱟ ᱨᱮᱭᱟᱜ ᱥᱟᱹᱜᱩᱱ ᱡᱚᱦᱟᱨ ᱞᱮ ᱪᱟᱞᱟᱢ ᱠᱟᱱᱟ᱾ ᱟᱨ ᱟᱞᱮ ᱫᱚᱞᱮ ᱦᱩᱭᱩᱜ ᱠᱟᱱᱟ ᱳᱭᱮᱥᱴ ᱵᱮᱝᱜᱚᱞ, ᱯᱚᱥᱪᱤᱢ ᱢᱮᱫᱽᱱᱤᱯᱩᱨ ᱠᱷᱚᱱᱟᱜ᱾ ᱮᱠᱞᱟ ᱜᱮ ᱵᱚᱠᱚᱲ ᱵᱚᱠᱚᱲᱤᱧ ᱵᱚᱠᱟᱣ ᱤᱫᱤᱜ ᱠᱟᱱᱟ, ᱚᱠᱚᱭ ᱦᱚᱸ ᱟᱵᱚ ᱥᱟᱱᱛᱟᱲ ᱵᱟᱠᱚ ᱛᱟᱦᱮᱸ ᱠᱟᱱ ᱠᱷᱟᱹᱛᱤᱨ᱾ ᱟᱨ ᱡᱟᱭᱦᱳᱠ, ᱮᱢ ᱥᱮᱴᱮᱨᱮᱱ ᱛᱟᱵᱚᱱᱟ, ᱟᱭᱢᱟ ᱥᱟᱨᱦᱟᱣ ᱱᱚᱣᱟ ᱟᱞᱮᱭᱟᱜ ᱞᱟᱭᱤᱵᱷ ᱨᱮ ᱥᱮᱴᱮᱨ ᱠᱷᱟᱹᱛᱤᱨ᱾ ᱟᱨ ᱪᱮᱫ ᱞᱮᱠᱟ ᱢᱮᱱᱟᱜ ᱢᱮᱭᱟ ᱯᱷᱟᱥᱴᱮ ᱞᱟᱹᱭ ᱛᱟᱵᱚᱱ ᱢᱮ, ᱟᱨ ᱚᱠᱟ ᱫᱤᱥᱚᱢ ᱠᱷᱚᱱᱟᱜ ᱮᱢ ᱧᱮᱞᱮᱫ ᱛᱟᱵᱚᱱᱟ ᱚᱱᱟ ᱦᱚᱸ ᱵᱟᱲᱟᱭ ᱦᱚᱪᱚ ᱵᱚᱱ ᱢᱮ᱾ ᱟᱞᱮ ᱫᱚ ᱳᱭᱮᱥᱴ ᱵᱮᱝᱜᱚᱞ, ᱯᱚᱥᱪᱤᱢ ᱢᱮᱫᱽᱱᱤᱯᱩᱨ ᱠᱷᱚᱱᱟᱜ, ᱡᱮᱞᱟ ᱫᱚ ᱯᱚᱥᱪᱤᱢ ᱢᱮᱫᱽᱱᱤᱯᱩᱨ ᱧᱩᱨᱩᱜ ᱠᱟᱱᱟ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱟᱯᱮ ᱠᱚᱣᱟᱜ ᱞᱟᱭᱤᱠ ᱛᱮᱜᱮ ᱵᱷᱟᱜᱮ ᱵᱩᱡᱷᱟᱹᱜᱼᱟ᱾ ᱟᱨ ᱟᱞᱮ ᱫᱤᱞ ᱫᱟᱲᱮ ᱞᱮ ᱵᱩᱡᱷᱟᱹᱣᱟ, ᱵᱟᱝ ᱟᱯᱮ ᱠᱚ ᱟᱞᱮ ᱥᱟᱶᱨᱮ ᱢᱮᱱᱟᱜ ᱯᱮᱭᱟ ᱢᱮᱱᱛᱮ ᱢᱤᱫᱴᱟᱝ ᱢᱚᱱᱮᱨᱮ ᱟᱹᱰᱤ ᱨᱟᱹᱥᱠᱟᱹ ᱵᱩᱡᱷᱟᱹᱜᱼᱟ, ᱠᱷᱩᱥᱤ ᱵᱩᱡᱷᱟᱹᱜᱼᱟ᱾ ᱟᱨ ᱟᱯᱮ ᱠᱚᱣᱟᱜ ᱦᱚᱸ ᱡᱩᱫᱤ ᱪᱮᱱᱮᱞ ᱠᱚ ᱛᱟᱦᱮᱱ ᱠᱷᱟᱱ ᱤᱭᱩᱴᱩᱵᱽ ᱨᱮ, ᱚᱱᱟ ᱦᱚᱸ ᱵᱟᱲᱟᱭ ᱦᱚᱪᱚ ᱵᱚᱱ ᱯᱮ᱾ ᱟᱨ ᱟᱯᱮ ᱠᱚᱣᱟᱜ ᱦᱚᱸ ᱵᱷᱤᱰᱤᱭᱳ ᱠᱚᱞᱮ ᱧᱮᱞᱟ, ᱥᱟᱯᱳᱨᱴ ᱞᱮ ᱮᱢᱟ ᱯᱮᱭᱟ᱾ ᱱᱚᱝᱠᱟ ᱠᱟᱛᱮ ᱜᱮᱵᱚ ᱞᱟᱦᱟ ᱤᱫᱤᱭᱟ᱾ ᱟᱯᱮ ᱟᱞᱮ ᱥᱟᱯᱳᱨᱴ ᱞᱮᱯᱮ, ᱟᱞᱮ ᱦᱚᱸ ᱟᱯᱮ ᱞᱮ ᱥᱟᱯᱳᱨᱴ ᱯᱮᱭᱟ᱾ ᱱᱚᱝᱠᱟ ᱠᱟᱛᱮ ᱜᱮᱵᱚ ᱞᱟᱦᱟ ᱤᱫᱤᱭᱟ᱾ ᱪᱮᱫᱟᱜ ᱥᱮ ᱟᱵᱚ ᱥᱟᱱᱛᱟᱲ ᱡᱚᱛᱚ ᱜᱩᱞᱟᱹ ᱪᱮᱱᱮᱞ ᱢᱟ ᱟᱹᱰᱤ ᱛᱟᱭᱱᱚᱢ ᱛᱟᱭᱱᱚᱢ ᱛᱮᱜᱮ ᱞᱟᱦᱟ ᱤᱫᱤᱭᱟ, ᱱᱚᱣᱟ ᱠᱟᱨᱚᱱ ᱛᱮᱜᱮ ᱟᱵᱚ ᱛᱮ ᱵᱟᱵᱚ ᱥᱟᱯᱳᱨᱴ ᱞᱟᱹᱜᱤᱫᱚᱜᱼᱟ᱾ ᱟᱨ ᱮᱴᱟᱜ ᱡᱟᱹᱛ ᱠᱷᱚᱱᱟᱜ ᱫᱚ ᱟᱵᱚ ᱫᱚ ᱟᱹᱰᱤ ᱜᱮᱵᱚ ᱠᱚᱢ ᱜᱮᱭᱟ, ᱢᱟᱱᱮ ᱮᱴᱟᱜ ᱡᱟᱹᱛ ᱡᱮᱢᱚᱱ ᱟᱹᱰᱤ ᱛᱮᱫ ᱠᱚ ᱵᱟᱹᱲᱛᱤᱭᱟᱠᱚ, ᱚᱱᱟ ᱠᱟᱨᱚᱱ ᱛᱮ ᱟᱵᱚᱱᱟᱜ ᱪᱮᱱᱮᱞ ᱠᱚ ᱠᱤᱝᱵᱟ ᱡᱟᱦᱟᱱᱟᱜ ᱥᱟᱯᱳᱨᱴ ᱠᱚᱨᱮ ᱫᱚ ᱟᱹᱰᱤ ᱠᱚᱢ ᱫᱷᱟᱨᱟ ᱧᱟᱢ ᱜᱚᱫᱚᱜ ᱜᱮᱭᱟ᱾ ᱟᱹᱰᱤ ᱱᱟᱯᱟᱭ ᱜᱮ, ᱤᱧ ᱫᱚ ᱡᱷᱟᱲᱠᱷᱚᱸᱰ ᱵᱳᱠᱟᱨᱳ ᱰᱤᱥᱴᱨᱤᱠᱴ᱾ ᱟᱭᱢᱟ ᱥᱟᱨᱦᱟᱣ ᱡᱷᱟᱲᱠᱷᱚᱸᱰ ᱫᱤᱥᱚᱢ ᱠᱷᱚᱱ ᱧᱮᱞ ᱠᱷᱟᱹᱛᱤᱨ᱾ ᱟᱞᱮᱭᱟᱜ ᱪᱮᱱᱮᱞ ᱨᱮᱢ ᱦᱮᱡ ᱟᱠᱟᱱᱟ, ᱱᱟᱣᱟ ᱜᱮ ᱛᱟᱵᱚᱱᱟᱢ, ᱥᱟᱵᱥᱠᱨᱟᱭᱤᱵ ᱛᱟᱵᱚᱱ ᱢᱮ ᱟᱨ ᱞᱟᱭᱤᱠ ᱮᱢ ᱛᱟᱵᱚᱱ ᱢᱮ᱾ ᱟᱨ ᱟᱯᱮ ᱠᱚᱣᱟᱜ ᱦᱚᱸ ᱡᱩᱫᱤ ᱪᱮᱱᱮᱞ ᱢᱮᱱᱟᱜ ᱠᱷᱟᱱ ᱵᱟᱲᱟᱭ ᱦᱚᱪᱚᱧ ᱢᱮ, ᱛᱟᱦᱚᱞᱮ ᱤᱧ ᱦᱚᱸ ᱟᱯᱮ ᱠᱚᱣᱟᱜ ᱞᱟᱭᱤᱵᱷ ᱠᱤᱝᱵᱟ ᱵᱷᱤᱰᱤᱭᱳ ᱠᱚ ᱢᱮᱱᱟᱜ ᱠᱷᱟᱱ ᱫᱚ ᱧᱮᱞ ᱦᱩᱭᱩᱜᱼᱟ, ᱠᱚᱢᱮᱱᱴ ᱟᱹᱧ ᱟᱨ ᱥᱮᱭᱟᱨᱤᱧ᱾ ᱥᱟᱱᱟᱢ ᱞᱮᱠᱟᱱᱟᱜ ᱜᱮ ᱡᱚᱛᱚᱴᱟ ᱤᱧ ᱯᱟᱦᱴᱟ ᱠᱷᱚᱱᱟᱜ ᱜᱚᱲᱚ ᱮᱢ ᱞᱮᱠᱟᱱᱟᱜ ᱛᱟᱦᱮᱱᱟ, ᱤᱧ ᱥᱟᱱᱟᱢ ᱞᱮᱠᱟᱱᱟᱜ ᱤᱧ ᱮᱢᱚᱜ ᱛᱟᱵᱚᱱᱟ᱾ ᱟᱨ ᱱᱚᱝᱠᱟ ᱜᱮ ᱟᱯᱮ ᱠᱚ ᱯᱟᱥᱮ ᱨᱮ ᱛᱟᱦᱮᱱ ᱛᱟᱵᱚᱱ ᱯᱮ᱾ ᱟᱨ ᱱᱚᱣᱟ ᱪᱮᱱᱮᱞ ᱠᱷᱚᱱᱟᱜ ᱫᱚ ᱵᱞᱚᱜ ᱵᱷᱤᱰᱤᱭᱳ ᱟᱨ ᱨᱤᱞ ᱵᱷᱤᱰᱤᱭᱳ ᱠᱚ ᱵᱮᱱᱟᱣ ᱵᱟᱲᱟ ᱦᱩᱭᱩᱜᱼᱟ᱾ ᱟᱨ ᱪᱮᱫ ᱞᱮᱠᱟ ᱢᱮᱱᱟᱜ ᱢᱮᱭᱟ? ᱟᱹᱰᱤ ᱱᱟᱯᱟᱭ ᱜᱮ᱾ ᱚ, ᱟᱪᱪᱷᱟ, ᱟᱹᱰᱤ ᱱᱟᱯᱟᱭ ᱜᱮ᱾ ᱟᱞᱮ ᱦᱚᱸ ᱮᱠᱫᱚᱢ ᱱᱤᱭᱟᱹ ᱜᱷᱟᱹᱲᱤ ᱫᱚ ᱟᱹᱰᱤ ᱱᱟᱯᱟᱭ ᱟᱨ ᱵᱮᱥ ᱫᱷᱟᱨᱟ ᱜᱮ ᱢᱮᱱᱟᱜ ᱞᱮᱭᱟ᱾ ᱟᱨ ᱱᱤᱛᱚᱜ ᱫᱚ ᱱᱚᱣᱟ ᱫᱷᱟᱨᱮᱧ ᱦᱮᱡ ᱟᱠᱟᱱ ᱛᱟᱵᱚᱱᱟ᱾ ᱤᱧ ᱫᱚ ᱫᱤᱱᱟᱹᱢ ᱫᱤᱱ ᱡᱟᱦᱟᱸᱭ ᱤᱧᱟᱹᱜ ᱵᱷᱤᱰᱤᱭᱳ ᱠᱚᱯᱮ ᱧᱮᱞ ᱤᱫᱤ ᱠᱟᱫᱟ, ᱵᱞᱚᱜ ᱠᱚᱯᱮ ᱧᱮᱞ ᱤᱫᱤ ᱟᱠᱟᱫ ᱛᱟᱵᱚᱱᱟ, ᱤᱧ ᱫᱚ ᱱᱚᱣᱟ ᱞᱟᱴᱟ ᱠᱚᱨᱮ ᱜᱮ ᱵᱟᱹᱲᱛᱤᱧ ᱛᱟᱦᱮᱱᱟ᱾ ᱱᱚᱣᱟ ᱠᱟᱨᱚᱱ ᱛᱮᱜᱮ 3ᱴᱟ ᱥᱮᱫ ᱠᱷᱚᱱᱟᱜ ᱫᱚ ᱦᱟᱸᱜ ᱢᱮᱨᱚᱢᱤᱧ ᱟᱲᱟᱜ ᱠᱚ ᱛᱟᱵᱚᱱᱟ, ᱢᱮᱨᱚᱢ ᱜᱩᱯᱤ ᱜᱮ ᱵᱟᱹᱲᱛᱤ ᱠᱟᱹᱢᱤ ᱛᱤᱧ᱾ ᱟᱨ ᱮᱴᱟᱜ ᱞᱮᱠᱟᱱ ᱠᱟᱹᱢᱤ ᱠᱚ ᱛᱟᱦᱮᱱᱟ, ᱟᱨ ᱵᱟᱹᱲᱛᱤ ᱠᱟᱭ ᱛᱮᱫᱚ ᱫᱤᱱᱟᱹᱢ ᱫᱤᱱ ᱢᱮᱨᱚᱢ ᱜᱩᱯᱤ, ᱱᱚᱛᱮ ᱠᱷᱚᱱᱟᱜ ᱜᱮ ᱞᱟᱭᱤᱵᱷ ᱤᱧ ᱪᱟᱹᱞᱩᱭ ᱛᱟᱵᱚᱱᱟ, ᱱᱚᱛᱮ ᱠᱷᱚᱱᱟᱜ ᱜᱮ ᱨᱤᱞ ᱵᱷᱤᱰᱤᱭᱳᱧ ᱵᱮᱱᱟᱣᱟ᱾ ᱢᱟᱱᱮ ᱥᱚᱢᱚᱭ, ᱢᱟᱱᱮ ᱮᱛᱚ ᱥᱚᱢᱚᱭ ᱨᱮᱭᱟᱜ ᱢᱤᱫᱴᱟᱝ ᱤᱭᱟᱹ ᱠᱟᱱᱟ ᱥᱮ, ᱚᱲᱟᱜ ᱠᱚᱨᱮᱱᱟᱜ ᱦᱚᱸ ᱟᱹᱰᱤ ᱜᱟᱱ ᱠᱟᱹᱢᱤ ᱛᱟᱦᱮᱱᱟ, ᱮᱱᱛᱮ ᱨᱮᱦᱚᱸ ᱯᱷᱨᱤ ᱴᱟᱭᱤᱢ ᱞᱮᱠᱟ ᱛᱮᱫᱚ ᱦᱚᱸᱜᱼᱚᱭ ᱡᱮᱢᱚᱱ ᱱᱚᱣᱟ ᱜᱟᱡᱟᱲ ᱨᱮ ᱢᱮᱨᱚᱢ ᱠᱚ ᱟᱹᱛᱤᱧ ᱠᱟᱱ ᱛᱤᱧᱟ ᱠᱚ᱾ ᱟᱫᱚ ᱦᱚᱸᱜᱼᱚᱭ ᱤᱧ ᱫᱩᱲᱩᱵ ᱠᱚᱜᱼᱟ ᱱᱚᱛᱮ ᱢᱟ, ᱟᱫᱚ ᱱᱚᱛᱮ ᱵᱟᱹᱭᱦᱟᱹᱲ ᱧᱩᱨ ᱟᱠᱟᱱᱟ, ᱱᱚᱛᱮ ᱫᱚ ᱯᱩᱨᱟᱹᱴᱟ ᱵᱟᱹᱭᱦᱟᱹᱲ ᱠᱟᱱᱟ᱾ ᱦᱟᱯᱮ ᱠᱟᱹᱴᱤᱡ ᱤᱧ ᱩᱫᱩᱜ ᱟᱵᱚᱱ ᱜᱮ, ᱵᱟᱝᱠᱷᱟᱱ ᱵᱟᱯᱮ ᱵᱩᱡᱽ ᱫᱟᱲᱮᱭᱟᱜᱼᱟ ᱯᱮ᱾ ᱱᱚᱜᱼᱚᱭ ᱱᱚᱣᱟ ᱠᱚᱨᱮ ᱫᱚ ᱯᱩᱨᱟᱹ ᱵᱟᱹᱭᱦᱟᱹᱲ ᱠᱟᱱᱟ᱾ ᱟᱫᱚ ᱱᱚᱛᱮ ᱢᱟ ᱩᱰᱩᱠ ᱦᱮᱡ ᱞᱮᱱᱠᱷᱟᱱ ᱠᱚ ᱦᱚᱲᱟᱜ ᱯᱷᱚᱥᱚᱞ ᱠᱚᱠᱚ ᱡᱚᱢᱟ, ᱟᱨ ᱩᱱᱟᱹᱜ ᱠᱚᱥᱴᱚ ᱠᱟᱛᱮᱫ ᱠᱚ ᱪᱟᱥ ᱟᱵᱟᱫ ᱠᱟᱫᱟ ᱠᱚ, ᱡᱩᱫᱤ ᱠᱚ ᱡᱚᱢᱟ ᱥᱮ ᱢᱤᱫᱴᱟᱝ ᱱᱤᱡᱮᱛᱮ ᱱᱤᱡᱮ ᱪᱮᱫᱠᱟ ᱵᱩᱡᱷᱟᱹᱜᱼᱟ, ᱠᱷᱟᱨᱟᱯ ᱵᱩᱡᱷᱟᱹᱜᱼᱟ ᱥᱮ ᱟᱹᱰᱤ ᱵᱟᱝ ᱴᱷᱤᱠ ᱜᱮ ᱵᱩᱡᱷᱟᱹᱜᱼᱟ᱾ ᱟᱫᱚ ᱚᱱᱟ ᱠᱷᱟᱹᱛᱤᱨ ᱛᱮ ᱱᱚᱣᱟ ᱯᱟᱦᱴᱟ ᱜᱮ ᱵᱟᱹᱲᱛᱤᱧ ᱛᱟᱦᱮᱱ ᱛᱟᱵᱚᱱᱟ᱾ ᱟᱨ ᱱᱚᱛᱮ ᱠᱷᱚᱱᱟᱜ ᱜᱮ ᱵᱞᱚᱜ ᱠᱚᱧ ᱵᱮᱱᱟᱣᱟ ᱟᱨ ᱨᱤᱞ ᱵᱷᱤᱰᱤᱭᱳ ᱠᱚᱧ ᱵᱮᱱᱟᱣᱟ ᱱᱚᱛᱮ ᱠᱷᱚᱱᱟᱜ ᱜᱮ᱾ ᱟᱨ ᱵᱟᱠᱷᱟᱱ ᱴᱟᱭᱤᱢ ᱵᱟᱹᱧ ᱧᱟᱢᱟ᱾ ᱱᱚᱛᱮ ᱨᱮ ᱡᱚᱛ ᱜᱷᱟᱹᱲᱤᱧ ᱛᱟᱦᱮᱱᱟ, ᱤᱱᱟᱹ ᱜᱷᱟᱹᱲᱤ ᱜᱮ ᱦᱟᱸᱜ ᱴᱟᱭᱤᱢ ᱛᱤᱧ ᱚᱱᱟ ᱵᱷᱤᱰᱤᱭᱳ ᱟᱯᱞᱳᱰ ᱦᱩᱭᱩᱜ ᱛᱤᱧᱟᱹ, ᱵᱷᱤᱰᱤᱭᱳ ᱮᱰᱤᱴᱤᱝ ᱦᱩᱭᱩᱜ ᱛᱤᱧᱟᱹ, ᱟᱨ ᱞᱟᱭᱤᱵᱷ ᱡᱩᱫᱤᱧ ᱪᱟᱹᱞᱩᱭᱟ ᱱᱚᱛᱮ ᱠᱷᱚᱱᱟᱜ ᱜᱮ᱾ ᱟᱨ ᱴᱟᱣᱟᱨ ᱡᱷᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱴᱟᱣᱟᱨ ᱟᱹᱰᱤ ᱵᱮᱥ ᱪᱮᱦᱨᱟᱭ ᱛᱟᱦᱮᱱᱟ ᱱᱚᱰᱮ ᱫᱚ᱾ ᱱᱮᱴᱣᱟᱨᱠ ᱨᱮᱱᱟᱜ ᱢᱤᱫᱴᱟᱝ ᱯᱨᱚᱵᱞᱮᱢ ᱜᱮ ᱵᱟᱝ ᱛᱟᱦᱮᱱᱟ, ᱟᱹᱰᱤ ᱯᱚᱨᱤᱥᱠᱟᱨ ᱫᱷᱟᱨᱟ ᱛᱟᱦᱮᱱᱟ᱾ ᱡᱚᱛᱚ ᱞᱮᱠᱟᱱᱟᱜ ᱱᱚᱣᱟ ᱨᱮᱱᱟᱜ ᱠᱟᱹᱢᱤ ᱛᱟᱦᱮᱱᱟ ᱱᱚᱛᱮ ᱠᱷᱚᱱᱟᱜ ᱜᱮ᱾ ᱟᱨ ᱴᱟᱭᱤᱢ ᱵᱟᱠᱷᱟᱱ ᱵᱟᱹᱧ ᱧᱟᱢᱟ᱾ ᱟᱨ ᱟᱹᱭᱩᱵ ᱞᱮᱱᱠᱷᱟᱱ ᱜᱮ ᱦᱟᱸᱜ ᱠᱷᱟᱡ ᱟᱨᱦᱚᱸ ᱠᱟᱹᱢᱤ ᱠᱚ ᱛᱟᱦᱮᱱᱟ, ᱮᱴᱟᱜ ᱞᱮᱠᱟᱱᱟᱜ ᱠᱟᱹᱢᱤ ᱠᱚ ᱛᱟᱦᱮᱱᱟ, ᱥᱮᱛᱟᱜ ᱦᱚᱸ ᱚᱱᱠᱟ ᱜᱮ ᱠᱟᱹᱢᱤ ᱠᱚ ᱛᱟᱦᱮᱱᱟ᱾ ᱚᱱᱟ ᱠᱟᱨᱚᱱ ᱛᱮᱜᱮ ᱵᱟᱹᱲᱛᱤ ᱠᱟᱭᱛᱮ ᱤᱧ ᱫᱚ ᱱᱚᱣᱟ ᱫᱷᱟᱨᱮ ᱜᱮ᱾ ᱚᱠᱚᱭ ᱠᱚ ᱫᱤᱱᱟᱹᱢ ᱫᱤᱱ ᱯᱳᱭᱞᱳ ᱥᱟᱵᱥᱠᱨᱟᱭᱵᱟᱨ ᱠᱟᱱᱟ ᱠᱚ, ᱩᱱᱠᱩ ᱫᱚᱠᱚ ᱵᱟᱲᱟᱭ ᱛᱟᱵᱚᱱᱟ᱾ ᱤᱧ ᱫᱚ ᱵᱞᱚᱜ ᱠᱚᱫᱚ ᱵᱟᱹᱧ ᱪᱟᱹᱞᱩᱭ ᱮᱫᱟ, ᱜᱚᱢᱠᱮ, ᱟᱯᱮ ᱠᱚᱣᱟᱜ ᱵᱞᱚᱜ ᱠᱚᱜᱮ ᱧᱮᱞ ᱠᱟᱛᱮᱫ ᱠᱩᱥᱤᱧ ᱵᱩᱡᱷᱟᱹᱣ ᱟᱹᱰᱤ ᱟᱹᱰᱤ᱾ ᱟᱪᱪᱷᱟ, ᱵᱞᱚᱜ ᱵᱷᱤᱰᱤᱭᱳ ᱠᱚᱫᱚ ᱵᱟᱢ ᱵᱮᱱᱟᱣᱟ, ᱱᱚᱣᱟ ᱦᱚᱸ ᱟᱭᱢᱟ ᱥᱟᱨᱦᱟᱣ᱾ ᱟᱞᱮ ᱠᱚᱣᱟᱜ ᱵᱞᱚᱜ ᱵᱷᱤᱰᱤᱭᱳ ᱡᱚᱛᱚᱴᱟ ᱥᱚᱢᱵᱷᱚᱵ ᱟᱯᱮ ᱪᱮᱫ ᱞᱮᱠᱟᱱᱟᱜ ᱵᱞᱚᱜ ᱠᱤᱝᱵᱟ ᱪᱮᱫ ᱞᱮᱠᱟᱱᱟᱜ ᱤᱭᱟᱹ ᱫᱚᱨᱠᱟᱨ ᱠᱟᱱᱟ, ᱚᱱᱠᱟᱱᱟᱜ ᱜᱮ ᱟᱞᱮ ᱞᱮ ᱪᱟᱹᱭᱟ ᱡᱮ ᱱᱚᱝᱠᱟᱱᱟᱜ ᱞᱮ ᱟᱯᱮ ᱠᱩᱥᱤ ᱦᱚᱪᱚ ᱫᱟᱲᱮ ᱞᱮᱠᱟᱱᱟᱜ ᱞᱮ ᱪᱟᱹᱭᱟᱞᱮ᱾ ᱟᱨ ᱱᱚᱣᱟ ᱦᱚᱸ ᱫᱚᱨᱠᱟᱨ ᱠᱟᱱᱟ, ᱡᱷᱚᱛᱚ ᱦᱚᱲ ᱫᱟᱨᱟᱭ ᱛᱮ ᱥᱚᱢᱚᱭ ᱠᱚᱨᱮᱱᱟᱜ ᱟᱹᱰᱤ ᱜᱮ ᱤᱭᱟᱹ ᱛᱟᱦᱮᱱᱟ ᱛᱚ, ᱢᱟᱱᱮ ᱪᱮᱫ ᱠᱚ ᱞᱟᱹᱭᱟ ᱠᱚ, ᱥᱚᱢᱚᱭ ᱠᱚᱨᱮᱱᱟᱜ ᱚᱵᱷᱟᱵᱽ ᱛᱟᱦᱮᱱᱟ ᱡᱷᱚᱛᱚ ᱦᱚᱲ ᱫᱟᱨᱟᱭ ᱛᱮ᱾ ᱱᱚᱣᱟ ᱨᱮᱦᱚᱸ ᱛᱚ ᱯᱟᱨᱯᱷᱮᱠᱴ ᱥᱚᱢᱚᱭ ᱮᱢ ᱦᱩᱭᱩᱜ ᱛᱟᱢᱟ᱾ ᱠᱚᱢ ᱠᱟᱛᱮ 10-15 ᱢᱤᱱᱤᱴ ᱨᱮᱱᱟᱜ ᱵᱷᱤᱰᱤᱭᱳ ᱡᱩᱫᱤᱢ ᱵᱮᱱᱟᱣᱟ, ᱥᱮᱛᱟᱜ ᱠᱷᱚᱱ ᱟᱹᱭᱩᱵ ᱫᱷᱟᱹᱨᱤᱡ ᱨᱮᱱᱟᱜ ᱡᱚᱠᱷᱚᱱ ᱢᱤᱫᱴᱟᱝ ᱡᱤᱱᱤᱥᱮᱢ ᱫᱮᱠᱷᱟᱣᱟ ᱥᱮ, ᱚᱠᱟ ᱥᱚᱢᱚᱭᱤᱧ ᱥᱩᱴᱟ, ᱚᱠᱟ ᱥᱚᱢᱚᱭ ᱥᱩᱴ ᱞᱮᱠᱷᱟᱱ ᱩᱱᱤ ᱢᱤᱫᱴᱟᱝ ᱦᱚᱲ 10 ᱢᱤᱱᱤᱴ ᱵᱷᱤᱛᱤᱨ ᱨᱮ ᱥᱟᱨᱟ 8 ᱜᱷᱚᱱᱴᱟ ᱠᱤ 12 ᱜᱷᱚᱱᱴᱟ ᱨᱮᱱᱟᱜ ᱡᱤᱱᱤᱥᱤᱧ ᱫᱮᱠᱷᱟᱣ ᱯᱩᱨᱟᱹᱣ ᱫᱟᱲᱮᱭᱟᱜᱼᱟ, ᱚᱱᱟᱴᱟᱜ ᱴᱟᱭᱤᱢ ᱴᱮᱵᱤᱞ ᱫᱚᱦᱚ ᱦᱩᱭᱩᱜ ᱛᱟᱢᱟ᱾ ᱦᱮᱯᱟ ᱫᱚ ᱟᱹᱰᱤ ᱛᱮᱫ ᱜᱮ ᱦᱮᱯᱟ ᱜᱮᱭᱟ᱾ ᱪᱮᱫ ᱤᱧ ᱢᱮᱱᱟ, ᱢᱟᱱᱮ ᱮᱛᱚ ᱦᱮᱯᱟ, 10 ᱢᱤᱱᱤᱴ ᱠᱤ 15 ᱢᱤᱱᱤᱴ ᱨᱮᱱᱟᱜ ᱥᱟᱨᱟᱫᱤᱱ ᱨᱮᱱᱟᱜ ᱡᱤᱱᱤᱥ ᱡᱩᱫᱤᱢ ᱫᱮᱠᱷᱟᱣᱟ, ᱚᱠᱟ ᱚᱠᱟ ᱥᱤᱱᱮᱢ ᱥᱩᱴᱟ ᱟᱨ ᱚᱠᱟ ᱞᱮᱠᱟᱱ ᱥᱚᱢᱚᱭ ᱨᱮ ᱚᱠᱟ ᱞᱮᱠᱟᱱ ᱠᱟᱛᱷᱟ ᱨᱚᱲ ᱦᱩᱭᱩᱜᱼᱟ, ᱵᱟᱝᱠᱷᱟᱱ ᱥᱟᱨᱟᱫᱤᱱ ᱫᱷᱩᱨᱤᱭᱟᱹᱢ ᱥᱩᱴ ᱠᱮᱫᱟ, ᱫᱮᱠᱷᱟ ᱜᱮᱞᱚ ᱮᱰᱤᱴᱤᱝ ᱛᱮ ᱟᱢᱟᱜ ᱵᱚᱦᱚᱜ ᱮᱠᱫᱚᱢ ᱟᱹᱪᱩᱨ ᱵᱤᱦᱩᱨ ᱪᱟᱵᱟᱭᱮᱱᱟ, ᱮᱰᱤᱴᱤᱝ ᱦᱚᱸ ᱥᱮᱨᱚᱠᱚᱢ ᱵᱟᱝ ᱦᱩᱭ ᱞᱮᱱᱟ᱾ ᱤᱧ ᱱᱤᱛ ᱫᱷᱟᱹᱵᱤᱡ ᱛᱮ ᱞᱟᱹᱭᱛᱮ ᱵᱟᱯᱮ ᱵᱤᱥᱟᱹᱥᱚᱜᱼᱟ, ᱵᱷᱤᱰᱤᱭᱳ ᱮᱰᱤᱴᱤᱝ ᱜᱮ ᱥᱮᱨᱚᱠᱚᱢ ᱢᱟᱱᱮ ᱵᱟᱹᱧ ᱜᱟᱱ ᱫᱟᱲᱮᱭᱟᱜ ᱠᱟᱱᱟ᱾ ᱢᱟᱱᱮ ᱚᱱᱟᱨᱮ ᱥᱚᱢᱚᱭ ᱚᱵᱷᱟᱵᱽ ᱠᱷᱟᱹᱛᱤᱨ ᱥᱚᱢᱚᱭ ᱥᱮᱨᱚᱠᱚᱢ ᱵᱟᱹᱧ ᱮᱢ ᱫᱟᱲᱮᱭᱟᱜ ᱠᱟᱱᱟ᱾ ᱥᱚᱢᱚᱭ ᱡᱮᱛᱚᱢ ᱮᱢ ᱫᱟᱲᱮᱭᱟᱜᱼᱟ, ᱱᱚᱣᱟ ᱠᱚ ᱡᱤᱱᱤᱥ ᱦᱩᱭᱩᱜ ᱠᱟᱱᱟ ᱪᱮᱫ, ᱥᱚᱢᱚᱭ ᱡᱮᱛᱚᱢ ᱮᱢ ᱫᱟᱲᱮᱭᱟᱜᱼᱟ, ᱛᱮᱛᱚ ᱜᱮ ᱢᱤᱫᱴᱟᱝ ᱵᱷᱟᱜᱮ ᱥᱟᱺᱦᱤᱡ ᱦᱩᱭᱩᱜᱼᱟ᱾ ᱡᱟᱦᱟᱱᱟᱜ ᱵᱟᱠᱚ ᱞᱟᱹᱭᱟ, ᱦᱚᱲᱵᱚᱲ ᱠᱤᱝᱵᱟ ᱟᱹᱰᱤ ᱞᱚᱜᱚᱱᱚᱜ ᱮᱢ ᱪᱮᱥᱴᱟᱭᱟ ᱡᱟᱦᱟᱱ ᱠᱟᱹᱢᱤ ᱨᱮᱜᱮ, ᱧᱮᱞ ᱢᱮ ᱚᱱᱟ ᱫᱚ ᱵᱟᱹᱲᱤᱡᱚᱜ ᱜᱮᱭᱟ᱾ ᱟᱨ ᱥᱚᱢᱚᱭ ᱨᱮᱱᱟᱜ ᱚᱵᱷᱟᱵᱽ ᱛᱟᱦᱮᱸ ᱞᱮᱱᱠᱷᱟᱱ ᱜᱮ ᱟᱢ ᱚᱱᱮ ᱚᱱᱠᱟ ᱜᱮ ᱦᱩᱭᱩᱜᱼᱟ᱾ ᱥᱟᱨᱟᱫᱤᱱ ᱫᱷᱩᱨᱤᱭᱟᱹ ᱱᱚᱜᱼᱚᱭ ᱡᱮ ᱠᱟᱹᱢᱤ ᱠᱟᱡᱽ ᱦᱮᱱᱛᱮᱱ ᱠᱟᱛᱮᱫ, ᱚᱱᱟ ᱛᱟᱞᱟ ᱠᱷᱚᱱᱟᱜ ᱜᱮ ᱡᱚᱛᱚᱴᱟ ᱤᱧ ᱫᱩᱧ ᱪᱟᱹᱭᱟ ᱡᱮ ᱡᱚᱛᱚᱴᱟ ᱥᱚᱢᱚᱭ ᱤᱧ ᱴᱷᱮᱱ ᱛᱟᱦᱮᱱᱟ, ᱚᱱᱟ ᱵᱷᱤᱛᱤᱨ ᱠᱷᱚᱱᱟᱜ ᱜᱮ ᱚᱱᱟ ᱥᱚᱢᱚᱭ ᱞᱟᱜᱟᱣ ᱠᱟᱛᱮᱫ ᱜᱮ᱾ ᱥᱩᱨᱮᱱ ᱦᱮᱢᱵᱨᱚᱢ, ᱫᱟᱫᱟ ᱟᱯᱮ ᱟᱛᱳ ᱧᱩᱛᱩᱢ ᱪᱮᱫ ᱠᱟᱱᱟ? ᱥᱩᱨᱮᱱ ᱦᱮᱢᱵᱨᱚᱢ, ᱟᱭᱢᱟ ᱥᱟᱨᱦᱟᱣ ᱟᱞᱮᱭᱟᱜ ᱪᱮᱱᱮᱞ ᱨᱮᱢ ᱡᱚᱲᱟᱣ ᱟᱠᱟᱱ ᱠᱷᱟᱹᱛᱤᱨ, ᱞᱟᱭᱤᱵᱷ ᱥᱴᱨᱤᱢ ᱨᱮᱢ ᱡᱚᱲᱟᱣ ᱟᱠᱟᱱ ᱠᱷᱟᱹᱛᱤᱨ ᱟᱞᱮ ᱯᱟᱦᱴᱟ ᱠᱷᱚᱱ ᱥᱟᱹᱜᱩᱱ ᱛᱟᱨᱟᱥᱤᱧ ᱡᱚᱦᱟᱨ ᱞᱮ ᱪᱟᱞᱟᱢ ᱠᱟᱱᱟ᱾ ᱟᱨ ᱟᱞᱮᱭᱟᱜ ᱟᱛᱳ ᱧᱩᱛᱩᱢ ᱫᱚ ᱦᱩᱭᱩᱜ ᱠᱟᱱᱟ ᱳᱭᱮᱥᱴ ᱵᱮᱝᱜᱚᱞ ᱨᱮᱭᱟᱜ ᱯᱚᱥᱪᱤᱢ ᱢᱮᱫᱽᱱᱤᱯᱩᱨ ᱡᱮᱞᱟ ᱨᱮᱭᱟᱜ ᱢᱮᱫᱽᱱᱤᱯᱩᱨ ᱟᱛᱳ ᱠᱟᱱᱟ᱾ ᱵᱞᱚᱠ ᱫᱷᱟᱹᱵᱤᱡ ᱫᱚ ᱦᱟᱸᱜ ᱵᱟᱹᱧ ᱞᱟᱹᱭᱮᱫ ᱛᱟᱵᱚᱱᱟ, ᱢᱮᱫᱽᱱᱤᱯᱩᱨ ᱡᱮᱞᱟ ᱨᱮᱭᱟᱜ᱾ ᱟᱨ ᱤᱭᱟᱹ ᱪᱮᱫ ᱤᱧ ᱜᱮ ᱪᱮᱫ ᱠᱚᱪᱚᱧ ᱞᱟᱹᱭᱫᱟ, ᱢᱮᱫᱽᱱᱤᱯᱩᱨ ᱡᱮᱞᱟ ᱨᱮᱭᱟᱜ ᱢᱟᱝᱜᱩᱨᱜᱟᱲᱟ ᱟᱛᱳ ᱧᱩᱛᱩᱢ ᱠᱟᱱ ᱛᱟᱞᱮᱭᱟ᱾ ᱡᱟᱦᱟᱸ ᱡᱟᱭᱜᱟ ᱨᱮ ᱟᱞᱮᱭᱟᱜ ᱟᱛᱳ ᱠᱟᱱᱟ, ᱚᱱᱟ ᱫᱚ ᱢᱟᱝᱜᱩᱨ ᱜᱟᱲᱤᱭᱟᱹ ᱧᱩᱛᱩᱢ ᱠᱟᱱᱟ᱾ ᱟᱨ ᱟᱢ ᱦᱚᱸ ᱠᱟᱹᱴᱤᱡ ᱮᱢ ᱵᱟᱲᱟᱭ ᱦᱚᱪᱚ ᱞᱮ ᱛᱟᱵᱚᱱ ᱠᱷᱟᱱ ᱟᱹᱰᱤ ᱜᱮ ᱱᱟᱯᱟᱭ ᱠᱚᱜᱼᱟ, ᱟᱞᱮ ᱦᱚᱸᱞᱮ ᱵᱩᱡᱽ ᱠᱮᱭᱟ ᱞᱮ ᱵᱟᱝ ᱱᱚᱣᱟ ᱡᱟᱭᱜᱟ ᱠᱷᱚᱱᱟᱜ ᱠᱚ ᱧᱮᱞ ᱮᱫᱟ᱾ ᱡᱮᱢᱚᱱ ᱱᱚᱣᱟ ᱢᱟᱲᱟᱝ ᱨᱮ ᱛᱟᱦᱮᱸ ᱠᱟᱱ ᱛᱟᱵᱚᱱᱟᱭ ᱨᱟᱫᱷᱮ ᱠᱤᱥᱠᱩ, ᱩᱱᱤ ᱫᱚ ᱡᱷᱟᱲᱠᱷᱚᱸᱰ ᱫᱤᱥᱚᱢ ᱠᱷᱚᱱᱟᱜ ᱮ ᱧᱮᱞᱮᱫ ᱛᱟᱵᱚᱱᱟᱭ, ᱵᱳᱠᱟᱨᱳ ᱰᱤᱥᱴᱨᱤᱠᱴ ᱠᱷᱚᱱᱟᱜ᱾ ᱟᱢ ᱦᱚᱸ ᱚᱱᱠᱟᱜᱮ ᱵᱟᱲᱟᱭ ᱦᱚᱪᱚ ᱵᱚᱱ ᱢᱮ᱾ ᱨᱟᱫᱷᱮ᱾ ᱱᱮᱥ ᱥᱮᱨᱢᱟ ᱦᱤᱡᱩᱜ ᱠᱟᱱ ᱥᱚᱦᱨᱟᱭ ᱠᱩᱱᱟᱹᱢᱤ ᱨᱮ ᱦᱤᱡᱩᱜ ᱯᱮ ᱞᱩᱜᱩ ᱵᱩᱨᱩ ᱜᱷᱟᱱᱴᱟ ᱵᱟᱲᱮ ᱫᱷᱚᱨᱚᱢ ᱫᱟᱜ ᱨᱮ, ᱱᱚᱰᱮ ᱜᱮ ᱵᱚ ᱧᱟᱯᱟᱢᱟ᱾ ᱟᱹᱰᱤ ᱟᱭᱢᱟ ᱥᱟᱨᱦᱟᱣ ᱜᱚᱢᱠᱮ᱾ ᱫᱮᱠᱷᱤ, ᱚᱱᱟ ᱨᱮᱜᱮ ᱠᱩᱨᱩᱢᱩᱴᱩ ᱢᱮᱱᱟᱜ ᱞᱮᱭᱟ, ᱪᱟᱞᱟᱣ ᱨᱮᱭᱟᱜ ᱜᱮ ᱦᱟᱸᱜ᱾ ᱚᱱᱠᱟ ᱜᱮ ᱦᱟᱸᱜ ᱪᱟᱸᱫᱚ ᱵᱚᱸᱜᱟ ᱟᱥᱤᱨᱵᱟᱫᱽ ᱛᱮ ᱡᱩᱫᱤ ᱚᱱᱠᱟᱱᱟᱜ ᱮᱴᱠᱮᱴᱚᱬᱮ ᱠᱚ ᱵᱟᱝ ᱛᱟᱦᱮᱱ ᱠᱷᱟᱱ, ᱟᱥᱟ ᱠᱚᱨᱟ ᱡᱟᱭ ᱡᱩᱫᱤ ᱚᱱᱠᱟᱱᱟᱜ ᱵᱤᱯᱚᱫ ᱟᱯᱚᱫ ᱠᱚ ᱡᱩᱫᱤ ᱵᱟᱝ ᱛᱟᱦᱮᱱ ᱠᱷᱟᱱ, ᱱᱤᱦᱟᱹᱛᱤ ᱵᱚᱱ ᱧᱟᱯᱟᱢ ᱜᱮᱭᱟ᱾ ᱟᱨ ᱚᱱᱟ ᱠᱷᱚᱱ ᱢᱟᱲᱟᱝ ᱛᱮ ᱱᱚᱰᱮ ᱢᱟᱵᱚ ᱱᱤᱛᱚᱜ ᱤᱭᱟᱹ ᱠᱷᱚᱱᱟᱜ ᱫᱚᱵᱚᱱ ᱪᱟᱹᱞᱩᱭ ᱜᱮᱭᱟ ᱦᱟᱸᱜ, ᱵᱟᱨᱥᱤᱧ ᱠᱤ ᱢᱤᱫ ᱥᱚᱯᱛᱟᱦᱚ ᱢᱟᱲᱟᱝ ᱠᱷᱚᱱᱟᱜ ᱡᱟᱱᱟᱣ ᱫᱚᱦᱚᱭᱟᱵᱚᱱ ᱡᱮ ᱩᱢᱩᱠ ᱡᱟᱭᱜᱟ ᱪᱟᱞᱟᱣ ᱦᱩᱭᱩᱜ ᱠᱟᱱᱟ᱾ ᱟᱨ ᱫᱤᱱ ᱠᱟᱞᱚᱢᱟᱜ ᱠᱷᱮᱛᱨᱚ ᱪᱤᱠᱟᱹ ᱠᱟᱱᱟ, ᱯᱟᱨᱚᱢᱮᱱ ᱥᱮᱨᱢᱟ ᱠᱤ ᱚᱱᱟ ᱞᱟᱦᱟ ᱥᱮᱨᱢᱟ ᱯᱚᱨ ᱯᱚᱨ ᱟᱞᱮᱭᱟᱜ ᱢᱤᱫᱴᱟᱝ ᱮᱢᱚᱱ ᱢᱤᱫᱴᱟᱝ ᱥᱤᱪᱩᱭᱮᱥᱚᱱ ᱛᱟᱦᱮᱸ ᱠᱟᱱᱟ, ᱱᱚᱝᱠᱟ ᱢᱤᱫᱴᱟᱝ ᱥᱤᱪᱩᱭᱮᱥᱚᱱ ᱛᱟᱦᱮᱸ ᱠᱟᱱᱟ, ᱟᱹᱰᱤ ᱵᱤᱯᱚᱫᱽᱡᱚᱱᱚᱠ ᱢᱤᱫᱴᱟᱝ ᱥᱤᱪᱩᱭᱮᱥᱚᱱ ᱛᱟᱦᱮᱸ ᱠᱟᱱᱟ᱾ ᱚᱱᱟ ᱫᱚ ᱚᱠᱟ ᱞᱮᱠᱟ, ᱱᱚᱝᱠᱟᱱ ᱱᱚᱝᱠᱟᱱ ᱥᱚᱢᱚᱭ ᱨᱮᱜᱮ ᱱᱚᱜᱼᱚᱭ ᱞᱩᱜᱩᱵᱩᱨᱩ ᱜᱷᱟᱱᱴᱟ ᱵᱟᱲᱮ ᱨᱮᱱᱟᱜ ᱰᱮᱴ, ᱚᱱᱟ ᱢᱟᱲᱟᱝ ᱨᱮᱫᱚ ᱵᱟᱵᱟ ᱠᱟᱹᱴᱤᱡ ᱟᱹᱰᱤ ᱵᱚᱭᱚᱥᱠᱚ ᱦᱚᱲᱮ ᱛᱟᱦᱮᱸ ᱠᱟᱱ ᱛᱟᱵᱚᱱᱟᱭ, ᱵᱚᱭᱚᱥ ᱛᱟᱦᱮᱸ ᱠᱟᱱ ᱛᱟᱭᱟ 100 ᱪᱮᱛᱟᱱ ᱨᱮ ᱛᱟᱦᱮᱸ ᱠᱟᱱ ᱛᱟᱦᱮᱸᱫ᱾ ᱩᱱᱤ ᱢᱟ ᱟᱵᱚ ᱱᱚᱣᱟ ᱫᱷᱟᱹᱨᱛᱤ ᱠᱷᱚᱱᱟᱜ ᱵᱚᱸᱜᱟ ᱛᱟᱞᱟᱭᱮᱱᱟᱭ᱾ ᱱᱚᱜᱼᱚᱭ ᱚᱱᱟ ᱡᱷᱚᱛᱚᱢᱟᱜ ᱜᱮ ᱨᱮᱰᱤ ᱦᱩᱭ ᱠᱟᱱᱟ ᱡᱮ ᱪᱟᱞᱟᱣ ᱦᱩᱭᱩᱜᱼᱟ ᱢᱮᱱᱛᱮ, ᱚᱱᱟ ᱛᱟᱞᱟᱨᱮ ᱱᱤᱝᱠᱟᱹᱱ ᱵᱤᱯᱚᱫ ᱟᱯᱚᱫ ᱦᱩᱭᱮᱱᱟ᱾ ᱟᱫᱚ ᱪᱟᱣ ᱢᱟ ᱵᱟᱝ ᱦᱩᱭ ᱞᱮᱱᱟ ᱚᱱᱟ ᱢᱟᱲᱟᱝ, ᱢᱤᱫ ᱪᱟᱸᱫᱚ ᱢᱟᱲᱟᱝ ᱨᱮ᱾ ᱟᱫᱚ ᱮᱵᱟᱨ ᱵᱷᱟᱸᱰᱟᱱ ᱠᱚᱨᱮᱱᱟᱜ ᱢᱤᱫᱴᱟᱝ ᱤᱭᱟᱹ, ᱟᱵᱚ ᱥᱟᱱᱛᱟᱲ ᱥᱚᱢᱟᱡᱽ ᱨᱮᱱᱟᱜ ᱡᱚᱛᱚ ᱜᱩᱞᱟᱹ ᱠᱟᱹᱢᱤ ᱠᱚ ᱛᱟᱦᱮᱱᱟ, ᱚᱱᱠᱟᱱᱟᱜ ᱢᱤᱫᱴᱟᱝ ᱤᱭᱟᱹ ᱦᱩᱭᱱᱟ᱾ ᱟᱫᱚ ᱢᱚᱱᱮ ᱠᱚ ᱵᱟᱹᱲᱤᱡ ᱧᱚᱜ ᱵᱩᱡᱷᱟᱹᱣᱱᱟ ᱡᱮ ᱢᱤᱫᱴᱟᱝ ᱵᱟᱵᱟ ᱞᱮᱠᱟᱱ ᱦᱚᱲ ᱡᱮᱦᱮᱛᱩ ᱵᱟᱹᱜᱤ ᱦᱚᱴᱚᱣᱟᱜ ᱵᱚᱱᱟᱭ, ᱢᱤᱫᱴᱟᱝ ᱟᱹᱲᱤᱥ, ᱡᱩᱫᱤᱭᱳ ᱵᱚᱭᱮᱥ ᱠᱟᱱ ᱨᱮᱦᱚᱸ, ᱮᱱᱛᱮ ᱨᱮᱦᱚᱸ ᱢᱤᱫᱴᱟᱝ ᱟᱫᱚ ᱠᱷᱩᱥᱤ ᱞᱮᱠᱟᱱᱟᱜ, ᱨᱟᱹᱥᱠᱟᱹ ᱞᱮᱠᱟᱱᱟᱜ ᱡᱤᱱᱤᱥ ᱠᱚᱫᱚ ᱵᱟᱭ ᱦᱩᱭ ᱞᱟᱹᱜᱤᱫᱚᱜᱼᱟ᱾ ᱢᱤᱫᱴᱟᱝ ᱢᱤᱫ ᱫᱷᱟᱣ ᱡᱩᱫᱤ ᱵᱟᱠᱚ ᱞᱟᱹᱭᱟ, ᱢᱤᱫ ᱫᱷᱟᱣ ᱡᱩᱫᱤ ᱢᱚᱱᱮ ᱨᱚᱪᱚᱛᱚᱜᱼᱟ ᱥᱮ ᱢᱤᱫᱴᱟᱝ, ᱟᱫᱚ ᱚᱱᱟ ᱢᱟ ᱛᱟᱦᱮᱱ ᱜᱮᱭᱟ, ᱯᱚᱨᱮᱨ ᱵᱚᱪᱷᱚᱨ ᱦᱚᱸ ᱧᱮᱞ ᱦᱩᱭᱩᱜᱼᱟ᱾ ᱟᱨ ᱱᱤᱱ ᱢᱟᱨᱟᱝ ᱢᱤᱫᱴᱟᱝ ᱫᱩᱠ ᱦᱩᱭᱱᱟ, ᱟᱨ ᱦᱚᱲ ᱵᱚᱞᱮ ᱪᱮᱫ ᱠᱚ ᱞᱟᱹᱭᱟ, ᱟᱠᱚ ᱫᱚ ᱯᱷᱩᱨᱛᱤ ᱞᱟᱹᱜᱤᱫ ᱠᱚ ᱦᱟᱨᱮ ᱯᱷᱟᱨᱮᱜ ᱠᱟᱱᱟ, ᱱᱚᱝᱠᱟ ᱢᱤᱫᱴᱟᱝ ᱟᱵᱚ ᱢᱤᱫᱴᱟᱝ ᱱᱤᱡᱮ ᱱᱤᱡᱮ ᱦᱚᱲ ᱞᱟᱹᱭ ᱵᱟᱠᱚ ᱞᱟᱹᱭ, ᱱᱤᱡᱮ ᱱᱤᱡᱮ ᱛᱮ ᱢᱤᱫᱴᱟᱝ ᱵᱩᱡᱷᱟᱹᱜ ᱠᱟᱱ ᱛᱟᱦᱮᱸᱫ᱾ ᱟᱫᱚ ᱚᱱᱟ ᱠᱟᱨᱚᱱ ᱛᱮ ᱪᱟᱞᱟᱣᱮᱱ ᱥᱮᱨᱢᱟ ᱦᱚᱸ ᱠᱮᱱᱥᱮᱞ ᱦᱩᱭᱱᱟ, ᱵᱟᱝ ᱪᱟᱞᱟᱣ ᱦᱩᱭᱱᱟ᱾ ᱚᱱᱟ ᱢᱟᱲᱟᱝ ᱥᱮᱨᱢᱟ ᱦᱚᱸ ᱥᱮᱢ ᱚᱱᱠᱟᱱᱟᱜ ᱜᱮ ᱦᱩᱭᱮᱱᱟ᱾ ᱚᱱᱟ 2 ᱵᱚᱪᱷᱚᱨ ᱫᱚ ᱟᱫᱚ ᱮᱴᱮᱢ ᱜᱮ ᱵᱟᱝ ᱦᱩᱭ ᱞᱮᱱᱟ, ᱢᱟᱱᱮ ᱡᱷᱚᱛᱚ ᱨᱮᱰᱤ ᱠᱟᱛᱮᱫ ᱜᱮ ᱟᱹᱰᱤ ᱫᱩᱠ ᱨᱮᱭᱟᱜ ᱠᱟᱛᱷᱟ ᱠᱟᱱᱟ, ᱱᱚᱝᱠᱟ ᱤᱭᱟᱹ ᱧᱟᱢ ᱮᱱᱟ᱾ ᱟᱫᱚ ᱪᱮᱫ ᱵᱚᱱ ᱞᱟᱹᱭ ᱫᱟᱲᱮᱭᱟᱜᱼᱟ ᱱᱚᱣᱟ ᱪᱮᱛᱟᱱ ᱨᱮᱫᱚ? ᱚᱱᱠᱟᱱᱟᱜ ᱫᱚ ᱵᱟᱵᱚ ᱞᱟᱹᱭ ᱫᱟᱲᱮᱭᱟᱜᱼᱟ ᱥᱮ ᱚᱠᱟ ᱥᱚᱢᱚᱭ ᱪᱮᱫ ᱞᱮᱠᱟ ᱦᱤᱡᱩᱜᱼᱟ᱾ ᱮᱱᱛᱮ ᱨᱮᱦᱚᱸ ᱟᱵᱚᱱᱟᱜ ᱠᱳᱥᱤᱥ ᱛᱟᱦᱮᱱᱟ, ᱡᱮ ᱪᱮᱥᱴᱟ ᱛᱟᱦᱮᱱᱟ, ᱪᱟᱞᱟᱣ ᱦᱩᱭᱩᱜᱼᱟ᱾ ᱡᱩᱫᱤᱭᱳ ᱪᱟᱞᱟᱣ ᱦᱩᱭᱩᱜ ᱠᱷᱟᱱ ᱫᱚ ᱟᱵᱚ ᱫᱚ ᱮᱠᱫᱚᱢ ᱱᱚᱣᱟ ᱤᱭᱩᱴᱩᱵᱽ ᱪᱮᱱᱮᱞ ᱢᱟᱫᱽᱫᱷᱚᱢ ᱛᱮᱜᱮ ᱵᱚᱱ ᱢᱤᱫ ᱪᱟᱸᱫᱚ 15 ᱫᱤᱱ ᱞᱟᱦᱟ ᱠᱷᱚᱱᱟᱜ ᱡᱮ ᱥᱴᱳᱨᱤ ᱰᱟᱞᱟᱣ ᱦᱩᱭᱩᱜᱼᱟ, ᱡᱮ ᱩᱢᱩᱠ ᱡᱟᱭᱜᱟ ᱨᱮ ᱧᱟᱯᱟᱢ ᱦᱩᱭᱩᱜᱼᱟ᱾ ᱟᱨ ᱡᱟᱦᱟᱸᱭ ᱠᱚᱣᱟᱜ ᱧᱟᱯᱟᱢ ᱞᱮᱠᱟᱱᱟᱜ ᱫᱚᱨᱠᱟᱨ ᱠᱤ ᱟᱯᱮ ᱠᱚ ᱥᱟᱶ ᱥᱚᱨᱟᱥᱚᱨᱤ ᱧᱟᱯᱟᱢ ᱠᱚᱨᱮᱱᱟᱜ ᱫᱚᱨᱠᱟᱨ ᱢᱮᱱᱟᱜ ᱠᱷᱟᱱ ᱫᱚ ᱚᱸᱰᱮ ᱜᱮᱵᱚᱱ ᱧᱟᱯᱟᱢᱟ᱾ ᱟᱨ ᱚᱸᱰᱮ ᱠᱷᱚᱱᱟᱜ ᱦᱚᱸ ᱵᱷᱤᱰᱤᱭᱳ ᱞᱟᱭᱤᱵᱷ ᱥᱟᱱᱟᱢᱟᱜ ᱜᱮᱵᱚ ᱪᱟᱹᱞᱩᱭᱟ, ᱚᱱᱠᱟᱱᱟᱜ ᱪᱤᱱᱛᱟᱹ ᱵᱷᱟᱵᱽᱱᱟ ᱢᱮᱱᱟᱜᱼᱟ᱾ ᱚᱸᱰᱮ ᱠᱷᱚᱱᱟᱜ ᱦᱚᱸ ᱡᱩᱫᱤ ᱱᱮᱴ ᱨᱮᱭᱟᱜ ᱯᱨᱚᱵᱞᱮᱢ ᱡᱩᱫᱤ ᱵᱟᱝ ᱛᱟᱦᱮᱱᱟ, ᱴᱟᱣᱟᱨ ᱠᱚᱨᱮᱱᱟᱜ ᱡᱩᱫᱤ ᱯᱨᱚᱵᱞᱮᱢ ᱵᱟᱝ ᱛᱟᱦᱮᱱᱟ, ᱛᱟᱦᱚᱞᱮ ᱚᱱᱠᱟᱱᱟᱜ ᱦᱚᱸᱵᱚ ᱪᱟᱹᱞᱩᱭᱟ᱾ ᱟᱫᱚ ᱚᱱᱮ ᱚᱱᱠᱟᱧ ᱞᱟᱹᱭ ᱠᱮᱫ ᱛᱟᱵᱚᱱᱟ, ᱢᱟᱲᱟᱝ ᱫᱚᱯᱷᱟ ᱫᱚ 2 ᱥᱮᱨᱢᱟ ᱜᱮ ᱚᱱᱠᱟ ᱦᱩᱭ ᱟᱠᱟᱱᱟ᱾ ᱟᱹᱰᱤ ᱢᱟᱱᱮ ᱵᱟᱠᱚ ᱞᱟᱹᱭᱟ, ᱢᱟᱹᱱᱢᱤ ᱡᱤᱭᱚᱱ ᱨᱮᱫᱚ ᱥᱩᱠ ᱟᱨ ᱫᱩᱠ ᱫᱚ ᱥᱮ ᱡᱚᱡᱚᱢ ᱛᱤ ᱟᱨ ᱞᱮᱸᱜᱟ ᱛᱤ ᱞᱮᱠᱟ ᱛᱟᱦᱮᱱᱟ, ᱮᱱᱛᱮ ᱨᱮᱦᱚᱸ ᱟᱵᱚ ᱫᱚ ᱚᱱᱟ ᱵᱚᱰᱤ ᱫᱚ, ᱟᱵᱚᱱᱟᱜ ᱵᱚᱰᱤ ᱫᱚ ᱛᱟᱞᱟ ᱠᱟᱱᱟ᱾ ᱥᱮᱭ ᱨᱚᱠᱚᱢ ᱢᱟᱱᱮ ᱚᱱᱟ ᱠᱚ ᱦᱮᱱᱰᱮᱞ, ᱛᱟᱨᱯᱚᱨ ᱦᱩᱭᱩᱜ ᱠᱟᱱᱟ ᱪᱮᱫ ᱠᱚ ᱢᱮᱱᱟ, ᱚᱱᱟ ᱠᱚ ᱥᱟᱢᱵᱲᱟᱣ, ᱟᱨ ᱥᱟᱢᱵᱲᱟᱣ ᱥᱩᱢᱩᱝ ᱫᱚ ᱵᱟᱝ, ᱟᱹᱰᱤ ᱨᱚᱠᱚᱢ ᱢᱤᱫᱴᱟᱝ ᱢᱟᱱᱚᱥᱤᱠ ᱪᱟᱯ ᱦᱤᱡᱩᱜᱼᱟ᱾ ᱢᱤᱫᱴᱟᱝ ᱚᱲᱟᱜ ᱨᱤᱱᱤᱡ ᱦᱚᱲ ᱡᱚᱠᱷᱚᱱ ᱜᱮ ᱵᱚᱸᱜᱟ ᱛᱟᱞᱟᱜᱼᱟᱭ ᱥᱮ ᱢᱤᱫᱴᱟᱝ ᱢᱟᱱᱚᱥᱤᱠ ᱥᱟᱵᱷᱟᱵᱤᱠ ᱵᱷᱟᱵᱽ ᱛᱮᱜᱮ ᱢᱤᱫᱴᱟᱝ ᱪᱟᱯ ᱦᱤᱡᱩᱜᱼᱟ᱾ ᱚᱱᱮ ᱚᱱᱠᱟᱱ ᱡᱷᱟᱢᱮᱞᱟ ᱛᱟᱦᱮᱸ ᱠᱟᱱ ᱛᱟᱵᱚᱱᱟ᱾ ᱟᱫᱚ ᱚᱱᱟ ᱠᱷᱟᱹᱛᱤᱨ ᱛᱮ ᱪᱟᱣ ᱜᱮ ᱵᱟᱝ ᱦᱩᱭ ᱞᱮᱱᱟ, 2 ᱥᱮᱨᱢᱟ ᱴᱤᱠᱤᱴ ᱜᱮ ᱚᱱᱠᱟ ᱵᱮᱠᱟᱨᱮᱱ ᱛᱟᱵᱚᱱᱟ, ᱠᱮᱱᱥᱮᱞ ᱞᱮᱠᱟ ᱦᱩᱭᱮᱱᱟ᱾ ᱟᱫᱚ ᱦᱩᱭᱩᱜ ᱜᱮᱭᱟ, ᱚᱱᱟ ᱫᱚ ᱵᱟᱝ ᱦᱩᱭ ᱞᱮᱱᱟ ᱛᱚ ᱠᱟᱛᱷᱟ ᱵᱟᱝ ᱠᱟᱱᱟ᱾ ᱟᱨ ᱚᱠᱟ ᱥᱚᱢᱚᱭ ᱪᱟᱸᱫᱚ ᱥᱤᱨᱡᱚᱱᱤᱭᱟᱹᱣᱟᱜ ᱞᱤᱞᱟᱹ ᱠᱷᱮᱞᱟ ᱠᱟᱱᱟ, ᱚᱠᱚᱭ ᱚᱠᱟ ᱥᱚᱢᱚᱭ ᱨᱮ ᱪᱮᱫ ᱮ ᱮᱢᱟᱭᱟ ᱵᱟᱭ ᱮᱢᱟᱭᱟ, ᱚᱱᱟ ᱫᱚ ᱟᱵᱚᱣᱟᱜ ᱛᱤ ᱨᱮᱛᱚ ᱵᱟᱹᱱᱩᱜᱼᱟ᱾ ᱟᱵᱚ ᱫᱚᱵᱚ ᱪᱟᱹᱭᱟ ᱛᱚ ᱥᱟᱨᱟ ᱜᱷᱟᱹᱲᱤᱡ ᱢᱤᱫᱴᱟᱝ ᱱᱟᱯᱟᱭ ᱠᱷᱩᱥᱤ ᱨᱟᱹᱥᱠᱟᱹ, ᱟᱹᱰᱤ ᱵᱮᱥ ᱥᱟᱺᱦᱤᱡ ᱛᱟᱦᱮᱸ, ᱥᱟᱱᱟᱢ ᱦᱚᱲ ᱠᱚ ᱥᱟᱶ ᱟᱹᱰᱤ ᱠᱩᱥᱤ ᱨᱟᱹᱥᱠᱟᱹ ᱥᱟᱶᱛᱮ ᱱᱟᱯᱟᱭ ᱛᱮ ᱛᱟᱦᱮᱸ ᱞᱮᱱᱠᱷᱟᱱ ᱜᱮ ᱱᱚᱣᱟ ᱜᱮᱵᱚ ᱪᱟᱹᱭᱟ᱾ ᱟᱫᱚ ᱪᱚᱴ ᱪᱟᱸᱫᱳᱣᱟᱜ ᱵᱮᱯᱟᱨ ᱠᱟᱱᱟ᱾ ᱟᱫᱚ ᱤᱧ ᱫᱚ ᱪᱮᱫ ᱤᱧ ᱞᱟᱹᱭ ᱛᱟᱵᱚᱱᱟ? ᱮᱱᱛᱮ ᱨᱮᱦᱚᱸ ᱡᱚᱛᱚᱴᱟ ᱥᱚᱢᱚᱭ ᱫᱟᱲᱮᱭᱟᱜᱼᱟ ᱵᱚᱱ ᱟᱹᱰᱤ ᱨᱟᱹᱥᱠᱟᱹ ᱥᱟᱞᱟᱜ ᱵᱚ ᱛᱟᱦᱮᱱᱟ᱾ ᱱᱚᱜᱼᱚᱭ ᱡᱮᱢᱚᱱ ᱟᱯᱮ ᱠᱚᱯᱮ ᱠᱚᱢᱮᱱᱴ ᱮᱫ ᱛᱟᱵᱚᱱᱟ, ᱟᱹᱰᱤ ᱨᱟᱹᱥᱠᱟᱹ ᱵᱩᱡᱷᱟᱹᱜ ᱠᱟᱱᱟ, ᱨᱚᱯᱚᱲ ᱦᱩᱭᱩᱜ ᱠᱟᱱᱟ᱾ ᱟᱨ ᱥᱚᱨᱟᱥᱚᱨᱤ ᱡᱷᱟᱲᱠᱷᱚᱸᱰ ᱫᱤᱥᱚᱢ ᱨᱮᱱ ᱦᱚᱲ ᱥᱟᱶ ᱱᱚᱜᱼᱚᱭ ᱡᱮᱢᱚᱱ ᱨᱚᱯᱚᱲ ᱦᱩᱭᱩᱜ ᱠᱟᱱᱟ ᱱᱤᱛᱚᱜ ᱞᱟᱭᱤᱵᱷ ᱨᱮ, ᱪᱮᱫᱠᱟ ᱵᱷᱟᱜᱮ ᱵᱩᱡᱷᱟᱹᱜ ᱠᱟᱱᱟ᱾ ᱤᱧ ᱫᱚ ᱵᱷᱟᱜᱮᱧ ᱵᱩᱡᱷᱟᱹᱣ ᱮᱫᱟ, ᱟᱯᱮ ᱪᱮᱫ ᱞᱮᱠᱟ ᱯᱮ ᱵᱩᱡᱷᱟᱹᱣ ᱮᱫᱟ ᱵᱟᱹᱧ ᱞᱟᱹᱭ ᱫᱟᱲᱮᱭᱟᱜ ᱠᱟᱱᱟ, ᱛᱚᱵᱮ ᱤᱧ ᱫᱚ ᱟᱹᱰᱤ ᱨᱟᱹᱥᱠᱟᱹᱧ ᱵᱩᱡᱷᱟᱹᱣ ᱮᱫᱟ᱾ ᱢᱤᱫᱴᱟᱝ ᱱᱟᱣᱟᱱ ᱦᱚᱲ ᱥᱟᱶ ᱨᱚᱯᱚᱲ, ᱵᱩᱜᱤ ᱵᱟᱹᱲᱤᱡ, ᱱᱤᱭᱟᱹ ᱜᱮᱛᱚ ᱡᱤᱭᱚᱱ ᱨᱮ ᱪᱮᱫ ᱢᱮᱱᱟᱜ ᱛᱟᱵᱚᱱᱟ, ᱱᱤᱭᱟᱹ ᱜᱮ ᱢᱮᱱᱟᱜᱼᱟ᱾ ᱢᱤᱫᱴᱟᱝ ᱵᱩᱜᱤ ᱥᱟᱺᱦᱤᱡ ᱛᱟᱦᱮᱸ, ᱵᱩᱜᱤ ᱥᱟᱺᱦᱤᱡ ᱨᱚᱯᱚᱲ, ᱤᱧ ᱫᱚ ᱱᱚᱣᱟ ᱜᱤᱧ ᱢᱚᱱᱮᱭ ᱛᱟᱵᱚᱱᱟ᱾ ᱟᱫᱚ ᱡᱮ ᱡᱟᱨᱟᱜ ᱢᱚᱱᱮ ᱨᱮᱱᱟᱜ ᱪᱤᱱᱛᱟᱹ ᱵᱷᱟᱵᱽᱱᱟ ᱡᱮ ᱡᱟᱨ ᱞᱮᱠᱟ ᱛᱮᱠᱚ ᱪᱤᱱᱛᱟᱹᱭᱟ, ᱟᱫᱚ ᱚᱠᱚᱭ ᱪᱚ ᱞᱟᱹᱭᱟ ᱪᱮᱫ, ᱡᱮ ᱡᱟᱨᱟᱜ ᱵᱷᱮᱜᱟᱨ ᱵᱷᱮᱜᱟᱨ ᱛᱟᱦᱮᱱ ᱛᱟᱠᱚᱣᱟ᱾ ᱟᱫᱚ ᱚᱸᱰᱮ ᱞᱟᱹᱭ ᱛᱮᱱᱟᱜ ᱢᱟ ᱪᱮᱫ ᱦᱚᱸ ᱵᱟᱭ ᱛᱟᱦᱮᱱᱟ᱾ ᱟᱨ ᱤᱧ ᱫᱚ ᱡᱚᱛᱚ ᱠᱷᱚᱱᱟᱜ ᱢᱤᱫᱴᱟᱝ ᱱᱚᱜᱼᱚ ᱱᱚᱝᱠᱟ ᱜᱮ ᱯᱷᱩᱨᱛᱤ ᱥᱟᱺᱦᱤᱡ ᱛᱟᱦᱮᱸ ᱜᱤᱧ ᱪᱟᱹᱭᱟ᱾ ᱤᱧ ᱥᱩᱢᱩᱝ ᱫᱚ ᱵᱟᱝ, ᱡᱚᱛᱚ ᱜᱩᱞᱟᱹ ᱤᱧ ᱨᱮᱱ ᱜᱟᱛᱮ ᱢᱮᱱᱟᱜ ᱠᱚᱣᱟ, ᱩᱱᱠᱩ ᱦᱚᱸᱠᱚ ᱞᱟᱹᱭ ᱵᱟᱲᱟᱭ ᱜᱮᱭᱟ ᱠᱚ, "ᱵᱟᱝ ᱭᱟ, ᱟᱢᱮᱢ ᱛᱟᱦᱮᱸ ᱞᱮᱱᱠᱷᱟᱱ ᱟᱹᱰᱤ ᱱᱟᱯᱟᱭ, ᱵᱷᱟᱜᱮ ᱵᱩᱡᱷᱟᱹᱜᱼᱟ, ᱪᱚᱞᱚ ᱚᱱᱛᱮ ᱥᱮ ᱱᱚᱛᱮ᱾" ᱥᱟᱨᱟ ᱜᱷᱟᱹᱲᱤᱡ ᱢᱤᱫᱴᱟᱝ ᱯᱷᱩᱨᱛᱤ ᱛᱟᱦᱮᱸ, ᱱᱤᱭᱟᱹ ᱜᱮ ᱯᱷᱩᱨᱛᱤ ᱛᱟᱦᱮᱸ ᱵᱮᱜᱚᱨ ᱪᱮᱫ ᱦᱚᱸ ᱵᱟᱹᱱᱩᱜᱼᱟ᱾ ᱥᱩᱨᱮᱱ ᱦᱮᱢᱵᱨᱚᱢ, ᱢᱚᱱᱮ ᱟᱞᱚᱵᱤᱱ ᱨᱟᱹᱯᱩᱫᱟ, ᱪᱮᱱᱮᱞ ᱛᱟᱹᱵᱤᱱ ᱜᱳᱨᱳᱜ ᱢᱟ᱾ ᱚᱱᱟᱛᱮ ᱪᱟᱸᱫᱚ ᱴᱷᱮᱱ ᱞᱮ ᱟᱥᱤᱥᱚᱜ ᱠᱟᱱᱟ᱾ ᱟᱭᱢᱟ ᱥᱟᱨᱦᱟᱣ ᱜᱚᱢᱠᱮ, ᱟᱭᱢᱟ ᱥᱟᱨᱦᱟᱣ᱾ ᱦᱚᱲ ᱞᱟᱹᱜᱤᱫ ᱛᱮ ᱱᱤᱛ ᱫᱷᱟᱹᱵᱤᱡ ᱛᱮ ᱚᱠᱚᱭ ᱦᱚᱸ ᱪᱮᱫ ᱦᱚᱸ ᱵᱟᱠᱚ ᱞᱟᱹᱭ ᱞᱮᱫ᱾ ᱦᱚᱸᱜᱼᱚᱭ ᱡᱮ ᱱᱤᱱ ᱢᱟᱨᱟᱝ ᱠᱟᱛᱷᱟ ᱵᱤᱱ ᱚᱞ ᱟᱠᱟᱫᱟ, ᱥᱟᱹᱨᱤᱜᱮ ᱡᱩᱫᱤ ᱟᱹᱞᱤᱧ ᱠᱷᱚᱱᱟᱜ ᱵᱤᱱ ᱢᱟᱨᱟᱝ ᱜᱮ ᱠᱷᱟᱱ ᱠᱟᱴᱟ ᱨᱮ ᱡᱚᱦᱟᱨ ᱠᱟᱛᱮᱫ, ᱢᱟᱱᱮ ᱚᱛ ᱡᱟᱯᱟᱜ ᱡᱚᱦᱟᱨ ᱮᱢ ᱠᱟᱛᱮᱫ ᱥᱟᱨᱦᱟᱣ ᱞᱤᱧ ᱮᱢ ᱠᱮᱵᱤᱱᱟ᱾ ᱱᱚᱜᱼᱚᱭ ᱡᱮ ᱵᱟᱠᱚ ᱞᱟᱹᱭᱟ ᱠᱚ, ᱢᱤᱫᱴᱟᱝ ᱦᱚᱲ ᱯᱟᱥᱮ ᱨᱤᱱᱤᱡ ᱦᱚᱲ ᱡᱩᱫᱤ ᱨᱟᱹᱥᱠᱟᱹᱢ ᱮᱢ ᱫᱟᱲᱮᱭᱟᱭᱟ, ᱱᱚᱣᱟ ᱠᱷᱚᱱ ᱢᱤᱫᱴᱟᱝ ᱯᱩᱱᱱᱚ ᱠᱟᱹᱢᱤ ᱞᱮᱠᱟ ᱫᱚ, ᱢᱟᱱᱮ ᱵᱷᱟᱜᱮ ᱠᱟᱹᱢᱤ ᱞᱮᱠᱟ ᱫᱚ ᱪᱮᱫ ᱦᱚᱸ ᱵᱟᱹᱱᱩᱜᱼᱟ᱾ ᱥᱟᱹᱨᱤᱜᱮ ᱜᱚᱢᱠᱮ, ᱟᱨ ᱢᱟᱨᱟᱝ ᱟᱹᱵᱤᱱ ᱥᱮᱵᱤᱱ ᱦᱚᱯᱚᱱᱟ ᱵᱟᱹᱧ ᱞᱟᱹᱭ ᱫᱟᱲᱮᱭᱟᱜ ᱠᱟᱱᱟ, ᱛᱚ ᱟᱞᱮ ᱯᱟᱦᱴᱟ ᱠᱷᱚᱱ, ᱤᱧ ᱯᱟᱦᱴᱟ ᱠᱷᱚᱱ ᱟᱭᱢᱟ ᱥᱟᱨᱦᱟᱣ ᱥᱟᱶᱛᱮ ᱡᱚᱦᱟᱨ᱾ ᱟᱨ ᱦᱚᱸᱜᱼᱚᱭ ᱡᱮ ᱱᱤᱭᱟᱹ ᱠᱟᱛᱷᱟ ᱞᱟᱹᱭ, ᱱᱚᱣᱟ ᱠᱟᱛᱷᱟ ᱜᱮ ᱟᱹᱰᱤ ᱜᱚᱱᱚᱢᱟᱱ ᱠᱟᱛᱷᱟ ᱠᱟᱱᱟ, ᱥᱟᱹᱨᱤ ᱩᱛᱟᱹᱨ ᱟᱹᱰᱤ ᱜᱚᱱᱚᱢᱟᱱ ᱠᱟᱛᱷᱟ ᱠᱟᱱᱟ᱾ ᱢᱤᱫᱴᱟᱝ ᱯᱟᱥᱮ ᱦᱚᱲᱟᱜ ᱢᱤᱫᱴᱟᱝ ᱱᱩᱱᱟᱹᱜ ᱫᱤᱞ ᱫᱟᱲᱮ ᱵᱩᱡᱷᱟᱹᱜᱼᱟ᱾ ᱦᱚᱸᱜᱼᱚᱭ ᱡᱮ ᱤᱧᱟᱹᱜ ᱠᱟᱛᱷᱟ ᱜᱮ, ᱮᱴᱟᱜ ᱦᱚᱲᱟᱜ ᱫᱚ ᱵᱟᱹᱧ ᱞᱟᱹᱭᱫᱟ, ᱦᱚᱸᱜᱼᱚᱭ ᱡᱮ ᱢᱤᱫᱴᱟᱝ ᱮ ᱚᱞ ᱠᱮᱫ ᱛᱟᱵᱚᱱᱟ ᱥᱩᱨᱮᱱ ᱦᱮᱢᱵᱨᱚᱢ, ᱢᱚᱱᱮ ᱟᱞᱚᱢ ᱨᱟᱹᱯᱩᱫᱟ᱾ ᱦᱚᱸᱜᱼᱚ ᱱᱚᱣᱟ ᱫᱤᱞ ᱫᱟᱲᱮ, ᱱᱚᱣᱟ ᱫᱤᱞ ᱫᱟᱲᱮ ᱜᱮ ᱱᱤᱛᱚᱜ ᱡᱩᱫᱤ ᱞᱟᱠᱷᱚ ᱞᱟᱠᱷᱚ ᱴᱟᱠᱟᱢ ᱜᱤᱰᱤᱭᱟ ᱥᱮ, ᱡᱮ ᱟᱢ ᱦᱚᱲ ᱢᱟ ᱞᱟᱹᱭᱟᱹᱧ ᱢᱮ, ᱱᱚᱣᱟ ᱠᱟᱛᱷᱟ ᱵᱟᱠᱚ ᱞᱟᱹᱭ ᱞᱟᱹᱜᱤᱫᱚᱜᱼᱟ᱾ ᱢᱟᱱᱮ ᱞᱟᱹᱭᱟᱠᱚ ᱢᱤᱫᱴᱟᱝ ᱦᱚᱸᱜᱼᱚᱭ ᱡᱮ ᱟᱡᱛᱮ ᱞᱟᱹᱭᱟᱭ, ᱟᱡ ᱠᱷᱩᱥᱤ ᱢᱚᱱᱮᱛᱮ ᱞᱟᱹᱭᱟᱭ, ᱱᱚᱣᱟᱴᱟᱜ ᱜᱮ ᱡᱷᱚᱛᱚ ᱠᱷᱚᱱᱟᱜ ᱤᱧ ᱫᱩᱧ ᱢᱚᱱᱮᱭᱟ ᱢᱮᱴᱟᱨ, ᱢᱟᱱᱮ ᱵᱷᱟᱜᱮ ᱡᱤᱱᱤᱥ ᱠᱟᱱᱟ᱾ ᱟᱡ ᱠᱷᱩᱥᱤ ᱢᱚᱱᱮᱛᱮ ᱞᱟᱹᱭᱫᱟᱭ, ᱵᱟᱝ ᱴᱷᱤᱠ ᱜᱮᱭᱟ, ᱟᱹᱰᱤ ᱱᱟᱯᱟᱭ, ᱟᱹᱰᱤ ᱨᱟᱹᱥᱠᱟᱹ ᱵᱩᱡᱷᱟᱹᱣᱱᱟ᱾ ᱟᱭᱢᱟ ᱥᱟᱨᱦᱟᱣ ᱵᱚᱱ ᱪᱟᱞᱟᱭᱟ ᱥᱩᱨᱮᱱ ᱦᱮᱢᱵᱨᱚᱢ, ᱟᱹᱰᱤ ᱜᱚᱱᱚᱢᱟᱱ ᱠᱟᱛᱷᱟᱭ ᱞᱟᱹᱭ ᱠᱮᱫ ᱛᱟᱵᱚᱱᱟᱭ᱾ ᱛᱚ ᱱᱤᱭᱟᱹ ᱡᱩᱜᱽ ᱨᱮᱦᱚᱸ ᱵᱷᱟᱜᱮ ᱦᱚᱲ ᱢᱮᱱᱟᱜ ᱠᱚᱣᱟ, ᱢᱟᱱᱮ ᱪᱮᱫ ᱤᱧ ᱢᱮᱱ ᱛᱟᱵᱚᱱᱟ, ᱡᱟᱦᱟᱸᱧ ᱢᱮᱱ ᱞᱟᱹᱜᱤᱫᱚᱜ ᱠᱟᱱᱟ, ᱟᱫᱚ ᱱᱮᱥ ᱫᱚ ᱫᱤᱱ ᱵᱮᱲᱟ ᱜᱮ ᱜᱟᱞᱚᱪ ᱠᱚᱫᱚ ᱦᱩᱭᱩᱜ ᱨᱮᱭᱟᱜ ᱜᱚᱴᱟ ᱴᱷᱟᱹᱣᱠᱟᱹ ᱟᱠᱟᱱᱟ᱾ ᱟᱭᱢᱟ ᱥᱟᱨᱦᱟᱣ᱾ ᱫᱤᱱ ᱵᱮᱲᱟ ᱦᱩᱭ ᱞᱮᱱᱠᱷᱟᱱ ᱟᱸᱡᱚᱢ ᱦᱩᱭ ᱟᱠᱟᱱᱟ, ᱵᱟᱝ ᱪᱟᱞᱟᱣ ᱦᱩᱭ ᱟᱠᱟᱱᱟ ᱡᱮ ᱥᱤᱧ ᱧᱤᱫᱟᱹ ᱵᱮᱲᱟ ᱦᱩᱭ ᱟᱠᱟᱱᱟ, ᱟᱸᱡᱚᱢ ᱦᱩᱭ ᱟᱠᱟᱱᱟ᱾ ᱟᱨ ᱚᱱᱮ ᱵᱟᱹᱧ ᱞᱟᱹᱭ ᱠᱮᱫ ᱛᱟᱵᱚᱱᱟ, ᱢᱟᱱᱮ ᱚᱱᱮ ᱚᱱᱠᱟ ᱥᱤᱪᱩᱭᱮᱥᱚᱱ ᱧᱩᱨ ᱮᱱᱟ᱾ ᱟᱨ ᱡᱷᱚᱛᱚᱢ ᱞᱟᱦᱟ ᱥᱮᱨᱢᱟ ᱦᱚᱸ ᱚᱱᱠᱟᱱᱟᱜ ᱥᱤᱪᱩᱭᱮᱥᱚᱱ ᱧᱩᱨ ᱮᱱᱟ, ᱯᱚᱨᱮ ᱦᱚᱸᱜᱼᱚᱭ ᱯᱟᱨᱚᱢᱮᱱ ᱥᱮᱨᱢᱟ ᱦᱚᱸ ᱚᱱᱠᱟ ᱥᱤᱪᱩᱭᱮᱥᱚᱱ ᱧᱩᱨ ᱮᱱᱟ, ᱵᱟᱨ ᱥᱮᱨᱢᱟ ᱜᱮ ᱡᱷᱚᱛᱚ ᱠᱚᱱᱯᱷᱟᱨᱢ ᱠᱟᱛᱮ ᱱᱚᱝᱠᱟ ᱤᱭᱟᱹᱭᱮᱱᱟ᱾ ᱟᱫᱚ ᱚᱱᱮ ᱵᱟᱹᱧ ᱞᱟᱹᱭ ᱠᱮᱫ ᱛᱟᱵᱚᱱᱟ, ᱢᱟᱱᱮ ᱚᱠᱚᱭ ᱚᱠᱟ ᱥᱚᱢᱚᱭ ᱪᱮᱫ ᱪᱟᱸᱫᱳᱭ ᱮᱢᱟ ᱵᱚᱱᱟ, ᱚᱱᱟ ᱢᱟ ᱵᱟᱵᱚᱱ ᱞᱟᱹᱭ ᱫᱟᱲᱮᱭᱟᱜᱼᱟ᱾ ᱱᱚᱜᱼᱚ ᱱᱚᱝᱠᱟ᱾ ᱟᱨ ᱚᱱᱟ ᱠᱚᱫᱚ ᱟᱫᱚ ᱡᱚᱛᱚᱢᱟᱜ ᱠᱟᱹᱢᱤ ᱜᱮ ᱱᱤᱛᱚᱜ ᱫᱚ ᱱᱟᱯᱟᱭ ᱠᱟᱱ ᱛᱟᱵᱚᱱᱟ᱾ ᱟᱥᱟ ᱠᱚᱨᱟ ᱡᱟᱭ ᱱᱤᱭᱟᱹ ᱥᱮᱨᱢᱟ ᱫᱚ ᱧᱟᱯᱟᱢᱚᱜ ᱞᱮᱠᱟᱱᱟᱜ ᱜᱮ, ᱪᱟᱞᱟᱣ ᱞᱮᱠᱟᱱᱟᱜ ᱜᱮ ᱢᱤᱫᱴᱟᱝ ᱪᱤᱱᱛᱟᱹ ᱵᱷᱟᱵᱽᱱᱟ ᱦᱚᱸ ᱢᱮᱱᱟᱜᱼᱟ᱾ ᱟᱨ ᱪᱟᱸᱫᱳ ᱦᱚᱸᱭ ᱢᱚᱱᱮᱭᱟ ᱵᱟᱨ ᱵᱟᱨ ᱫᱚ ᱪᱮᱫᱟᱜ ᱫᱩᱠᱤᱧ ᱮᱢᱟ ᱠᱚᱣᱟ, ᱦᱮᱸ ᱥᱮ? ᱵᱟᱝ, ᱦᱚᱲ ᱫᱚᱠᱚ ᱪᱟᱞᱟᱣ ᱱᱟᱠᱚ᱾ ᱟᱞᱮᱭᱟᱜ ᱜᱷᱚᱴᱚᱱᱟ ᱠᱚ ᱦᱩᱭ ᱟᱠᱟᱱᱟ, ᱢᱤᱫ ᱪᱟᱸᱫᱳ ᱢᱟᱲᱟᱝ ᱨᱮ ᱦᱩᱭ ᱟᱠᱟᱱᱟ, ᱵᱟᱵᱟᱭ ᱵᱚᱸᱜᱟ ᱛᱟᱞᱟ ᱞᱮᱱ ᱛᱟᱵᱚᱱᱟ ᱢᱤᱫ ᱪᱟᱸᱫᱳ ᱢᱟᱲᱟᱝ ᱨᱮ, ᱚᱱᱟ ᱛᱟᱭᱱᱚᱢ ᱫᱚ ᱪᱟᱣ ᱠᱟᱱ ᱠᱚᱣᱟ᱾ ᱮᱱᱛᱮ ᱨᱮᱦᱚᱸ ᱢᱤᱫᱴᱟᱝ ᱵᱮᱥ ᱵᱟᱭ ᱵᱩᱡᱷᱟᱹᱜᱼᱟ᱾ ᱟᱥᱚᱞ ᱠᱟᱛᱷᱟ ᱦᱩᱭᱩᱜ ᱠᱟᱱᱟ, ᱢᱟᱱᱮ ᱵᱮᱥ ᱵᱟᱭ ᱵᱩᱡᱷᱟᱹᱜᱼᱟ ᱥᱟᱹᱨᱤ ᱠᱟᱛᱷᱟ ᱢᱮᱱᱛᱮ᱾ ᱢᱤᱫᱴᱟᱝ ᱵᱟᱵᱟ ᱞᱮᱠᱟᱱ ᱦᱚᱲ ᱡᱚᱠᱷᱚᱱ ᱵᱟᱹᱱᱩᱜ ᱮᱭᱟ, ᱟᱫᱚ ᱚᱱᱟ ᱛᱟᱭᱱᱚᱢ ᱟᱢ ᱢᱤᱫᱴᱟᱝ ᱫᱩᱠ ᱫᱩᱠ ᱜᱮ ᱢᱚᱱᱮ ᱵᱷᱟᱵᱽ ᱛᱟᱦᱮᱱᱟ ᱥᱮ, ᱢᱤᱫᱴᱟᱝ ᱟᱹᱰᱤ ᱫᱩᱠᱷᱟᱹᱞᱤ ᱵᱷᱟᱵᱽ ᱢᱚᱱᱮ ᱛᱟᱦᱮᱱᱟ᱾ ᱢᱤᱫᱴᱟᱝ ᱜᱤᱫᱽᱨᱟᱹ ᱠᱷᱚᱱᱟᱜ, ᱦᱩᱰᱤᱧ ᱵᱮᱞᱟ ᱠᱷᱚᱱᱟᱜ ᱮ ᱦᱟᱨᱟ ᱠᱮᱫ ᱞᱮᱭᱟᱭ, ᱵᱩᱨᱩ ᱠᱮᱫ ᱞᱮᱭᱟᱭ, ᱟᱨ ᱱᱤᱱᱟᱹᱜ ᱵᱚᱭᱮᱥ ᱫᱷᱟᱹᱵᱤᱡ ᱮ ᱛᱟᱦᱮᱸᱭᱮᱱᱟᱭ, ᱟᱹᱰᱤ ᱜᱮ ᱵᱚᱭᱮᱥ ᱫᱷᱟᱹᱵᱤᱡ ᱮ ᱛᱟᱦᱮᱸ ᱠᱟᱱᱟᱭ᱾ ᱩᱱᱤ ᱛᱚ 100 ᱪᱮᱛᱟᱱ ᱨᱮᱱᱟᱜ ᱵᱚᱭᱮᱥ ᱛᱟᱦᱮᱸ ᱠᱟᱱ ᱛᱟᱭᱟ, ᱟᱹᱰᱤ ᱵᱟᱹᱲᱛᱤ ᱵᱚᱭᱮᱥ ᱜᱮ ᱛᱟᱦᱮᱸ ᱠᱟᱱ ᱛᱟᱭᱟ᱾ ᱟᱫᱚ ᱚᱠᱚᱭ ᱦᱚᱸ ᱱᱚᱣᱟ ᱫᱷᱩᱲᱤ ᱫᱷᱟᱹᱨᱛᱤ ᱨᱮᱫᱚ ᱡᱮᱣᱮᱫ, ᱢᱟᱱᱮ ᱵᱟᱠᱚ ᱞᱟᱹᱭᱟ ᱩᱱᱠᱩ ᱵᱚᱭᱮᱥ ᱠᱚᱣᱟᱜ ᱠᱟᱛᱷᱟ ᱞᱮᱠᱟᱛᱮ, ᱚᱠᱚᱭ ᱦᱚᱸ ᱵᱟᱵᱚ ᱛᱟᱦᱮᱸ ᱫᱟᱲᱮᱭᱟᱜᱼᱟ ᱴᱤᱠᱟᱹᱣ ᱞᱮᱠᱟ ᱛᱮᱫᱚ᱾ ᱡᱚᱛᱚ ᱜᱩᱞᱟᱹ ᱟᱵᱚᱱᱟᱜ ᱢᱮᱭᱟᱫ ᱛᱟᱦᱮᱱᱟ, ᱵᱚᱭᱮᱥ ᱨᱮᱭᱟᱜ ᱩᱢᱮᱨ ᱛᱟᱦᱮᱱᱟ, ᱚᱱᱠᱟ ᱜᱮᱵᱚ ᱛᱟᱦᱮᱱᱟ᱾ ᱠᱟᱪᱟᱹᱨᱤ᱾ ᱵᱟᱢ ᱨᱚᱲ ᱞᱮᱫ ᱫᱚᱭᱟ ᱜᱚᱲᱚᱢ? ᱵᱟᱢ ᱨᱚᱲ ᱞᱮᱫ ᱫᱚ? ᱪᱮᱫᱟᱜ ᱵᱚᱛᱚᱨ ᱱᱟᱢ? ᱠᱟᱹᱴᱤᱡ ᱮᱢ ᱨᱚᱯᱚᱲ ᱠᱚᱜᱼᱟ᱾ ᱚᱰᱤᱭᱮᱱᱥ ᱠᱚ ᱡᱚᱛᱚ ᱜᱩᱞᱟᱹ ᱛᱟᱦᱮᱸ ᱠᱟᱱᱟ ᱠᱚ ᱱᱚᱰᱮ ᱨᱮ, ᱟᱢ ᱦᱚᱸᱠᱚ ᱴᱷᱤᱠᱟᱹ ᱠᱮᱢᱟ ᱠᱚ᱾ ᱠᱮᱢᱨᱟ ᱢᱚᱱᱮ ᱵᱷᱟᱹᱭ, ᱪᱮᱫ ᱤᱧ ᱞᱟᱹᱭᱟ? ᱟᱨᱦᱚᱸ ᱚᱱᱠᱟ ᱜᱮ ᱠᱚᱢᱮᱱᱴ ᱛᱟᱵᱚᱱ ᱯᱮ ᱱᱟᱯᱟᱭ ᱱᱟᱯᱟᱭ᱾ ᱟᱨᱦᱚᱸ ᱚᱠᱟ ᱥᱮᱫ ᱠᱷᱚᱱᱟᱜ ᱯᱮ ᱧᱮᱞᱮᱫ ᱛᱟᱵᱚᱱᱟ, ᱚᱠᱟ ᱫᱤᱥᱚᱢ ᱠᱷᱚᱱᱟᱜ, ᱵᱟᱲᱟᱭ ᱦᱚᱪᱚᱧ ᱛᱟᱵᱚᱱ ᱯᱮ᱾ ᱟᱨ ᱦᱟᱱᱛᱮ ᱠᱟᱹᱴᱤᱡ ᱵᱚᱱ ᱪᱟᱞᱟᱜ ᱟᱵᱚᱱ ᱦᱟᱸᱜ, ᱟᱹᱰᱤ ᱜᱷᱟᱹᱲᱤᱡ ᱱᱚᱣᱟ ᱫᱷᱟᱨᱮ ᱫᱚ ᱵᱟᱵᱚᱱ ᱛᱟᱦᱮᱱᱟ᱾ ᱜᱷᱟᱱᱴᱤ ᱠᱚ, ᱢᱮᱨᱚᱢ ᱠᱚᱣᱟᱜ ᱜᱷᱟᱱᱴᱤ ᱵᱟᱝ ᱟᱸᱡᱚᱢᱚᱜ ᱠᱟᱱᱟ, ᱵᱟᱹᱭ ᱵᱟᱹᱭ ᱛᱮᱵᱚᱱ ᱞᱟᱦᱟ ᱥᱮᱫ ᱵᱚᱱ ᱪᱟᱞᱟᱣ ᱤᱫᱤᱜᱼᱟ᱾ ᱟᱨ ᱦᱚᱸᱜᱼᱚ ᱱᱚᱝᱠᱟᱱ ᱫᱤᱥᱚᱢ ᱛᱟᱞᱮ, ᱯᱩᱨᱟᱹ ᱞᱟᱴᱟ ᱥᱮᱫ ᱨᱮᱜᱮ ᱦᱟᱸᱜ, ᱜᱟᱡᱟᱲ ᱥᱮᱫ ᱨᱮᱜᱮ ᱢᱮᱨᱚᱢ ᱠᱚᱫᱚ ᱠᱚ ᱛᱟᱦᱮᱸ ᱠᱟᱱ ᱛᱤᱧᱟ᱾ ᱚᱱᱛᱮ ᱨᱮᱜᱮ ᱜᱷᱟᱱᱴᱤ ᱠᱚᱫᱚ ᱟᱸᱡᱚᱢᱚᱜ ᱠᱟᱱ ᱛᱟᱦᱮᱸᱫ᱾ ᱢᱤᱫᱴᱟᱝ ᱦᱚᱲ ᱥᱚᱢᱯᱚᱨᱠᱚ ᱛᱮ ᱜᱚᱲᱚᱢ ᱦᱩᱭᱩᱜᱼᱟᱭ, ᱟᱹᱰᱤ ᱜᱷᱟᱹᱲᱤ ᱦᱟᱱᱛᱮ ᱠᱷᱚᱱᱟᱜ ᱮ ᱠᱚᱭᱚᱜ ᱟᱹᱜᱩ ᱠᱟᱹᱫᱤᱧᱟᱭ, ᱞᱟᱹᱭᱫᱟᱭ, "ᱪᱤᱠᱟᱹᱭᱮᱫᱟᱭ? ᱫᱩᱲᱩᱵ ᱟᱠᱟᱱ ᱛᱮ ᱪᱤᱠᱟᱹᱭᱮᱫᱟᱭ?" ᱟᱹᱰᱤ ᱜᱷᱟᱹᱲᱤ ᱫᱷᱩᱨᱤᱭᱟᱹᱧ ᱠᱚᱭᱚᱜ ᱮ ᱠᱟᱹᱱᱟᱹᱧ, ᱱᱟᱥᱮ ᱱᱟᱥᱮᱧ ᱠᱚᱭᱚᱜ ᱟᱭ ᱠᱟᱱᱟ᱾ ᱟᱨ ᱞᱟᱹᱭᱫᱟᱭ, "ᱪᱤᱠᱟᱹᱭᱮᱫᱟᱢ? ᱚᱸᱰᱮ ᱡᱮ ᱫᱩᱲᱩᱵ ᱟᱠᱟᱱᱟᱭ ᱮᱠᱞᱟ, ᱪᱮᱫ ᱠᱚᱫᱚᱭ ᱞᱟᱹᱭᱮᱫᱟᱭ?" ᱠᱟᱹᱴᱤᱡ ᱥᱟᱭᱠᱮᱞ ᱵᱟᱹᱭ ᱵᱟᱹᱭᱛᱮ ᱦᱮᱡ ᱮᱱᱛᱮ ᱥᱟᱭᱠᱮᱞ ᱛᱮ ᱟᱫᱚᱭ ᱛᱤᱸᱜᱩᱭᱮᱱ ᱛᱮ ᱟᱫᱚ ᱠᱚᱭᱚᱜ ᱛᱷᱤᱨ ᱠᱮᱫ ᱛᱮ ᱯᱟᱨᱚᱢ ᱮᱱᱟᱭ᱾ ᱢᱟᱱᱮ ᱱᱚᱣᱟ ᱵᱷᱤᱰᱤᱭᱳ ᱵᱮᱱᱟᱣ ᱠᱚᱫᱚ ᱥᱮ ᱥᱟᱹᱨᱤ ᱩᱛᱟᱹᱨ ᱜᱮ, ᱡᱚᱠᱷᱚᱱ ᱯᱳᱭᱞᱳ ᱯᱷᱟᱥᱴ ᱵᱞᱚᱜ ᱠᱚᱧ ᱵᱮᱱᱟᱣ ᱵᱟᱲᱟ ᱠᱮᱭᱟ, ᱦᱟᱱᱮ ᱯᱳᱭᱞᱳ ᱛᱮ ᱮᱛᱚᱦᱚᱵ ᱨᱮ ᱵᱟᱹᱧ ᱞᱟᱹᱭ ᱠᱮᱫ ᱛᱟᱵᱚᱱᱟ, ᱡᱚᱠᱷᱚᱱ ᱱᱚᱝᱠᱟ ᱠᱟᱛᱮᱫ ᱤᱧ ᱵᱮᱱᱟᱣ ᱵᱟᱲᱟᱭᱮᱫ ᱛᱟᱦᱮᱸᱫ, ᱦᱮᱞᱳ, ᱡᱚᱦᱟᱨ ᱜᱮ ᱥᱟᱱᱟᱢ ᱠᱚ, ᱥᱮᱛᱟᱜ ᱯᱟᱹᱞᱤ ᱠᱷᱚᱱᱟᱜ ᱫᱚ ᱡᱚᱠᱷᱚᱱ ᱜᱮ ᱵᱞᱚᱜ ᱵᱮᱱᱟᱣ ᱵᱟᱲᱟ ᱦᱩᱭ ᱠᱚᱜᱼᱟ, ᱡᱚᱦᱟᱨ ᱜᱮ ᱥᱟᱱᱟᱢ ᱠᱚ, ᱟᱨ ᱛᱮᱦᱮᱧᱟᱜ ᱫᱤᱱ ᱫᱚ ᱱᱚᱣᱟ ᱥᱮ ᱚᱱᱟ ᱠᱚᱞᱮ ᱪᱤᱠᱟᱹᱭ ᱫᱟᱞᱮ᱾ ᱟᱨ ᱠᱤᱪᱷᱩ ᱢᱟᱱᱮ ᱪᱮᱫ ᱠᱚ ᱞᱟᱹᱭᱟ ᱠᱚ, ᱠᱤᱪᱷᱩ ᱵᱚᱭᱚᱥᱠᱚ ᱦᱚᱲ, ᱢᱟᱱᱮ ᱵᱚᱭᱮᱥ ᱵᱚᱭᱮᱥ ᱠᱚ ᱢᱮᱛᱟ ᱠᱚ, "ᱵᱟᱹᱵᱩ, ᱟᱢᱟᱜ ᱫᱚ ᱪᱮᱫ ᱠᱟᱱ ᱯᱷᱳᱱ ᱛᱟᱢ? ᱟᱨ ᱴᱟᱣᱟᱨ ᱜᱮ ᱵᱟᱭ ᱧᱟᱢ ᱛᱟᱢᱟ, ᱥᱟᱨᱟ ᱜᱷᱟᱹᱲᱤ ᱱᱚᱝᱠᱟᱢ ᱛᱩᱞ ᱠᱟᱛᱮᱢ ᱫᱚᱦᱚ ᱠᱟᱜᱼᱟ ᱟᱨᱮᱢ ᱨᱚᱲᱟ᱾ ᱚᱠᱚᱭ ᱦᱚᱲ ᱥᱟᱝ ᱫᱚᱢ ᱨᱚᱲ ᱠᱟᱱᱟ? ᱥᱮ ᱡᱚᱛᱚ ᱦᱚᱲᱟᱜ ᱫᱚᱦᱚ ᱨᱮᱜᱮ ᱩᱱᱠᱩᱣᱟᱜ ᱯᱷᱳᱱ ᱦᱤᱡᱩᱜᱼᱟ ᱥᱮᱱᱚᱜᱼᱟ, ᱟᱨ ᱟᱢᱟᱜ ᱫᱚ ᱪᱮᱫ ᱠᱟᱱ ᱯᱷᱳᱱ ᱠᱟᱱ ᱛᱟᱢᱟ? ᱥᱩᱫᱷᱩ ᱱᱚᱝᱠᱟ ᱛᱩᱞ ᱵᱟᱲᱟ ᱦᱩᱭᱩᱜ ᱛᱟᱢᱟ?" ᱟᱫᱚ ᱚᱸᱰᱮᱱᱟᱜ ᱛᱮᱞᱟ ᱞᱮᱠᱟ ᱛᱮᱫᱚ ᱟᱢ ᱫᱚ ᱪᱮᱫ ᱮᱢ ᱮᱢᱟᱭᱟ ᱢᱟ? ᱦᱮᱸ, ᱤᱧᱟᱹᱜ ᱫᱚ ᱮᱢᱚᱱ ᱯᱷᱳᱱᱤᱧ ᱦᱟᱛᱟᱣ ᱠᱟᱫᱟ ᱠᱚᱢ ᱯᱚᱭᱥᱟ ᱛᱮ, ᱟᱨ ᱱᱚᱝᱠᱟ ᱛᱩᱞ ᱟᱹᱪᱩᱨ ᱦᱩᱭᱩᱜᱼᱟ, ᱵᱟᱝᱠᱷᱟᱱ ᱴᱟᱣᱟᱨ ᱜᱮ ᱵᱟᱭ ᱧᱟᱢ ᱛᱤᱧᱟᱹ᱾ ᱛᱟᱪᱷᱟᱲᱟ ᱪᱮᱫ ᱮᱢ ᱢᱮᱛᱟᱭᱟ? ᱵᱟᱝ, ᱱᱚᱣᱟ ᱠᱚᱫᱚ ᱟᱫᱚ ᱩᱱᱠᱩ ᱫᱚ ᱱᱤᱦᱟᱹᱛ ᱜᱮ ᱵᱚᱭᱚᱥᱠᱚ ᱦᱚᱲ ᱫᱚ ᱯᱟᱹᱦᱤᱞ ᱵᱤᱫᱟᱹᱞ ᱨᱮᱫᱚ ᱵᱟᱝ ᱛᱟᱦᱮᱸ ᱠᱟᱱᱟ ᱥᱮ, ᱱᱚᱣᱟ ᱪᱮᱫ ᱡᱤᱱᱤᱥ ᱠᱟᱱᱟ, ᱱᱚᱝᱠᱟᱱ ᱯᱷᱳᱱ ᱢᱟ ᱵᱟᱠᱚ ᱧᱮᱞ ᱠᱟᱫᱟ ᱠᱚ᱾ ᱟᱫᱚ ᱩᱱᱤ ᱫᱚᱭ ᱞᱟᱹᱭᱟ, "ᱛᱟᱦᱚᱞᱮ ᱡᱷᱚᱛᱚ ᱦᱚᱲᱟᱜ ᱯᱷᱳᱱ ᱞᱟᱛᱟᱨ ᱨᱮ ᱛᱟᱦᱮᱸ ᱠᱟᱛᱮ ᱴᱟᱣᱟᱨᱮ ᱧᱟᱢ ᱫᱟᱭ, ᱟᱨ ᱯᱷᱳᱱ ᱦᱤᱡᱩᱜ ᱠᱟᱱᱟ ᱥᱮᱱᱚᱜ ᱠᱟᱱᱟ, ᱩᱱᱤᱭᱟᱜ ᱯᱷᱳᱱ ᱫᱚ ᱪᱮᱫᱟᱜ ᱱᱚᱝᱠᱟᱭ ᱛᱩᱞ ᱟᱹᱪᱩᱨ ᱫᱟᱭ?" ᱟᱫᱚ ᱵᱞᱚᱜ ᱵᱮᱱᱟᱣ ᱠᱚᱨᱛᱮ ᱜᱮᱞᱮ ᱛᱚ ᱱᱚᱝᱠᱟ ᱜᱮ ᱥᱟᱵ ᱦᱩᱭᱩᱜ ᱛᱟᱢᱟ, ᱱᱚᱝᱠᱟ ᱥᱟᱵ ᱠᱟᱛᱮ ᱜᱮ ᱨᱚᱲ ᱦᱩᱭᱩᱜ ᱛᱟᱢᱟ᱾ ᱟᱫᱚ ᱡᱚᱠᱷᱚᱱᱮ ᱠᱚᱭᱚᱜ ᱢᱮᱭᱟ ᱥᱮ ᱞᱟᱹᱭᱟ, "ᱥᱟᱞᱟ, ᱪᱮᱫ ᱠᱟᱱ ᱯᱷᱳᱱ ᱫᱚᱭ ᱦᱟᱛᱟᱣ ᱠᱮᱫᱟᱭ, ᱟᱨ ᱥᱩᱫᱷᱩ ᱜᱮ ᱛᱩᱞ ᱟᱹᱪᱩᱨ ᱫᱟᱭ?" ᱢᱟᱱᱮ ᱱᱚᱝᱠᱟᱱᱟᱜ ᱜᱷᱚᱴᱚᱱᱟ ᱠᱚᱫᱚ ᱦᱩᱭ ᱵᱟᱲᱟ ᱟᱠᱟᱱᱟ ᱟᱞᱮ, ᱦᱮᱸ, ᱤᱧ ᱥᱟᱝᱜᱮ ᱟᱹᱰᱤ ᱜᱟᱱ ᱜᱮ ᱦᱩᱭ ᱟᱠᱟᱱᱟ ᱱᱚᱝᱠᱟ᱾ ᱠᱩᱞᱤ ᱦᱚᱸᱠᱚ ᱠᱩᱞᱤ ᱵᱟᱲᱟ ᱟᱠᱟᱫᱤᱧᱟ ᱠᱚ, ᱢᱮᱱᱫᱟᱠᱚ, "ᱪᱮᱫ ᱯᱷᱳᱱ ᱛᱟᱢ ᱟᱢ ᱫᱚ?" ᱟᱨ ᱟᱞᱮᱭᱟᱜ ᱧᱮᱞ ᱫᱟᱯᱮ ᱱᱚᱣᱟ ᱮᱨᱤᱭᱟ ᱠᱚᱨᱮ ᱫᱚ ᱯᱩᱨᱟᱹ ᱞᱟᱴᱟ᱾ ᱠᱟᱹᱴᱤᱡ ᱠᱟᱹᱴᱤᱡ ᱤᱧ ᱩᱫᱩᱜ ᱟᱵᱚᱱ ᱜᱮ ᱦᱟᱯᱮ᱾ ᱱᱚᱣᱟ ᱠᱚᱫᱚ ᱯᱩᱨᱟᱹ ᱜᱟᱡᱟᱲ ᱠᱟᱱ ᱛᱟᱵᱚᱱᱟ ᱯᱩᱨᱟᱹᱴᱟ ᱜᱮ᱾ ᱦᱮᱸ, ᱱᱚᱣᱟ ᱠᱚᱨᱮ ᱜᱮ, ᱱᱚᱣᱟ ᱜᱟᱡᱟᱲ ᱠᱚᱨᱮ ᱜᱮ ᱦᱟᱸᱜ ᱢᱮᱨᱚᱢ ᱠᱚᱫᱚ ᱢᱮᱱᱟᱜ ᱠᱚᱛᱤᱧᱟ ᱵᱷᱤᱛᱤᱨ ᱠᱚᱨᱮ᱾ ᱟᱨ ᱱᱚᱣᱟ ᱯᱟᱦᱴᱟ ᱦᱚᱸ ᱜᱟᱡᱟᱲ ᱠᱟᱱᱟ, ᱯᱩᱨᱟᱹᱴᱟ ᱜᱮ, ᱯᱩᱨᱟᱹᱴᱟ ᱜᱮ ᱜᱟᱡᱟᱲ ᱠᱟᱱᱟ᱾ ᱦᱚᱸᱜᱼᱚ ᱱᱚᱝᱠᱟ ᱛᱮᱫᱚ ᱚᱱᱟ ᱵᱟᱹᱭᱦᱟᱹᱲ ᱥᱮᱫ ᱪᱟᱞᱟᱣ ᱠᱟᱱᱟ ᱚᱱᱮ᱾ ᱟᱨ ᱱᱚᱣᱟ ᱠᱚᱨᱮ ᱫᱚ ᱯᱩᱨᱟᱹᱴᱟ ᱜᱮ ᱜᱟᱡᱟᱲ, ᱦᱟᱱᱟ ᱱᱟᱣᱟ ᱮᱢᱟᱱ ᱛᱮᱭᱟᱜ ᱠᱚᱛᱮ ᱜᱟᱡᱟᱲ ᱟᱠᱟᱱᱟ, ᱫᱟᱨᱮ ᱯᱟᱞᱟ ᱠᱚ ᱢᱮᱱᱟᱜᱼᱟ ᱦᱮᱱᱛᱮᱱ ᱟᱹᱰᱤ ᱠᱤᱪᱷᱩ᱾ ᱢᱟᱱᱮ ᱵᱚᱞᱚ ᱢᱩᱥᱠᱤᱞ ᱜᱮᱭᱟ, ᱵᱤᱧ ᱠᱤᱫᱤᱧ ᱠᱚᱠᱚ ᱛᱟᱦᱮᱱᱟ ᱛᱚ᱾ ᱟᱨ ᱢᱮᱨᱚᱢ ᱠᱚᱫᱚ ᱦᱟᱸᱜ ᱚᱱᱮ ᱥᱟᱠᱟᱢ ᱠᱚᱠᱚ ᱡᱚᱢ ᱵᱟᱲᱟᱭᱟ, ᱠᱩᱲᱤᱫ ᱨᱟᱢᱟ ᱥᱟᱠᱟᱢ ᱠᱚ ᱮᱢᱟᱱ ᱛᱮᱭᱟᱜ ᱥᱟᱠᱟᱢ ᱠᱚᱠᱚ ᱡᱚᱢ ᱵᱟᱲᱟᱭᱟᱠᱚ᱾ ᱚᱱᱟ ᱜᱟᱡᱟᱲ ᱠᱚᱨᱮ ᱜᱮᱠᱚ ᱛᱟᱦᱮᱱᱟᱠᱚ ᱠᱤᱪᱷᱩ ᱢᱮᱨᱚᱢ ᱫᱚ᱾ ᱦᱟᱯᱮ ᱟᱣᱟᱡᱽ ᱵᱟᱝ ᱟᱸᱡᱚᱢᱚᱜ ᱠᱟᱱ ᱛᱟᱠᱚᱣᱟ, ᱱᱚᱛᱮ ᱨᱮᱜᱮ ᱠᱚ ᱛᱟᱦᱮᱱᱟᱠᱚ, ᱚᱱᱟ ᱜᱟᱡᱟᱲ ᱠᱚᱨᱮ ᱜᱮᱠᱚ ᱛᱟᱦᱮᱱᱟᱠᱚ᱾ ᱦᱚᱸᱜᱼᱚ ᱱᱚᱝᱠᱟ ᱯᱩᱨᱟᱹᱴᱟ ᱜᱮ ᱞᱟᱴᱟ᱾ ᱠᱤᱪᱷᱩ ᱠᱤᱪᱷᱩ ᱡᱟᱭᱜᱟ ᱱᱚᱣᱟ ᱠᱚᱫᱚ ᱥᱟᱯᱷᱟ ᱢᱮᱱᱟᱜᱼᱟ, ᱠᱤᱪᱷᱩ ᱡᱟᱭᱜᱟ ᱠᱚᱨᱮ ᱫᱚ ᱵᱟᱹᱱᱩᱜᱼᱟ᱾ ᱟᱨ ᱵᱟᱠᱚ ᱨᱩᱣᱟᱹᱲ ᱠᱟᱱᱟ ᱦᱟᱸᱜ, ᱱᱚᱝᱠᱟ ᱛᱮᱜᱮ ᱚᱲᱟᱜ ᱫᱚᱠᱚ ᱨᱩᱣᱟᱹᱲᱟᱠᱚ᱾ ᱡᱟᱭᱜᱟ ᱧᱚᱜ ᱨᱤᱧ ᱫᱩᱲᱩᱵ ᱛᱟᱵᱚᱱᱟ, ᱯᱩᱨᱟᱹᱴᱟ ᱜᱮ ᱞᱟᱴᱟ᱾ ᱟᱨ ᱚᱱᱟ ᱡᱟᱦᱟᱸ ᱛᱨᱤᱯᱚᱞ ᱠᱚᱛᱮ ᱯᱮ ᱧᱮᱞ ᱮᱫᱟ ᱥᱮ, ᱱᱚᱣᱟ ᱠᱚᱨᱮ ᱫᱚ ᱟᱞᱮ ᱱᱚᱛᱮ ᱫᱚ ᱢᱟᱹᱨᱤᱪ ᱠᱚᱠᱚ ᱨᱚᱦᱚᱭᱟᱠᱚ, ᱚᱱᱟ ᱪᱟᱨᱟ ᱠᱚᱜᱮ᱾ ᱟᱨ ᱚᱠᱟ ᱫᱤᱥᱚᱢ, ᱡᱚᱛᱚ ᱫᱤᱥᱚᱢ ᱫᱚ ᱵᱟᱠᱚ ᱨᱚᱦᱚᱭ ᱵᱟᱲᱟᱭᱟᱠᱚ᱾ ᱟᱨ ᱟᱞᱮ ᱫᱤᱥᱚᱢ ᱨᱮᱱᱟᱜ ᱢᱟᱹᱨᱤᱪ ᱪᱟᱨᱟ, ᱡᱟᱦᱟᱸ ᱪᱟᱨᱟ ᱯᱚᱦᱟ ᱫᱟᱨᱮ, ᱚᱱᱟ ᱠᱚᱜᱮ ᱠᱟᱹᱴᱤᱡ ᱩᱫᱩᱜ ᱟᱵᱚᱱ᱾ ᱱᱚᱣᱟ ᱫᱚ ᱟᱹᱰᱤ ᱢᱟᱲᱟᱝ ᱛᱮᱠᱚ ᱮᱢ ᱞᱮᱫᱟ ᱠᱚ᱾ ᱱᱚᱣᱟ ᱫᱚ ᱦᱟᱸᱜ ᱦᱟᱨᱟ ᱜᱚᱫ ᱟᱠᱟᱱᱟ, ᱨᱚᱦᱚᱭ ᱢᱟᱱᱮ ᱩᱪᱟᱹᱲ ᱜᱟᱱᱚᱜ ᱞᱮᱠᱟ ᱦᱩᱭ ᱜᱚᱫ ᱟᱠᱟᱱᱟ᱾ ᱱᱚᱣᱟ ᱠᱚᱫᱚ ᱟᱹᱰᱤ ᱜᱮ ᱢᱟᱲᱟᱝ ᱧᱚᱜ ᱛᱮᱠᱚ ᱮᱢ ᱞᱮᱫᱟ᱾ ᱟᱨ ᱚᱱᱟ ᱛᱟᱭᱱᱚᱢ ᱛᱮᱱᱟᱜ ᱫᱚ ᱱᱚᱜᱼᱚᱭ ᱦᱩᱰᱤᱧ ᱜᱮᱭᱟ, ᱮᱠᱫᱚᱢ ᱦᱩᱰᱤᱧ ᱜᱮᱭᱟ, ᱮᱠᱫᱚᱢ ᱠᱟᱹᱴᱤᱡ ᱜᱮᱭᱟ᱾ ᱧᱮᱞ ᱴᱷᱤᱠᱚᱜ ᱠᱟᱱᱟ ᱥᱮ ᱵᱟᱝ ᱴᱷᱤᱠ ᱥᱟᱺᱦᱤᱡ, ᱜᱷᱟᱥ ᱜᱮᱯᱮ ᱧᱟᱢᱟ᱾ ᱤᱧ ᱩᱫᱩᱜ ᱟᱵᱚᱱ ᱜᱮ᱾ ᱱᱚᱜᱼᱚᱭ ᱠᱟᱹᱴᱤᱡ ᱜᱮᱭᱟ, ᱚᱱᱮ ᱵᱟᱨ ᱥᱟᱠᱟᱢ ᱩᱰᱩᱠ ᱠᱟᱱᱟ, ᱚᱱᱮ ᱠᱟᱹᱴᱤᱡ ᱜᱮᱭᱟ᱾ ᱟᱪᱪᱷᱟ, ᱱᱚᱣᱟ ᱫᱷᱟᱨᱮ ᱦᱚᱸ ᱚᱱᱠᱟ ᱜᱮ᱾ ᱱᱚᱜᱼᱚᱭ ᱨᱟᱫᱷᱮ ᱠᱤᱥᱠᱩ, ᱟᱯᱮ ᱫᱤᱥᱚᱢ ᱟᱹᱰᱤ ᱱᱟᱯᱟᱭ ᱧᱮᱞᱚᱜ ᱠᱟᱱᱟ ᱜᱚᱢᱠᱮ᱾ ᱦᱮᱸ, ᱢᱚᱴᱟᱢᱩᱴᱤ ᱱᱚᱜᱼᱚ ᱱᱚᱝᱠᱟ ᱞᱟᱴᱟ ᱧᱚᱜ ᱜᱮᱛᱟᱞᱮᱭᱟ ᱟᱹᱰᱤ ᱛᱮᱫ ᱜᱮ, ᱜᱟᱡᱟᱲ ᱠᱚ ᱫᱚᱢᱮ, ᱛᱩᱭᱩ ᱠᱚ ᱢᱮᱱᱟᱜ ᱠᱚᱣᱟ᱾ ᱱᱚᱜᱼᱚ ᱱᱚᱣᱟ ᱪᱟᱨᱟ ᱠᱚᱦᱚᱸ ᱫᱚ ᱦᱩᱰᱤᱧ ᱜᱮᱭᱟ ᱫᱚᱢᱮ ᱜᱮ, ᱟᱨ ᱚᱱᱟ ᱠᱷᱚᱱ ᱫᱚ ᱠᱟᱹᱴᱤᱡ ᱪᱩᱞᱩᱝ ᱱᱚᱣᱟ ᱫᱚ ᱢᱟᱨᱟᱝ ᱜᱮᱭᱟ᱾ ᱟᱨ ᱦᱟᱱᱟ ᱨᱮᱱᱟᱜ ᱫᱚ ᱯᱳᱭᱞᱳ ᱛᱮ ᱡᱟᱦᱟᱸᱧ ᱩᱫᱩᱜ ᱠᱮᱫᱟ, ᱚᱱᱟ ᱫᱚ ᱟᱹᱰᱤ ᱛᱮᱫ ᱜᱮ ᱢᱟᱨᱟᱝᱟ᱾ ᱟᱨᱦᱚᱸ ᱱᱚᱣᱟ ᱫᱷᱟᱨᱮ ᱢᱮᱱᱟᱜᱼᱟ᱾ ᱟᱞᱮ ᱫᱤᱥᱚᱢ ᱫᱚ ᱦᱟᱸᱜ ᱱᱚᱣᱟ ᱜᱮ ᱱᱤᱭᱟᱹ ᱥᱤᱡᱤᱱ ᱨᱮᱫᱚ ᱦᱟᱸᱜ ᱵᱟᱹᱲᱛᱤ ᱠᱚ ᱨᱚᱦᱚᱭᱟ᱾ ᱱᱚᱣᱟ ᱫᱚᱠᱚ ᱯᱚᱴᱚᱢ ᱫᱚᱦᱚ ᱠᱟᱫᱟ ᱦᱟᱸᱜ ᱱᱚᱜᱼᱚᱭ᱾ ᱟᱫᱚ ᱱᱚᱣᱟ ᱫᱷᱟᱨᱮ ᱜᱮ ᱦᱟᱸᱜ ᱱᱚᱝᱠᱟ ᱛᱮᱜᱮ ᱦᱟᱸᱜ ᱢᱮᱨᱚᱢ ᱠᱚᱫᱚ ᱠᱚ ᱦᱤᱡᱩᱜ ᱛᱤᱧᱟᱹ ᱠᱚ᱾ ᱱᱚᱜᱼᱚ ᱱᱚᱣᱟ ᱞᱮᱠᱟᱛᱮ ᱚᱱᱟ ᱞᱟᱴᱟ ᱥᱮᱫ ᱨᱮ ᱢᱮᱱᱟᱜ ᱠᱚᱣᱟ ᱠᱚ᱾ ᱟᱫᱚ ᱱᱚᱛᱮ ᱨᱮᱜᱮ ᱦᱟᱸᱜ ᱤᱧ ᱛᱟᱦᱮᱱᱟ᱾ ᱵᱮᱥ ᱫᱚ ᱵᱮᱥ ᱜᱮᱭᱟ, ᱵᱟᱹᱧ ᱟᱹᱪᱩᱨ ᱮᱫᱟ᱾ ᱱᱚᱜᱼᱚ ᱱᱚᱝᱠᱟ ᱨᱮᱫᱚ ᱠᱷᱩᱵ ᱵᱷᱟᱜᱮ ᱜᱮ ᱛᱟᱦᱮᱱᱟ᱾ ᱟᱞᱚ ᱴᱟᱣᱟᱨ ᱜᱮ ᱟᱞᱚᱭ ᱰᱤᱥᱴᱟᱵᱽ ᱢᱟ, ᱱᱮᱴᱣᱟᱨᱠ ᱟᱞᱚ ᱫᱟᱹᱲ ᱢᱟᱭ ᱦᱟᱸᱜ᱾ ᱱᱤᱛᱚᱜ ᱫᱚ ᱴᱷᱤᱠ ᱜᱮᱭᱟ, ᱟᱹᱰᱤ ᱯᱚᱨᱤᱥᱠᱟᱨ ᱜᱮ, ᱟᱹᱰᱤ ᱱᱟᱯᱟᱭ ᱧᱮᱞᱚᱜ ᱠᱟᱱᱟ᱾ ᱦᱮᱸ, ᱱᱟᱯᱟᱭ ᱫᱚ ᱱᱟᱯᱟᱭ ᱜᱮᱭᱟ, ᱫᱚᱢᱮ ᱫᱚ ᱵᱟᱝ᱾ ᱟᱨᱦᱚᱸ ᱪᱮᱫ ᱠᱚ ᱞᱟᱹᱭᱟ ᱠᱚ, ᱱᱚᱣᱟ ᱫᱚ ᱢᱟᱹᱴᱭᱟᱹᱲ ᱦᱚᱸ ᱵᱟᱝ ᱠᱟᱱᱟ, ᱟᱨ ᱵᱟᱹᱞᱤ ᱫᱷᱟᱨᱟ ᱧᱚᱜ ᱜᱮᱭᱟ᱾ ᱢᱟᱱᱮ ᱪᱮᱫ ᱠᱚ, ᱵᱟᱹᱞᱤ ᱢᱟᱹᱴᱤ ᱡᱟᱦᱟᱸ ᱠᱚ ᱢᱮᱛᱟᱜ ᱠᱟᱱ, ᱵᱟᱹᱞᱤ ᱦᱟᱥᱟ ᱜᱮᱭᱟ ᱵᱟᱹᱲᱛᱤ ᱜᱮ, ᱫᱚᱢᱮ ᱫᱚ ᱵᱟᱝ ᱠᱷᱟᱨᱟᱯᱟ᱾ ᱫᱟᱜ ᱡᱟᱹᱯᱩᱫ ᱫᱤᱱ ᱦᱚᱸ ᱱᱚᱝᱠᱟ ᱜᱮ ᱵᱮᱥ ᱴᱷᱚᱱᱚᱠ ᱥᱟᱺᱦᱤᱡ ᱜᱮ ᱵᱩᱡᱷᱟᱹᱜᱼᱟ, ᱠᱷᱩᱵ ᱵᱷᱟᱜᱮ ᱜᱮ ᱵᱩᱡᱷᱟᱹᱜᱼᱟ᱾ ᱫᱚᱢᱮ ᱫᱚ ᱵᱟᱝᱠᱷᱟᱱ ᱟᱞᱮ ᱠᱷᱚᱱ ᱡᱟᱦᱟᱸ ᱟᱨᱦᱚᱸ ᱦᱟᱱᱛᱮ, ᱪᱮᱫ ᱠᱚ ᱞᱟᱹᱭᱟ ᱠᱚ, ᱦᱟᱱᱛᱮ ᱧᱚᱜ ᱡᱟᱦᱟᱸ ᱟᱹᱰᱤ ᱥᱟᱺᱜᱤᱧ ᱧᱚᱜ, ᱚᱱᱛᱮ ᱫᱚ ᱢᱟᱹᱴᱭᱟᱹᱲ᱾ ᱥᱚᱨᱮᱱ ᱤᱯᱤᱞ ᱚᱯᱷᱤᱥᱤᱭᱟᱞ, ᱚᱠᱟ ᱫᱤᱥᱚᱢ ᱫᱟᱫᱟ? ᱟᱞᱮ ᱫᱚ ᱦᱩᱭᱩᱜ ᱠᱟᱱᱟ ᱳᱭᱮᱥᱴ ᱵᱮᱝᱜᱚᱞ, ᱯᱚᱥᱪᱤᱢ ᱢᱮᱫᱽᱱᱤᱯᱩᱨ᱾ ᱟᱨ ᱥᱚᱨᱮᱱ ᱤᱯᱤᱞ ᱚᱯᱷᱤᱥᱤᱭᱟᱞ, ᱟᱹᱵᱤᱱ ᱦᱚᱸ ᱞᱟᱹᱭ ᱛᱟᱵᱚᱱ ᱵᱤᱱ ᱚᱠᱟ ᱫᱤᱥᱚᱢ ᱠᱷᱚᱱᱟᱜ ᱵᱤᱱ ᱡᱚᱲᱟᱣ ᱟᱠᱟᱱ ᱛᱟᱵᱚᱱᱟ᱾ ᱟᱨ ᱪᱮᱱᱮᱞ ᱨᱮ ᱡᱟᱦᱟᱸᱭ ᱜᱮᱯᱮ ᱱᱟᱣᱟ ᱜᱮ ᱛᱟᱵᱚᱱᱟ, ᱡᱚᱛᱚ ᱜᱩᱞᱟᱹ ᱯᱮ ᱱᱟᱣᱟ ᱜᱮ ᱛᱟᱵᱚᱱᱟ, ᱟᱨ ᱥᱟᱵᱥᱠᱨᱟᱭᱤᱵᱽ ᱛᱟᱵᱚᱱ ᱯᱮ, ᱞᱟᱭᱤᱠ ᱛᱟᱵᱚᱱ ᱯᱮ᱾ ᱟᱯᱮ ᱠᱚᱣᱟᱜ ᱞᱟᱭᱤᱠ ᱧᱮᱞ ᱛᱮᱜᱮ ᱟᱹᱰᱤ ᱱᱟᱯᱟᱭ ᱵᱩᱡᱷᱟᱹᱜᱼᱟ, ᱠᱩᱥᱤ ᱵᱩᱡᱷᱟᱹᱜᱼᱟ, ᱟᱞᱮ ᱫᱤᱞ ᱫᱟᱲᱮ ᱞᱮ ᱵᱩᱡᱷᱟᱹᱣᱟ᱾ ᱟᱯᱮ ᱠᱚᱣᱟᱜ ᱦᱚᱸ ᱡᱩᱫᱤ ᱪᱮᱱᱮᱞ ᱧᱩᱛᱩᱢ ᱠᱚ ᱛᱟᱦᱮᱱᱟ, ᱛᱟᱦᱚᱞᱮ ᱵᱟᱲᱟᱭ ᱦᱚᱪᱚᱧ ᱛᱟᱵᱚᱱ ᱯᱮ᱾ ᱡᱷᱟᱲᱠᱷᱚᱸᱰ ᱴᱟᱴᱟ ᱱᱚᱜᱚᱨ᱾ ᱟᱪᱪᱷᱟ, ᱟᱭᱢᱟ ᱥᱟᱨᱦᱟᱣ ᱟᱞᱮᱭᱟᱜ ᱞᱟᱭᱤᱵᱷ ᱨᱮ ᱡᱚᱭᱮᱱ ᱠᱷᱟᱹᱛᱤᱨ᱾ ᱟᱞᱮ ᱯᱟᱦᱴᱟ ᱠᱷᱚᱱᱟᱜ ᱥᱟᱹᱜᱩᱱ ᱛᱟᱨᱟᱥᱤᱧ ᱡᱚᱦᱟᱨ ᱞᱮ ᱪᱟᱞ ᱟᱹᱵᱤᱱ ᱠᱟᱱᱟ᱾ ᱟᱨ ᱪᱮᱫ ᱞᱮᱠᱟ, ᱵᱳᱜᱮ ᱵᱟᱲᱟ ᱜᱮ? ᱟᱞᱮ ᱫᱚ ᱮᱠᱫᱚᱢ ᱯᱷᱤᱴᱯᱷᱟᱴ ᱱᱟᱯᱟᱭ ᱵᱟᱲᱟ ᱜᱮᱭᱟᱞᱮ ᱱᱤᱭᱟᱹ ᱠᱚᱴᱟ ᱫᱤᱱ ᱫᱚ ᱦᱟᱸᱜ᱾ ᱟᱹᱰᱤ ᱵᱮᱥ ᱜᱮᱭᱟᱞᱮ, ᱟᱹᱰᱤ ᱱᱟᱯᱟᱭ ᱜᱮᱭᱟᱞᱮ᱾ ᱟᱨ ᱟᱯᱮ ᱠᱚ ᱠᱷᱚᱵᱚᱨ ᱠᱚ ᱞᱟᱹᱭ ᱛᱟᱵᱚᱱ ᱯᱮ, ᱪᱮᱫ ᱞᱮᱠᱟ ᱱᱟᱯᱟᱭ ᱵᱟᱲᱟ ᱜᱮ ᱥᱮ ᱵᱟᱝ? ᱟᱨ ᱱᱟᱯᱟᱭ ᱛᱟᱦᱮᱸ ᱛᱮᱜᱮ ᱦᱩᱭ ᱟᱵᱚᱱᱟ᱾ ᱢᱟᱹᱱᱢᱤ ᱡᱤᱭᱚᱱ ᱢᱟᱱᱮ ᱴᱮᱱᱥᱮᱱ ᱠᱚ, ᱫᱩᱠ ᱠᱚ, ᱥᱩᱠ ᱠᱚ, ᱱᱟᱱᱟ ᱦᱩᱱᱟᱹᱨᱟᱜ ᱦᱟᱸᱜ ᱛᱚᱸᱜᱮ ᱛᱟᱦᱮᱱᱟ, ᱮᱱᱛᱮ ᱨᱮᱦᱚᱸ ᱚᱱᱟ ᱛᱟᱞᱟ ᱠᱷᱚᱱᱟᱜ ᱜᱮ ᱟᱵᱚ ᱱᱟᱯᱟᱭ ᱛᱟᱦᱮᱸ ᱦᱩᱭ ᱟᱵᱚᱱᱟ᱾ ᱟᱨ ᱤᱧ ᱫᱚ ᱪᱟᱹᱭ ᱛᱟᱵᱚᱱᱟ ᱥᱟᱨᱟ ᱜᱷᱟᱹᱲᱤᱡ ᱱᱚᱝᱠᱟ ᱜᱮ ᱯᱷᱩᱨᱛᱤ ᱯᱷᱟᱨᱛᱟ ᱛᱟᱦᱮᱸ ᱞᱟᱹᱜᱤᱫ ᱜᱮ᱾ ᱟᱨ ᱯᱷᱩᱨᱛᱤ ᱯᱷᱟᱨᱛᱟ ᱛᱟᱦᱮᱸ ᱞᱮᱱᱠᱷᱟᱱ ᱴᱮᱱᱥᱮᱱ ᱠᱚ, ᱡᱷᱟᱢᱮᱞᱟ ᱢᱟ ᱦᱟᱢᱮᱥᱟ ᱞᱟᱹᱜᱤᱫ ᱜᱮ ᱛᱟᱦᱮᱱᱟ, ᱮᱵᱮᱞᱮᱵᱮᱞ ᱛᱟᱦᱮᱱᱟ᱾ ᱡᱮᱫᱤᱱ ᱟᱵᱚ ᱵᱟᱧᱪᱟᱣᱮᱢ ᱛᱟᱦᱮᱱᱟ, ᱩᱱᱫᱤᱱ ᱜᱮ ᱡᱷᱟᱢᱮᱞᱟ ᱛᱟᱦᱮᱱᱟ᱾ ᱡᱷᱟᱢᱮᱞᱟ ᱢᱟ ᱵᱟᱭ ᱢᱩᱪᱟᱹᱫᱚᱜ ᱜᱮᱭᱟ, ᱴᱟᱠᱟ ᱯᱚᱭᱥᱟ ᱨᱮᱭᱟᱜ ᱦᱚᱸ ᱢᱟᱱᱮ ᱵᱟᱝ ᱢᱩᱪᱟᱹᱫᱚᱜ ᱜᱮᱭᱟ᱾ ᱥᱚᱨᱮᱱ ᱤᱯᱤᱞ ᱚᱯᱷᱤᱥᱤᱭᱟᱞ ᱮᱱ ᱮᱱ, ᱟᱯᱮ ᱫᱚ ᱥᱚᱦᱨᱟᱭ ᱫᱚ ᱫᱟᱫᱟ? ᱦᱮᱸ, ᱥᱚᱦᱨᱟᱭ ᱵᱚᱸᱜᱟ ᱥᱮᱴᱮᱨ ᱜᱚᱫ ᱟᱠᱟᱱ ᱛᱟᱞᱮᱭᱟ, ᱟᱨ ᱡᱟᱹᱥᱛᱤ ᱫᱤᱱ ᱫᱚ ᱦᱟᱸᱜ ᱵᱟᱹᱱᱩᱜᱼᱟ, 13-14 ᱫᱤᱱ ᱞᱮᱠᱟ ᱢᱮᱱᱟᱜᱼᱟ᱾ ᱡᱟᱹᱥᱛᱤ ᱫᱤᱱ ᱫᱚ ᱵᱟᱹᱱᱩᱜᱼᱟ᱾ ᱱᱚᱣᱟ ᱥᱚᱦᱨᱟᱭ ᱵᱚᱸᱜᱟ ᱞᱟᱹᱜᱤᱫ ᱛᱮᱜᱮ ᱚᱲᱟᱜ ᱠᱚᱨᱮ ᱦᱚᱸ ᱟᱹᱰᱤ ᱜᱟᱱ ᱜᱮ ᱠᱟᱹᱢᱤ ᱠᱟᱡᱽ ᱠᱚ, ᱢᱟᱱᱮ ᱥᱟᱯᱷᱟ ᱥᱩᱛᱨᱚ ᱚᱲᱟᱜ ᱫᱩᱣᱟᱹᱨ ᱟᱵᱚ ᱢᱟ ᱥᱚᱦᱨᱟᱭ ᱵᱚᱸᱜᱟ ᱨᱮᱢᱟ ᱱᱟᱣᱟ ᱞᱮᱠᱟ ᱛᱮᱠᱚ ᱥᱟᱯᱷᱟᱭᱟ, ᱵᱮᱥ ᱪᱮᱦᱨᱟ ᱠᱚ ᱥᱟᱯᱷᱟᱭᱟᱠᱚ᱾ ᱱᱚᱝᱠᱟ ᱜᱮ ᱚᱲᱟᱜ ᱠᱚᱨᱮᱱᱟᱜ ᱠᱟᱹᱢᱤ ᱮᱛᱚ ᱵᱟᱹᱲᱛᱤ ᱤᱫᱤ ᱠᱟᱱᱟ ᱥᱮ ᱵᱟᱝ, ᱟᱹᱰᱤ ᱜᱟᱱ᱾ ᱥᱚᱨᱮᱱ ᱤᱯᱤᱞ ᱚᱯᱷᱤᱥᱤᱭᱟᱞ, ᱱᱟᱯᱟᱭ ᱜᱮ᱾ ᱟᱪᱪᱷᱟ, ᱟᱪᱪᱷᱟ, ᱱᱟᱯᱟᱭ ᱜᱮᱵᱚ ᱛᱟᱦᱮᱸ ᱞᱮᱱᱠᱷᱟᱱ ᱜᱮ ᱡᱚᱛᱷᱮᱥᱴᱚ᱾ ᱟᱨ ᱱᱚᱝᱠᱟ ᱜᱮ ᱱᱟᱯᱟᱭ ᱫᱤᱱᱟᱹᱢ ᱫᱤᱱ ᱵᱚᱱ ᱛᱟᱦᱮᱱᱟ᱾ ᱟᱨ ᱦᱚᱸᱜᱼᱚᱭ ᱥᱚᱦᱨᱟᱭ ᱵᱚᱸᱜᱟ ᱥᱮᱴᱮᱨᱚᱜ ᱠᱟᱱᱟ, ᱛᱚ ᱥᱚᱦᱨᱟᱭ ᱵᱚᱸᱜᱟ ᱵᱚᱞᱚ ᱠᱟᱱᱟ, ᱟᱨ ᱥᱚᱦᱨᱟᱭ ᱢᱟ ᱡᱟᱹᱥᱛᱤ ᱫᱤᱱ ᱟᱞᱮ ᱥᱮᱫ ᱢᱟ ᱵᱟᱹᱱᱩᱜᱼᱟ, ᱟᱹᱰᱤ ᱥᱩᱨ ᱫᱤᱱ ᱜᱮᱭᱟ ᱦᱟᱸᱜ᱾ ᱚᱱᱟ ᱠᱷᱟᱹᱛᱤᱨ ᱛᱮᱜᱮ ᱟᱹᱰᱤ ᱡᱳᱨ ᱚᱲᱟᱜ ᱫᱩᱣᱟᱹᱨ ᱥᱟᱯᱷᱟ ᱨᱮ ᱵᱮᱥᱛᱚ, ᱠᱟᱹᱢᱤ ᱠᱚ ᱟᱹᱰᱤ ᱛᱮᱫ ᱜᱮ, ᱢᱟᱱᱮ ᱟᱵᱚᱱᱟᱜ ᱛᱚᱵᱚᱱ ᱵᱟᱲᱟᱭ ᱜᱮᱭᱟ, ᱚᱲᱟᱜ ᱫᱩᱣᱟᱹᱨ ᱡᱮᱨᱮᱲ ᱯᱚᱛᱟᱣ ᱠᱷᱚᱱ ᱞᱟᱛᱟ ᱜᱮᱡ ᱜᱩᱨᱤᱡ ᱟᱹᱰᱤ ᱜᱟᱱ᱾ 30, 31, ᱦᱮᱸ, ᱚᱱᱠᱟ ᱜᱮ᱾ ᱦᱮᱸ, 30, ᱚᱱᱠᱟ ᱜᱮ ᱵᱟᱝ ᱵᱩᱲᱟᱹ? ᱤᱝᱨᱮᱡᱤ ᱢᱟᱥ ᱨᱮᱭᱟᱜ ᱟᱵᱚᱣᱟᱜ᱾ ᱦᱮᱸ, ᱚᱱᱠᱟ ᱜᱮ ᱧᱩᱨᱩᱜ ᱠᱟᱱᱟ ᱵᱟᱝ? ᱵᱟᱝ, ᱱᱤᱭᱟᱹ ᱠᱷᱩᱱᱴᱟᱹᱣ ᱟᱵᱚᱱᱟᱜ᱾ 10-12 ᱫᱤᱱ ᱢᱮᱱᱟᱜᱼᱟ᱾ ᱦᱟᱯᱮ, ᱤᱧ ᱦᱚᱸ ᱴᱷᱤᱠ ᱥᱟᱺᱦᱤᱡ ᱵᱟᱹᱧ ᱧᱮᱞ ᱟᱠᱟᱫ ᱛᱟᱵᱚᱱᱟ, ᱛᱚᱵᱮ ᱟᱹᱰᱤ ᱥᱩᱨ ᱫᱤᱱ ᱨᱮ ᱢᱮᱱᱟᱜ ᱛᱟᱵᱚᱱᱟ, ᱟᱹᱰᱤ ᱥᱩᱨ ᱫᱤᱱ ᱨᱮᱜᱮ ᱢᱮᱱᱟᱜᱼᱟ᱾ ᱤᱧ ᱦᱚᱸ ᱦᱟᱯᱮ ᱠᱮᱞᱮᱱᱰᱟᱨ ᱠᱚᱦᱚᱸ ᱧᱮᱞ ᱠᱚᱨᱮᱱᱟᱜ ᱛᱟᱦᱮᱱ ᱠᱟᱱ ᱨᱮᱦᱚᱸ ᱢᱳᱵᱟᱭᱤᱞ ᱥᱟᱞᱟᱜ ᱫᱚ ᱩᱱᱟᱹᱜ ᱠᱷᱮᱞ ᱥᱟᱺᱦᱤᱡ ᱫᱚ ᱵᱟᱝ ᱧᱮᱞ ᱦᱩᱭᱩᱜ ᱠᱟᱱᱟ᱾ ᱠᱷᱩᱵ ᱜᱮ ᱥᱩᱨ ᱜᱮᱭᱟ, ᱚᱱᱟ ᱠᱟᱨᱚᱱ ᱛᱮᱜᱮ ᱚᱲᱟᱜ ᱫᱩᱣᱟᱹᱨ ᱠᱚᱨᱮᱱᱟᱜ ᱠᱟᱹᱢᱤ ᱠᱟᱡᱽ ᱠᱚ ᱟᱹᱰᱤ ᱵᱟᱹᱲᱛᱤ ᱤᱫᱤ ᱟᱨ ᱟᱹᱰᱤ ᱛᱮᱫ ᱜᱮ ᱵᱟᱹᱲᱛᱤ ᱤᱫᱤ ᱠᱟᱱᱟ, ᱢᱟᱱᱮ ᱥᱟᱯᱷᱟ ᱥᱩᱛᱨᱩ ᱦᱮᱱᱛᱮᱱ ᱟᱹᱰᱤ ᱜᱟᱱ ᱡᱤᱱᱤᱥ᱾ ᱚᱱᱟ ᱛᱟᱞᱟ ᱠᱷᱚᱱᱟᱜ ᱜᱮ ᱦᱚᱸᱜᱼᱚ ᱱᱚᱝᱠᱟᱱ ᱥᱚᱢᱚᱭ ᱧᱟᱢ ᱠᱟᱛᱮᱫ ᱜᱮ ᱟᱯᱮ ᱠᱚ ᱥᱟᱞᱟᱜ ᱨᱚᱯᱚᱲ ᱦᱩᱭᱩᱜ ᱠᱟᱱᱟ, ᱵᱞᱚᱜ ᱠᱚ ᱵᱮᱱᱟᱣ ᱦᱩᱭᱩᱜ ᱠᱟᱱᱟ᱾ ᱟᱨ ᱪᱤᱠᱟᱹᱭᱟᱢ, ᱥᱚᱢᱚᱭ ᱨᱮᱭᱟᱜ ᱛᱚ ᱚᱵᱷᱟᱵᱽ ᱛᱟᱦᱮᱱᱟ᱾ ᱟᱯᱮ ᱥᱮᱫ ᱫᱚ ᱪᱮᱫ ᱠᱚ ᱦᱩᱭᱩᱜᱼᱟ ᱫᱟᱫᱟ? ᱟᱞᱮᱭᱟᱜ ᱡᱟᱦᱟᱸ ᱱᱚᱰᱮ ᱥᱚᱦᱨᱟᱭ ᱦᱩᱭᱩᱜᱼᱟ, ᱯᱚᱨᱚᱵᱽ ᱮᱱᱮᱡ ᱠᱚ ᱦᱩᱭᱩᱜᱼᱟ, ᱛᱟᱨᱯᱚᱨ ᱰᱟᱝᱨᱟ ᱠᱷᱩᱱᱴᱟᱹᱣ ᱠᱚᱦᱚᱸ ᱦᱩᱭᱩᱜᱼᱟ, ᱟᱹᱰᱤ ᱡᱟᱠ ᱡᱚᱢᱚᱠ ᱥᱟᱺᱦᱤᱡ᱾ ᱟᱨ ᱱᱚᱰᱮ ᱢᱟ ᱟᱹᱰᱤ ᱥᱟᱺᱜᱤᱧᱚᱜ ᱜᱮᱭᱟᱞᱮ ᱦᱟᱸᱜ, ᱵᱟᱹᱧ ᱫᱮᱠᱷᱟᱣ ᱵᱟᱲᱟ ᱟᱠᱟᱫ ᱵᱚᱱᱟ᱾ ᱵᱞᱚᱜ ᱨᱮᱦᱚᱸ ᱚᱱᱠᱟᱱ ᱵᱷᱤᱰᱤᱭᱳ ᱵᱟᱹᱧ ᱩᱫᱩᱜ ᱟᱠᱟᱫ ᱵᱚᱱᱟ ᱡᱮ ᱢᱤᱫᱴᱟᱝ ᱟᱞᱮᱭᱟᱜ ᱟᱹᱛᱩ ᱫᱤᱥᱚᱢ, ᱢᱟᱱᱮ ᱤᱭᱟᱹ ᱵᱷᱟᱵᱽ ᱛᱮ ᱵᱟᱹᱧ ᱩᱫᱩᱜ ᱵᱟᱲᱟ ᱟᱠᱟᱫ ᱵᱚᱱᱟ᱾ ᱱᱚᱣᱟ ᱫᱚ ᱩᱫᱩᱜ ᱱᱚᱣᱟ ᱠᱟᱨᱚᱱ ᱛᱮᱜᱮ ᱵᱟᱹᱧ ᱩᱫᱩᱜ ᱟᱠᱟᱫᱟ, 1K ᱠᱚ ᱛᱤᱭᱟᱹᱜ ᱞᱮᱛᱟ ᱵᱚᱱ ᱠᱷᱟᱱ ᱜᱮ ᱦᱟᱸᱜ ᱱᱚᱣᱟ ᱠᱚᱫᱚ ᱥᱟᱱᱟᱢᱟᱜ ᱩᱫᱩᱜ ᱦᱩᱭᱩᱜᱼᱟ᱾ ᱚᱱᱟ ᱠᱷᱟᱹᱛᱤᱨ ᱛᱮ ᱦᱟᱸᱜ ᱫᱚᱦᱚ ᱦᱟᱛᱟᱲ ᱦᱩᱭ ᱟᱠᱟᱱᱟ, ᱚᱲᱟᱜ ᱠᱚᱨᱮᱱᱟᱜ ᱵᱞᱚᱜ ᱠᱚᱜᱮ ᱵᱮᱱᱟᱣ ᱵᱟᱲᱟ ᱦᱩᱭ ᱟᱠᱟᱱᱟ᱾ ᱟᱨ ᱵᱟᱹᱲᱛᱤ ᱧᱚᱜ ᱜᱮᱞᱮ ᱨᱟᱥᱮ ᱧᱚᱜ ᱜᱮᱭᱟ, ᱨᱟᱥᱮ ᱠᱟᱱᱟ, ᱨᱟᱥᱮ ᱧᱚᱜ ᱜᱮᱭᱟ ᱟᱹᱰᱤ ᱛᱮᱫ ᱜᱮ᱾ ᱱᱚᱰᱮ ᱡᱚᱛᱚ ᱜᱩᱞᱟᱹ ᱢᱮᱱᱟᱜ ᱞᱮᱭᱟ, ᱟᱹᱰᱤ ᱛᱮᱫ ᱜᱮ ᱡᱟᱠ ᱡᱚᱢᱚᱠ ᱥᱟᱺᱦᱤᱡ ᱦᱩᱭᱩᱜᱼᱟ᱾ ᱯᱟᱨᱚᱢᱮᱱ ᱥᱮᱨᱢᱟ ᱦᱚᱸ ᱥᱚᱦᱨᱟᱭ ᱟᱹᱰᱤ ᱡᱟᱠ ᱡᱚᱢᱚᱠ ᱥᱟᱺᱦᱤᱡ ᱦᱩᱭ ᱟᱠᱟᱱᱟ, ᱟᱨ ᱱᱤᱭᱟᱹ ᱥᱮᱨᱢᱟ ᱦᱚᱸ ᱛᱮᱦᱮᱧ ᱦᱟᱸᱜ ᱯᱷᱟᱭᱱᱟᱞ ᱢᱤᱫᱴᱟᱝ ᱜᱟᱞᱢᱟᱨᱟᱣ ᱢᱮᱱᱟᱜᱼᱟ᱾ ᱟᱨ ᱟᱹᱰᱤ ᱪᱮᱫ ᱯᱚᱨᱚᱵᱽ ᱠᱚ ᱦᱩᱭᱩᱜᱼᱟ? ᱯᱚᱨᱚᱵᱽ ᱵᱚᱞᱛᱮ ᱯᱚᱨᱚᱵᱽ ᱮᱱᱮᱡ ᱠᱚ ᱦᱩᱭᱩᱜᱼᱟ᱾ ᱫᱚᱥᱟᱨ ᱫᱤᱱ ᱯᱟᱨᱚᱢᱮᱱ, ᱦᱤᱡᱩᱜ ᱠᱟᱱ ᱡᱮ ᱦᱤᱞᱳᱜ ᱠᱷᱩᱱᱴᱟᱹᱣ ᱦᱩᱭᱩᱜᱼᱟ, ᱰᱟᱝᱨᱟ ᱠᱷᱩᱱᱴᱟᱹᱣ ᱠᱟᱛᱮ ᱜᱮ ᱛᱟᱦᱮᱸᱭᱮᱱᱟ᱾ ᱟᱨ ᱴᱩᱠ ᱴᱟᱠ ᱜᱤᱫᱽᱨᱟᱹ ᱠᱚ ᱮᱱᱮᱡ ᱥᱮᱨᱮᱧ ᱟᱠᱚ ᱥᱴᱮᱡᱽ ᱨᱮ᱾ ᱚᱱᱟ ᱠᱚᱜᱮ ᱤᱱᱟᱹᱴᱟᱜ ᱧᱤᱫᱟᱹ ᱫᱚ᱾ ᱟᱨ ᱛᱟᱨᱯᱚᱨᱮ ᱥᱤᱧ ᱵᱮᱲᱟ ᱡᱟᱦᱟᱸ ᱥᱤᱧ 10ᱴᱟ ᱥᱮᱫ ᱠᱷᱚᱱᱟᱜ ᱜᱮ ᱯᱚᱨᱚᱵᱽ ᱮᱱᱮᱡ ᱢᱤᱫᱴᱟᱝ ᱠᱚᱢᱯᱤᱴᱤᱥᱟᱱ ᱞᱮᱠᱟ ᱛᱟᱦᱮᱱᱟ᱾ ᱯᱨᱚᱛᱮᱠ ᱥᱮᱨᱢᱟ ᱜᱮ ᱛᱟᱦᱮᱱᱟ, ᱱᱮᱥ ᱦᱚᱸ ᱛᱟᱦᱮᱱᱟ᱾ ᱟᱨ ᱟᱹᱰᱤ ᱵᱟᱹᱲᱛᱤ ᱠᱷᱚᱱ ᱵᱟᱹᱲᱛᱤ ᱜᱮᱠᱚ ᱦᱚᱲᱚᱜ ᱟᱠᱚ, ᱟᱹᱰᱤ ᱡᱟᱹᱥᱛᱤ ᱥᱟᱺᱦᱤᱡ ᱜᱮᱠᱚ ᱦᱚᱲᱚᱜ ᱟᱠᱚ᱾ ᱟᱨ ᱫᱚᱠᱟᱱ ᱫᱟᱹᱱᱤ ᱠᱚᱨᱮᱱᱟᱜ ᱢᱟ ᱵᱮᱥ ᱜᱮ ᱛᱟᱦᱮᱱᱟ, ᱠᱷᱩᱵ ᱵᱷᱟᱜᱮ ᱜᱮ᱾ ᱮᱴᱟᱜ ᱯᱚᱨᱚᱵᱽ ᱠᱚ ᱱᱚᱣᱟ ᱥᱩᱨ ᱠᱚᱨᱮ ᱢᱟ ᱚᱱᱠᱟᱱᱟᱜ ᱫᱚ ᱵᱟᱹᱱᱩᱜ ᱞᱮᱠᱟᱜᱮ ᱱᱤᱭᱟᱹ ᱜᱷᱟᱹᱲᱤ ᱫᱚ᱾ ᱟᱨ ᱦᱩᱭᱩᱜ ᱨᱮᱦᱚᱸ ᱮᱴᱟᱜ ᱥᱚᱢᱚᱭ ᱠᱚᱨᱮ ᱦᱩᱭᱩᱜᱼᱟ, ᱦᱟᱱᱟ ᱯᱟᱛᱟ ᱯᱚᱨᱚᱵᱽ ᱠᱚᱜᱮ, ᱦᱟᱱᱟ ᱡᱳᱥᱴᱤ ᱵᱚᱸᱜᱟ ᱥᱮᱫ ᱛᱮ ᱟᱨ ᱯᱷᱟᱹᱜᱩᱱ ᱵᱚᱸᱜᱟ ᱥᱮᱫ ᱛᱮ ᱢᱤᱫᱴᱟᱝ ᱦᱩᱭᱩᱜᱼᱟ᱾ ᱟᱫᱚ ᱱᱤᱭᱟᱹ ᱜᱷᱟᱹᱲᱤ ᱢᱟ ᱚᱱᱠᱟᱱᱟᱜ ᱯᱚᱨᱚᱵᱽ ᱠᱚᱜᱮ ᱵᱟᱹᱱᱩᱜᱼᱟ ᱦᱟᱸᱜ, ᱮᱴᱟᱜ ᱯᱚᱨᱚᱵᱽ ᱠᱚᱢᱟ᱾ ᱱᱤᱭᱟᱹ ᱥᱚᱦᱨᱟᱭ ᱯᱚᱨᱚᱵᱽ ᱫᱚ ᱟᱞᱮ ᱱᱚᱣᱟ ᱟᱰᱮᱯᱟᱥᱮ ᱢᱩᱫᱽ ᱨᱮᱫᱚ ᱟᱞᱮ ᱱᱚᱰᱮ ᱜᱮ ᱦᱩᱭᱩᱜᱼᱟ, ᱚᱱᱟ ᱯᱚᱨᱚᱵᱽ ᱮᱱᱮᱡ ᱜᱮ᱾ ᱟᱨ ᱵᱟᱝᱠᱷᱟᱱ ᱫᱚ ᱱᱚᱣᱟ ᱟᱰᱮᱯᱟᱥᱮ ᱢᱩᱫᱽ ᱨᱮᱫᱚ ᱟᱫᱚ ᱵᱟᱹᱱᱩᱜᱼᱟ ᱦᱟᱸᱜ, ᱱᱤᱭᱟᱹ ᱜᱮ᱾ ᱟᱫᱚ ᱱᱚᱣᱟ ᱠᱚᱨᱮ ᱢᱟ ᱱᱤᱭᱟᱹ ᱞᱮᱠᱟ ᱛᱮᱫᱚ ᱦᱟᱸᱜ ᱵᱟᱹᱱᱩᱜᱼᱟ᱾ ᱟᱫᱚ ᱚᱱᱛᱮ ᱢᱟ ᱠᱟᱹᱢᱤ ᱠᱟᱡᱽ ᱠᱚ ᱞᱟᱜᱟᱣ ᱜᱚᱫᱚᱜᱼᱟ᱾ ᱟᱫᱚ ᱜᱷᱟᱱ ᱯᱳᱥ ᱢᱟ ᱦᱳᱲᱳ ᱤᱨᱚᱜ ᱫᱤᱱ ᱠᱟᱱᱟ, ᱟᱹᱰᱤ ᱜᱮ ᱠᱟᱹᱢᱤ ᱠᱟᱡᱽ ᱠᱚ᱾ ᱚᱱᱟ ᱛᱟᱭᱱᱚᱢ ᱢᱟᱜᱽ ᱯᱷᱟᱹᱜᱩᱱ ᱥᱮᱫ ᱛᱮ ᱛᱟᱦᱮᱱᱟ᱾ ᱚᱱᱟ ᱫᱚ ᱟᱞᱮ ᱴᱷᱮᱱ ᱠᱷᱚᱱᱟᱜ ᱫᱚ ᱵᱟᱝ ᱥᱩᱨᱟ, ᱟᱹᱰᱤ ᱥᱟᱺᱜᱤᱧ ᱜᱮᱭᱟ᱾ ᱟᱯᱮ ᱟᱛᱳ ᱨᱮ ᱢᱟᱜ ᱢᱚᱬᱮ ᱠᱚ? ᱦᱮᱸ, ᱢᱟᱜ ᱢᱚᱬᱮ ᱠᱚᱦᱚᱸ ᱟᱹᱰᱤ ᱦᱩᱭᱩᱜ ᱜᱮᱭᱟ᱾ ᱯᱟᱨᱚᱢᱮᱱ ᱥᱮᱨᱢᱟ ᱦᱚᱸ ᱠᱤᱪᱷᱩ ᱠᱤᱪᱷᱩ ᱵᱞᱚᱜ ᱵᱷᱤᱰᱤᱭᱳ ᱠᱚᱨᱮ ᱩᱫᱩᱜ ᱦᱩᱭ ᱠᱟᱱᱟ, ᱚᱱᱠᱟ ᱵᱷᱟᱵᱽ ᱛᱮᱫᱚ ᱵᱟᱝ ᱩᱫᱩᱜ ᱦᱩᱭ ᱠᱟᱱᱟ᱾ ᱟᱨ ᱱᱤᱭᱟᱹ ᱥᱮᱨᱢᱟ ᱦᱚᱸ ᱦᱩᱭᱩᱜᱼᱟ᱾ ᱢᱟᱜ ᱢᱚᱬᱮ ᱫᱚ ᱟᱹᱰᱤ ᱡᱟᱠ ᱡᱚᱢᱚᱠ ᱥᱟᱺᱦᱤᱡ ᱦᱩᱭᱩᱜᱼᱟ, ᱟᱹᱰᱤ ᱨᱟᱹᱥᱠᱟᱹ ᱜᱮ ᱦᱩᱭᱩᱜᱼᱟ, ᱟᱹᱰᱤ ᱯᱷᱩᱨᱛᱤ ᱧᱚᱜ ᱵᱩᱡᱷᱟᱹᱜᱼᱟ ᱢᱟᱜ ᱢᱚᱬᱮ᱾ ᱚᱱᱟ ᱥᱤᱡᱤᱱ ᱨᱮᱢᱟ ᱟᱹᱰᱤ ᱯᱷᱩᱨᱛᱤ ᱵᱩᱡᱷᱟᱹᱜᱼᱟ᱾ ᱟᱨ ᱱᱚᱰᱮ ᱢᱟ ᱴᱚᱞᱟ ᱴᱚᱞᱟ ᱵᱷᱮᱜᱟᱨ ᱜᱮᱭᱟ ᱦᱟᱸᱜ᱾ 30ᱴᱤ ᱚᱲᱟᱜ, 40ᱴᱤ ᱚᱲᱟᱜ, 50ᱴᱤ ᱚᱲᱟᱜ ᱢᱤᱫᱴᱟᱝ ᱟᱛᱳ ᱠᱟᱱᱟ᱾ ᱚᱱᱟᱴᱟᱜ ᱱᱤᱭᱟᱹ ᱥᱮᱨᱢᱟ ᱠᱚ ᱠᱚᱨᱟᱣ ᱠᱮᱫᱟ ᱠᱤ ᱦᱟᱹᱱᱠᱩ 60ᱴᱤ ᱚᱲᱟᱜ ᱡᱟᱦᱟᱸ ᱢᱮᱱᱟᱜ ᱠᱚᱣᱟ ᱩᱱᱠᱩ, ᱚᱱᱮ ᱚᱱᱠᱟ ᱢᱟᱱᱮ ᱱᱚᱰᱮᱱ ᱚᱱᱠᱟᱱᱟᱜ ᱟᱛᱳ ᱢᱮᱱᱟᱜᱼᱟ, ᱱᱚᱴᱤ ᱢᱮᱱᱟᱜᱼᱟ᱾ ᱚᱱᱠᱟ ᱠᱚᱢ ᱠᱟᱛᱮ ᱥᱟᱵ ᱫᱟᱲᱮᱭᱟᱜᱼᱟ ᱯᱮ 50ᱴᱤ ᱪᱮᱛᱟᱱ ᱨᱮ ᱚᱲᱟᱜ ᱢᱮᱱᱟᱜᱼᱟ ᱢᱤᱢᱤᱫ ᱜᱚᱴᱟᱝ ᱟᱛᱳ ᱨᱮ᱾ ᱟᱨ ᱚᱱᱠᱟᱱᱟᱜ ᱟᱛᱳ ᱢᱮᱱᱟᱜᱼᱟ, ᱱᱚᱴᱤ ᱟᱛᱳ ᱢᱮᱱᱟᱜᱼᱟ᱾ ᱢᱟᱜ ᱢᱚᱬᱮ ᱠᱚᱦᱚᱸ ᱦᱩᱭᱩᱜ ᱜᱮᱭᱟ᱾ ᱟᱫᱚ ᱯᱚᱨᱚᱵᱽ ᱠᱚᱫᱚ ᱚᱱᱠᱟ ᱞᱮᱠᱟᱱᱟᱜ ᱫᱚ ᱦᱟᱸᱜ ᱱᱚᱣᱟ ᱥᱟᱠᱨᱟᱛ ᱱᱚᱣᱟ ᱫᱷᱟᱨᱮ ᱢᱟ ᱚᱱᱠᱟ ᱞᱮᱠᱟᱱᱟᱜ ᱢᱟ ᱵᱟᱹᱱᱩᱜᱼᱟ᱾ ᱟᱨ ᱡᱟ ᱦᱩᱭᱱᱟ ᱦᱟᱱᱛᱮ ᱯᱷᱟᱹᱜᱩᱱ ᱵᱚᱸᱜᱟ, ᱪᱟᱹᱛ ᱵᱚᱸᱜᱟ, ᱦᱟᱱᱛᱮ ᱵᱚᱪᱷᱚᱢ ᱟᱞᱮ ᱥᱩᱨ ᱨᱮᱫᱚ ᱵᱟᱹᱱᱩᱜᱼᱟ, ᱟᱹᱰᱤ ᱥᱟᱺᱜᱤᱧ ᱥᱟᱺᱜᱤᱧ, 100 ᱠᱤᱞᱳᱢᱤᱴᱟᱨ, 70 ᱠᱤᱞᱳᱢᱤᱴᱟᱨ᱾ ᱟᱞᱮ ᱫᱚ ᱫᱟᱫᱟ ᱟᱞᱮ ᱫᱚ ᱫᱟᱫᱟ ᱵᱩᱨᱩ ᱰᱟᱺᱜᱩᱣᱟᱹ ᱟᱛᱳ ᱟᱸᱡᱚᱢ ᱟᱠᱟᱫ? ᱵᱟᱹᱧ ᱟᱸᱡᱚᱢ ᱵᱟᱲᱟ ᱟᱠᱟᱱᱟ ᱦᱟᱸᱜ, ᱡᱷᱟᱲᱠᱷᱚᱸᱰ ᱫᱤᱥᱚᱢ ᱢᱟ ᱵᱟᱹᱧ ᱪᱟᱞᱟᱣ ᱵᱟᱲᱟ ᱟᱠᱟᱱ ᱛᱟᱵᱚᱱᱟ, ᱟᱨ ᱚᱱᱠᱟ ᱞᱮᱠᱟ ᱦᱚᱸ ᱵᱟᱝ ᱟᱸᱡᱚᱢ ᱵᱟᱲᱟ ᱦᱩᱭ ᱟᱠᱟᱱᱟ᱾ ᱟᱪᱪᱷᱟ, ᱟᱨ ᱵᱩᱨᱩ ᱜᱮ ᱯᱟᱞᱮ ᱢᱮᱱᱟᱜᱼᱟ ᱚᱱᱟ ᱥᱩᱨ ᱠᱚᱨᱮ ᱫᱚ᱾ ᱟᱞᱮ ᱥᱮᱫ ᱢᱟ ᱵᱩᱨᱩ ᱨᱮᱱᱟᱜ ᱜᱮ ᱚᱱᱠᱟᱱᱟᱜ ᱤᱭᱟᱹ ᱜᱮ ᱵᱟᱹᱱᱩᱜᱼᱟ᱾ ᱟᱞᱮ ᱥᱮᱫ ᱢᱟ ᱡᱟᱹᱥᱛᱤ ᱦᱩᱲᱩ ᱪᱟᱥ ᱦᱩᱭᱩᱜᱼᱟ, ᱮᱠᱫᱚᱢ ᱵᱟᱹᱲᱛᱤ ᱠᱷᱚᱱ ᱵᱟᱹᱲᱛᱤ ᱦᱩᱲᱩ ᱪᱟᱥ, ᱜᱚᱴᱟ ᱵᱟᱹᱭᱦᱟᱹᱲ, ᱜᱚᱴᱟ ᱡᱟᱦᱟᱸ ᱢᱟᱨᱟᱝ ᱢᱟᱨᱟᱝ ᱵᱟᱹᱭᱦᱟᱹᱲ ᱠᱚ ᱢᱮᱱᱟᱜᱼᱟ, ᱡᱷᱚᱛᱚ ᱦᱩᱲᱩ ᱪᱟᱥ ᱦᱩᱭᱩᱜᱼᱟ ᱱᱤᱭᱟᱹ ᱥᱚᱢᱚᱭ ᱨᱮᱱᱟᱜ᱾ ᱛᱟᱨᱯᱚᱨ ᱦᱩᱭᱩᱜ ᱠᱟᱱᱟ, ᱟᱞᱮ ᱥᱮᱫ ᱦᱤᱡᱩᱜ ᱢᱮ᱾ ᱪᱟᱞᱟᱣ ᱦᱩᱭᱩᱜ ᱜᱮᱭᱟ, ᱱᱤᱦᱟᱹᱛᱤ ᱪᱟᱞᱟᱣ ᱦᱩᱭᱩᱜ ᱜᱮᱭᱟ᱾ ᱟᱯᱮ ᱠᱚ ᱢᱮᱱᱟᱜ ᱵᱚ ᱛᱟᱵᱚᱱᱟ, ᱟᱨ ᱠᱳᱱᱳ ᱵᱟᱝ ᱮᱴᱠᱮᱴᱚᱬᱮᱜᱼᱟ ᱦᱟᱸᱜ᱾ ᱪᱟᱞᱟᱣ ᱞᱮᱱᱠᱷᱟᱱ ᱢᱟ ᱯᱮᱲᱟ ᱢᱟ ᱚᱵᱷᱟᱵᱽ ᱵᱟᱝ ᱠᱚ ᱛᱟᱦᱮᱱ ᱜᱮᱭᱟ᱾ ᱟᱵᱚ ᱥᱟᱱᱛᱟᱲ ᱠᱟᱱᱟ ᱵᱚᱱ, ᱢᱟᱱᱮ ᱢᱤᱫ ᱵᱮᱲᱟ ᱫᱚ ᱡᱚᱢ ᱵᱟᱠᱚ ᱮᱢᱟ ᱵᱚᱱ ᱨᱮᱦᱚᱸ ᱛᱟᱦᱮᱱ ᱡᱟᱭᱜᱟ ᱫᱚᱠᱚ ᱮᱢᱟ ᱵᱚᱱ ᱜᱮᱭᱟ᱾ ᱢᱤᱫ ᱫᱤᱱ ᱵᱟᱝ ᱢᱤᱫ ᱫᱤᱱ ᱫᱚᱵᱚᱱ ᱪᱟᱞᱟᱜ ᱜᱮᱭᱟ᱾ ᱡᱷᱟᱲᱠᱷᱚᱸᱰ ᱫᱤᱥᱚᱢ ᱢᱟ ᱟᱹᱰᱤ ᱜᱟᱱ ᱜᱮ ᱱᱚᱝᱠᱟ ᱤᱭᱩᱴᱩᱵᱽ ᱢᱟᱫᱽᱫᱷᱚᱢ ᱛᱮᱦᱚᱸ ᱜᱟᱛᱮ ᱠᱚᱠᱚ ᱦᱩᱭ ᱟᱠᱟᱱᱟ ᱠᱚ, ᱟᱹᱰᱤ ᱜᱟᱱ ᱜᱮ ᱡᱚᱛᱚ ᱜᱮ ᱱᱮᱣᱛᱟ ᱠᱚ ᱫᱚᱦᱚᱭᱮᱫᱟ, ᱟᱞᱮ ᱥᱮᱫ ᱫᱚ ᱦᱤᱡᱩᱜ ᱢᱮ, ᱟᱞᱮ ᱥᱮᱫ ᱫᱚ ᱦᱤᱡᱩᱜ ᱢᱮ᱾ ᱛᱚ ᱪᱟᱞᱟᱜ ᱜᱮᱭᱟᱵᱚᱱ ᱱᱤᱦᱟᱹᱛᱤ ᱜᱮ᱾ ᱟᱨ ᱚᱱᱛᱮᱱᱟᱜ ᱫᱤᱥᱚᱢ ᱠᱚᱦᱚᱸ ᱧᱮᱞ ᱟᱹᱜᱩ ᱦᱩᱭᱩᱜᱼᱟ, ᱪᱟᱞᱟᱣ ᱦᱩᱭᱩᱜ ᱜᱮᱭᱟ ᱮᱠᱫᱚᱢ ᱱᱤᱦᱟᱹᱛᱤ᱾ ᱟᱨ ᱟᱯᱮ ᱦᱚᱸ ᱟᱞᱮ ᱥᱮᱫ ᱦᱤᱡᱩᱜ ᱯᱮ ᱦᱟᱸᱜ᱾ ᱚᱱᱛᱮ ᱢᱟ, ᱱᱚᱛᱮ ᱢᱟ ᱵᱩᱨᱩ, ᱱᱚᱛᱮ ᱯᱮ ᱦᱮᱡ ᱞᱮᱱᱠᱷᱟᱱ ᱟᱯᱮ ᱡᱟᱦᱟᱸ ᱵᱩᱨᱩ ᱮᱨᱤᱭᱟ ᱠᱚᱨᱮ ᱢᱮᱱᱟᱜ ᱯᱮᱭᱟ, ᱩᱱᱠᱩ ᱫᱚ ᱱᱚᱛᱮ ᱡᱩᱫᱤ ᱠᱚ ᱦᱤᱡᱩᱜᱼᱟ ᱥᱮ, ᱟᱹᱰᱤ ᱯᱷᱟᱸᱠᱟ ᱪᱟᱵᱟ ᱠᱚ ᱧᱮᱞᱟ ᱠᱚ᱾ ᱪᱮᱫᱟᱜ ᱥᱮ ᱱᱚᱛᱮ ᱫᱚ ᱵᱩᱨᱩ ᱜᱮ ᱵᱟᱹᱱᱩᱜᱼᱟ᱾ ᱡᱚᱛᱚ ᱠᱷᱚᱱᱟᱜ ᱠᱟᱛᱷᱟ ᱦᱩᱭᱩᱜ ᱠᱟᱱᱟ, ᱵᱩᱨᱩ ᱜᱮ ᱵᱟᱹᱱᱩᱜᱼᱟ᱾ ᱟᱨ ᱡᱟᱦᱟᱸᱭ ᱵᱩᱨᱩ ᱟᱰᱮ ᱯᱟᱥᱮ ᱠᱚᱨᱮ ᱢᱮᱱᱟᱜ ᱠᱚᱣᱟ, ᱩᱱᱠᱩ ᱫᱚ ᱧᱮᱞ ᱧᱮᱞ ᱛᱮᱠᱚ ᱯᱟᱹᱨᱠᱟᱹᱣ ᱠᱟᱱᱟ ᱠᱚ᱾ ᱱᱚᱛᱮ ᱢᱟ ᱮᱠᱫᱚᱢ ᱱᱚᱰᱮ ᱠᱷᱚᱱᱟᱜ ᱮᱢ ᱠᱚᱭᱚᱜ ᱢᱟ, ᱦᱟᱱᱮ 100 ᱠᱤᱞᱳᱢᱤᱴᱟᱨ, 50 ᱠᱤᱞᱳᱢᱤᱴᱟᱨ ᱜᱮ ᱯᱷᱟᱸᱠᱟᱢ ᱧᱮᱞ ᱧᱟᱢ ᱤᱫᱤ ᱠᱮᱫᱟ᱾ ᱟᱹᱰᱤ ᱫᱩᱨᱚᱛᱛᱚ ᱫᱩᱨᱚᱛᱛᱚ ᱜᱮ ᱯᱷᱟᱸᱠᱟᱢ ᱧᱟᱢ ᱤᱫᱤ ᱠᱮᱫᱟ᱾ ᱟᱨ ᱚᱱᱛᱮ ᱟᱸᱡᱚᱢ ᱵᱟᱲᱟ ᱦᱩᱭ ᱠᱟᱱᱟ ᱡᱮ ᱜᱚᱴᱟ ᱫᱷᱟᱨᱮ ᱠᱷᱚᱱᱟᱜ ᱠᱤᱝᱵᱟ ᱵᱞᱚᱜ ᱵᱷᱤᱰᱤᱭᱳ ᱠᱚᱨᱮ ᱚᱱᱛᱮᱱᱟᱜ ᱠᱚᱦᱚᱸ ᱧᱮᱞ ᱵᱟᱲᱟ ᱦᱩᱭ ᱠᱟᱱᱟ, ᱟᱹᱰᱤ ᱪᱚᱨᱚᱠ ᱡᱟᱭᱜᱟᱴᱟᱜ, ᱡᱷᱚᱛᱚ ᱠᱷᱚᱱᱟᱜ ᱟᱹᱰᱤ ᱪᱚᱨᱚᱠ ᱪᱚᱨᱚᱠ ᱡᱟᱭᱜᱟ ᱢᱮᱱᱟᱜᱼᱟ᱾ ᱟᱞᱮ ᱥᱮᱫ ᱢᱟ ᱚᱱᱠᱟᱱᱟᱜ ᱡᱟᱭᱜᱟ ᱜᱮ ᱵᱟᱹᱱᱩᱜᱼᱟ᱾ ᱢᱟᱱᱮ ᱪᱟᱥᱵᱟᱥ ᱟᱸᱡᱚᱢ ᱟᱠᱟᱫ ᱟᱹᱧ, ᱟᱞᱮ ᱫᱚ ᱴᱟᱺᱰᱤ ᱫᱤᱥᱚᱢ᱾ ᱟᱪᱪᱷᱟ, ᱟᱞᱮ ᱥᱮᱫ ᱢᱟ ᱮᱠᱫᱚᱢ ᱵᱷᱚᱨᱯᱩᱨ ᱪᱟᱥ ᱦᱩᱭᱩᱜᱼᱟ, ᱵᱷᱚᱨᱯᱩᱨ, ᱮᱠᱫᱚᱢ ᱯᱩᱨᱟᱹ ᱵᱟᱹᱭᱦᱟᱹᱲ ᱜᱮ ᱱᱤᱛᱚᱜ ᱥᱚᱢᱚᱭ ᱨᱮᱫᱚ ᱦᱟᱹᱨᱭᱟᱹᱲ ᱜᱮ ᱧᱮᱞᱚᱜ ᱠᱟᱱᱟ᱾ ᱠᱤᱪᱷᱩ ᱦᱩᱲᱩ ᱠᱚᱫᱚ ᱩᱰᱩᱠ ᱠᱟᱱᱟ, ᱜᱮᱞᱮ ᱠᱚ ᱩᱰᱩᱠ ᱠᱟᱱᱟ, ᱟᱨ ᱠᱤᱪᱷᱩ ᱠᱚᱫᱚ ᱟᱹᱣᱨᱤ ᱩᱰᱩᱠᱚᱜᱼᱟ᱾ ᱯᱩᱨᱟᱹ ᱮᱠᱫᱚᱢ 50 ᱠᱤᱞᱳᱢᱤᱴᱟᱨ, 100 ᱠᱤᱞᱳᱢᱤᱴᱟᱨ, ᱛᱟᱨᱯᱚᱨ ᱢᱟᱱᱮ ᱱᱚᱣᱟ ᱢᱩᱪᱟᱹᱫ ᱠᱷᱚᱱᱟᱜ ᱡᱩᱫᱤ ᱠᱚᱭᱚᱜ ᱜᱚᱫ ᱠᱟᱜᱼᱟ, ᱟᱹᱰᱤ ᱥᱟᱺᱜᱤᱧ ᱜᱮ ᱥᱩᱫᱷᱩ ᱢᱟᱴᱷ ᱟᱨ ᱚᱱᱟ ᱵᱟᱹᱭᱦᱟᱹᱲ ᱟᱨ ᱵᱟᱹᱭᱦᱟᱹᱲ, ᱢᱟᱴᱷ ᱟᱨ ᱢᱟᱴᱷ ᱜᱮ ᱧᱮᱞᱚᱜᱼᱟ᱾ ᱢᱟᱱᱮ ᱩᱱ ᱢᱟᱨᱟᱝ ᱢᱟᱴᱷ ᱢᱮᱱᱟᱜᱼᱟ᱾ ᱟᱹᱰᱤ, ᱱᱚᱣᱟ ᱥᱤᱛᱩᱝ ᱥᱤᱡᱤᱱ ᱨᱮᱭᱟᱜ ᱦᱚᱸ ᱦᱩᱲᱩ ᱡᱟᱦᱟᱸ ᱠᱚ ᱪᱟᱥᱟ ᱠᱚ, ᱚᱱᱟ ᱦᱚᱸ ᱪᱟᱥ ᱦᱩᱭᱩᱜᱼᱟ᱾ ᱟᱨ ᱱᱚᱜᱼᱚᱭ ᱵᱚᱨᱥᱟ ᱨᱮᱢᱟ ᱦᱩᱭᱩᱜ ᱠᱟᱱ ᱜᱮ᱾ ᱟᱨ ᱢᱟᱴᱷ ᱫᱚ ᱢᱟᱱᱮ ᱟᱹᱰᱤ ᱢᱟᱨᱟᱝ ᱜᱮ᱾ ᱢᱟᱴᱷ᱾ ᱢᱟᱨᱟᱝ ᱠᱚᱴᱷᱤᱱ, ᱦᱩᱲᱩ ᱪᱟᱥ ᱫᱚ ᱠᱚᱴᱷᱤᱱ, ᱟᱹᱰᱤ ᱵᱷᱟᱵᱽᱛᱮ ᱦᱩᱭᱩᱜᱼᱟ᱾ ᱵᱮᱝᱜᱚᱞ ᱨᱮᱜᱮ ᱛᱚ ᱡᱷᱚᱛᱚ ᱠᱷᱚᱱᱟᱜ ᱵᱟᱹᱲᱛᱤ ᱦᱩᱲᱩ ᱪᱟᱥ ᱦᱩᱭᱩᱜᱼᱟ ᱟᱵᱚ, ᱟᱞᱮ ᱵᱮᱝᱜᱚᱞ ᱨᱮᱜᱮ ᱟᱹᱰᱤ ᱵᱟᱹᱲᱛᱤ, ᱟᱨ ᱮᱴᱟᱜ ᱮᱴᱟᱜ ᱡᱟᱭᱜᱟ ᱠᱚᱨᱮ ᱦᱩᱭᱩᱜ ᱨᱮᱦᱚᱸ᱾ ᱪᱮᱫ ᱥᱩᱨ ᱨᱮ ᱵᱟᱡᱟᱨ ᱢᱮᱱᱟᱜᱼᱟ? ᱟᱞᱮᱭᱟᱜ ᱵᱟᱡᱟᱨ ᱫᱚ ᱡᱟᱦᱟᱸ ᱢᱮᱫᱽᱱᱟᱯᱩᱨ ᱴᱟᱣᱩᱱ ᱡᱟᱦᱟᱸ ᱠᱟᱱᱟ, ᱥᱩᱨ ᱟᱞᱮ, ᱫᱚᱢᱮ ᱫᱚ ᱵᱟᱝᱞᱮ ᱥᱩᱨ ᱟᱞᱮ, ᱦᱩᱭᱩᱜᱼᱟ 10 ᱠᱤᱞᱳᱢᱤᱴᱟᱨ᱾ ᱱᱚᱣᱟ ᱫᱚ ᱥᱩᱨ ᱫᱚ ᱵᱟᱝ ᱠᱚ ᱞᱟᱹᱭᱟ, ᱢᱚᱴᱟᱢᱩᱴᱤ ᱪᱟᱣ ᱦᱮᱡ ᱵᱟᱝ ᱚᱥᱩᱵᱤᱫᱷᱟ᱾ ᱥᱟᱱᱟᱢᱟᱜ ᱞᱮᱠᱟᱱᱟᱜ ᱜᱮᱸᱫᱟᱜ ᱠᱷᱟᱹᱰᱩᱣᱟᱹᱜ, ᱛᱟᱨᱯᱚᱨ ᱡᱟᱦᱟᱱᱟᱜ ᱞᱮᱠᱟᱱᱟᱜ, ᱥᱟᱱᱟᱢᱟᱜ ᱞᱮᱠᱟᱱᱟᱜ ᱜᱮ ᱠᱤᱨᱤᱧ ᱠᱚᱫᱚ ᱚᱸᱰᱮ ᱜᱮᱞᱮ ᱪᱟᱞᱟᱜ ᱟᱞᱮ, ᱫᱚᱢᱮ ᱫᱚ ᱵᱟᱝ ᱫᱩᱨᱚᱛᱛᱚᱣᱟ᱾ ᱳᱭᱮᱥᱴ ᱵᱮᱝᱜᱚᱞ ᱜᱮ, ᱦᱮᱸ, ᱚᱱᱟ ᱦᱚᱸ ᱳᱭᱮᱥᱴ ᱵᱮᱝᱜᱚᱞ ᱨᱮᱭᱟᱜ ᱡᱮᱞᱟ ᱫᱚ ᱦᱩᱭᱩᱜ ᱠᱟᱱᱟ ᱢᱮᱫᱽᱱᱟᱯᱩᱨ᱾ ᱚᱱᱟ ᱢᱮᱫᱽᱱᱟᱯᱩᱨ ᱜᱮ ᱥᱩᱯᱩᱨᱚᱜᱼᱟ ᱞᱮ ᱚᱱᱠᱟᱱ ᱢᱟᱨᱟᱝ ᱵᱟᱡᱟᱨ ᱞᱮᱠᱟ ᱛᱮᱫᱚ᱾ ᱟᱨ ᱵᱟᱝᱠᱷᱟᱱ ᱫᱚ ᱚᱱᱠᱟᱱ ᱥᱩᱨ ᱥᱟᱺᱦᱤᱡ ᱫᱚ ᱵᱟᱹᱱᱩᱜᱼᱟ᱾ ᱡᱟᱭᱦᱳᱠ, ᱚᱱᱟ ᱡᱟᱦᱟᱸ ᱥᱚᱵᱽᱡᱤ ᱢᱟᱨᱠᱮᱴ ᱠᱚ, ᱱᱚᱣᱟ ᱠᱚᱫᱚ ᱦᱟᱢᱮᱥᱟ ᱞᱟᱹᱜᱤᱫ ᱜᱮ ᱢᱮᱱᱟᱜᱼᱟ᱾ ᱟᱨ ᱱᱮᱛᱟᱨ ᱢᱟ ᱥᱚᱵᱽᱡᱤ ᱢᱟᱨᱠᱮᱴ ᱚᱠᱟ ᱠᱚᱴᱷᱮᱱ ᱵᱟᱹᱭᱥᱟᱹᱜ ᱠᱟᱱᱟ, ᱜᱮᱸᱫᱟᱜ ᱠᱷᱟᱹᱰᱩᱣᱟᱹᱜ ᱠᱚᱠᱚ ᱫᱚᱠᱟᱱ ᱫᱟᱠᱚ᱾ ᱟᱨ ᱢᱟᱨᱟᱝ ᱞᱮᱠᱟᱱᱟᱜ ᱛᱮ ᱵᱟᱡᱟᱨ ᱫᱚ ᱦᱩᱭᱩᱜ ᱠᱟᱱ ᱛᱟᱞᱮᱭᱟ ᱚᱱᱟ ᱢᱮᱫᱽᱱᱟᱯᱩᱨ ᱜᱮ᱾ ᱚᱸᱰᱮ ᱜᱮ ᱦᱟᱸᱜ ᱚᱱᱟ ᱡᱟᱦᱟᱸ ᱡᱮᱞᱟ ᱧᱩᱛᱩᱢ ᱠᱟᱱᱟ, ᱚᱱᱟᱜᱮ ᱢᱟᱨᱠᱮᱴ ᱠᱟᱱᱟ᱾ ᱥᱟᱱᱟᱢ ᱞᱮᱠᱟᱱᱟᱜ, ᱡᱷᱚᱛᱚᱢ ᱞᱮᱠᱟᱱᱟᱜ ᱡᱤᱱᱤᱥ, ᱦᱚᱥᱯᱤᱴᱟᱞ, ᱡᱟᱵᱚᱛᱤᱭᱚ ᱢᱟᱨᱟᱝ ᱢᱟᱨᱟᱝ ᱦᱚᱥᱯᱤᱴᱟᱞ, ᱱᱟᱨᱥᱤᱝ ᱦᱳᱢ, ᱡᱷᱚᱛᱚ ᱞᱮᱠᱟᱱᱟᱜ ᱯᱚᱨᱤᱥᱮᱵᱟ ᱚᱸᱰᱮ ᱫᱚ ᱦᱟᱸᱜ᱾ ᱟᱨ ᱱᱚᱸᱰᱮ ᱠᱷᱚᱱᱟᱜ ᱫᱚᱞᱮ ᱥᱩᱨ ᱜᱮᱭᱟᱞᱮ᱾ ᱟᱨ ᱡᱟᱦᱟᱱᱟᱜ ᱵᱤᱯᱚᱫ ᱟᱯᱚᱫ ᱠᱚ ᱚᱱᱠᱟᱱᱟᱜ ᱡᱩᱫᱤ ᱦᱩᱭᱩᱜᱼᱟ, ᱦᱚᱴᱟᱛ ᱞᱮᱠᱟᱱᱟᱜ ᱵᱤᱯᱚᱫ ᱟᱯᱚᱫ ᱠᱚ ᱦᱩᱭᱩᱜᱼᱟ, ᱚᱸᱰᱮ ᱜᱮ ᱨᱩᱜᱤ ᱠᱚᱫᱚᱞᱮ ᱤᱫᱤ ᱠᱚ ᱛᱟᱞᱮᱭᱟ, ᱚᱱᱟ ᱦᱚᱥᱯᱤᱴᱟᱞ ᱜᱮ᱾ ᱱᱚᱸᱰᱮ ᱠᱷᱚᱱᱟᱜ ᱫᱚᱞᱮ ᱥᱩᱨᱩᱜ ᱟᱞᱮ, ᱫᱚᱢᱮ ᱫᱚ ᱵᱟᱝ ᱫᱩᱨᱚᱛᱛᱚ, 9-10 ᱠᱤᱞᱳᱢᱤᱴᱟᱨ ᱦᱩᱭᱩᱜᱼᱟ, ᱫᱚᱢᱮ ᱫᱚ ᱵᱟᱝ ᱫᱩᱨᱚᱛᱛᱚᱣᱟ, ᱢᱚᱴᱟᱢᱩᱴᱤ ᱥᱩᱯᱩᱨ ᱜᱮᱭᱟᱞᱮ᱾ ᱟᱨ ᱡᱟᱦᱟᱸ ᱥᱩᱨ ᱠᱚᱨᱮ ᱥᱚᱵᱽᱡᱤ ᱢᱟᱨᱠᱮᱴ ᱞᱮᱠᱟᱱᱟᱜ ᱵᱟᱹᱭᱥᱟᱹᱣ ᱛᱟᱦᱮᱱᱟ ᱫᱤᱱᱟᱹᱢ ᱫᱤᱱ, ᱦᱟᱴ ᱵᱟᱡᱟᱨ ᱠᱚ, ᱱᱚᱣᱟ ᱠᱚ ᱢᱟ ᱢᱮᱱᱟᱜ ᱜᱮᱭᱟ᱾ ᱚᱱᱟ ᱠᱚᱨᱮ ᱦᱚᱸ ᱱᱤᱛᱚᱜ ᱫᱚ ᱫᱚᱠᱟᱱ ᱫᱟᱹᱱᱤ ᱠᱚ ᱱᱟᱱᱟ ᱦᱩᱱᱟᱹᱨ ᱠᱟᱹᱢᱤ ᱪᱟᱞᱟᱣ ᱞᱮᱠᱟᱱᱟᱜ ᱡᱤᱱᱤᱥ ᱠᱚᱫᱚ ᱧᱟᱢᱚᱜᱼᱟ᱾ ᱟᱫᱚ ᱚᱱᱠᱟ ᱞᱮᱠᱟᱱᱟᱜ ᱵᱟᱡᱟᱨ ᱠᱚᱫᱚ ᱚᱱᱟᱜᱮ᱾ ᱟᱨ ᱠᱷᱚᱲᱚᱜᱽᱯᱩᱨ ᱦᱚᱸᱞᱮ ᱥᱩᱨᱩᱜ ᱟᱞᱮ, ᱠᱷᱚᱲᱚᱜᱽᱯᱩᱨ ᱯᱮ ᱟᱸᱡᱚᱢ ᱵᱟᱲᱟ ᱟᱠᱟᱫᱟ? ᱠᱷᱚᱲᱜᱚᱯᱩᱨ, ᱚᱱᱟ ᱦᱚᱸᱞᱮ ᱥᱩᱨᱩᱜᱼᱟ᱾ ᱚᱱᱟ ᱫᱚ ᱛᱤᱱᱟᱹᱜ, 15 ᱠᱤᱞᱳᱢᱤᱴᱟᱨ ᱦᱩᱭᱩᱜᱼᱟ ᱚᱱᱛᱮ, ᱚᱱᱟ ᱤᱭᱟᱹ ᱠᱷᱚᱱᱟᱜ᱾ ᱠᱟᱨᱮᱱ ᱠᱩᱢᱟᱨ, ᱦᱮᱞᱳ भाई, नमस्ते, कहाँ से हो? हेलो, नमस्ते, हम तो वेस्ट बंगाल से हूँ और आप बताइए, आप कहाँ से देख रहे हो और हमारे लाइव पे पहली बार आए हो? हिंदी इतना मेरे को आता भी नहीं है, तो क्या बोलूँ? नमस्ते लीजिए हमारी तरफ से। और बताइए, कैसा ᱠᱮᱥᱟ ᱦᱳ? ᱪᱮᱫ ᱤᱧ ᱢᱮᱱ ᱛᱟᱵᱚᱱᱟ, ᱢᱟᱱᱮ ᱟᱞᱮ ᱱᱚᱰᱮ ᱫᱚ ᱦᱤᱱᱫᱤ ᱫᱚ ᱥᱮ ᱢᱟᱱᱮ ᱵᱟᱠᱚ ᱨᱚᱲᱟ᱾ ᱠᱟᱛᱷᱟ ᱦᱩᱭᱩᱜ ᱠᱟᱱᱟ ᱵᱟᱝᱞᱟ ᱛᱮᱜᱮ ᱠᱚ, ᱵᱟᱝᱞᱟ ᱵᱷᱟᱥᱟ ᱛᱮᱜᱮ ᱵᱟᱹᱲᱛᱤ ᱠᱚ ᱨᱚᱲᱟ ᱠᱚ᱾ ᱟᱨ ᱦᱤᱱᱫᱤ ᱫᱚ ᱵᱟᱝ ᱵᱚᱨᱟᱵᱚᱨ ᱜᱮ, ᱢᱟᱱᱮ ᱮᱠᱟᱞ ᱜᱮ ᱵᱟᱠᱚ ᱨᱚᱲᱟ ᱠᱚ᱾ ᱟᱨ ᱟᱹᱛᱩ ᱫᱤᱥᱚᱢ ᱨᱮᱱ ᱢᱟ, ᱟᱯᱱᱟᱨ ᱢᱟ ᱟᱹᱛᱩ ᱫᱤᱥᱚᱢ ᱨᱮᱱ, ᱡᱟᱭᱦᱳᱠ ᱴᱩᱠ ᱴᱟᱠ ᱛᱮᱞᱟ ᱠᱚᱫᱚᱧ ᱮᱢ ᱫᱟᱲᱮᱭᱟᱛᱟᱵᱚᱱᱟ᱾ ᱟᱹᱰᱤᱜᱟᱱ ᱦᱚᱲ ᱜᱮ ᱵᱟᱝ ᱠᱚ ᱠᱩᱥᱤ ᱜᱚᱫᱚᱜ ᱜᱮᱭᱟ᱾ Anime Boy 7, Anime Boy 7, name ᱢᱚᱛᱞᱚᱵ my name is ᱪᱮᱫ ᱞᱮᱠᱟ? ᱥᱟᱣᱱᱟ ᱢᱩᱨᱢᱩ᱾ ᱟᱞᱮ ᱫᱚ ᱢᱩᱨᱢᱩ ᱯᱟᱹᱨᱤᱥ ᱦᱚᱲ ᱠᱟᱱᱟᱞᱮ ᱦᱟᱸᱜ᱾ ᱤᱧᱟᱹᱜ ᱧᱩᱛᱩᱢ ᱫᱚ ᱦᱩᱭᱩᱜ ᱠᱟᱱ ᱛᱤᱧᱟᱹ ᱥᱟᱣᱱᱟ ᱢᱩᱨᱢᱩ᱾ ᱟᱨ ᱱᱚᱣᱟ ᱫᱚ ᱱᱚᱣᱟ ᱤᱭᱟᱹ ᱧᱩᱛᱩᱢ ᱠᱟᱱᱟ, ᱡᱟᱦᱟᱸ ᱪᱚᱞᱛᱤ ᱧᱩᱛᱩᱢ ᱠᱟᱱ ᱛᱤᱧᱟᱹ᱾ ᱵᱟᱹᱨᱩ ᱰᱟᱺᱜᱩᱣᱟᱹ, ᱵᱟᱹᱨᱩ ᱰᱟᱺᱜᱩᱣᱟᱹ ᱚᱞ ᱧᱩᱛᱩᱢ ᱱᱟᱯᱟᱭ ᱠᱚᱜᱼᱟ, ᱥᱟᱵᱥᱠᱨᱟᱭᱤᱵ ᱦᱚᱸᱧ ᱠᱚᱨᱟᱣ ᱛᱟᱵᱚᱱᱟ ᱟᱨ ᱥᱟᱯᱳᱨᱴ ᱦᱚᱸᱧ ᱮᱢ ᱛᱟᱵᱚᱱᱟ᱾ ᱟᱨ ᱥᱚᱨᱮᱱ ᱤᱯᱤᱞ ᱫᱚᱠᱟᱱ ᱮᱢ ᱠᱩᱞᱤᱭᱟ, ᱚᱱᱟ ᱛᱚ ᱱᱟᱯᱟᱭ ᱠᱟᱛᱷᱟ ᱠᱟᱱᱟ᱾ ᱫᱚᱠᱟᱱ ᱜᱮᱛᱚ, ᱫᱚᱠᱟᱱ ᱮᱢ ᱠᱩᱞᱤᱭᱟ, ᱚᱱᱟ ᱛᱚ ᱱᱟᱯᱟᱭ ᱠᱟᱛᱷᱟ ᱠᱟᱱᱟ᱾ ᱫᱚᱠᱟᱱ ᱜᱮᱛᱚᱧ ᱪᱟᱞᱟᱜ ᱛᱟᱵᱚᱱᱟ᱾ ᱚᱱᱛᱮ ᱠᱷᱚᱱᱟᱜ ᱦᱤᱞᱤ ᱫᱟᱹᱭᱮ ᱦᱤᱡᱩᱜ ᱠᱟᱱ ᱛᱟᱵᱚᱱᱟ ᱦᱟᱯᱮ ᱦᱟᱸᱜ᱾ ᱪᱮᱱᱮᱞ ᱨᱮ ᱢᱮᱱᱟᱜᱼᱟ ᱦᱟᱸᱜ᱾ ᱦᱮᱸ, ᱪᱟᱞᱟᱜ ᱠᱟᱱᱟ ᱟᱨ ᱢᱤᱫ ᱪᱮᱱᱮᱞ ᱨᱮᱱᱟᱜ ᱥᱚᱨᱮᱱ ᱤᱯᱤᱞ ᱚᱯᱷᱤᱥᱤᱭᱟᱞ ᱱᱤᱛ ᱦᱚᱸ ᱢᱮᱱᱟᱢ ᱠᱷᱟᱱ ᱠᱟᱹᱴᱤᱡ ᱵᱟᱲᱟᱭ ᱦᱚᱪᱚᱧ ᱛᱟᱵᱚᱱ ᱢᱮ᱾ ᱟᱨ ᱚᱠᱟ ᱪᱮᱱᱮᱞ ᱨᱮ ᱢᱮᱱᱟᱜᱼᱟ ᱦᱟᱸᱜ ᱱᱤᱦᱟᱹᱛᱤᱧ ᱧᱮᱞ ᱛᱟᱵᱚᱱᱟ᱾ ᱟᱨ ᱥᱟᱯᱳᱨᱴ ᱦᱚᱸᱧ ᱮᱢ ᱛᱟᱵᱚᱱᱟ, ᱥᱟᱵᱥᱠᱨᱟᱭᱤᱵ ᱪᱮᱱᱮᱞ ᱠᱚᱦᱚᱸᱧ ᱥᱟᱵᱥᱠᱨᱟᱭᱤᱵᱟ ᱚᱠᱟ ᱪᱮᱱᱮᱞ ᱨᱮ ᱢᱮᱱᱟᱜᱼᱟ᱾ ᱟᱨ ᱡᱟᱦᱟᱸᱭ ᱱᱟᱣᱟ ᱯᱮ ᱦᱮᱡ ᱟᱠᱟᱱ ᱛᱟᱵᱚᱱᱟ ᱪᱮᱱᱮᱞ ᱨᱮ, ᱥᱟᱵᱥᱠᱨᱟᱭᱤᱵ ᱛᱟᱵᱚᱱ ᱯᱮ᱾ ᱟᱯᱮ ᱠᱚᱣᱟᱜ ᱦᱚᱸ ᱪᱮᱱᱮᱞ ᱡᱩᱫᱤ ᱢᱮᱱᱟᱜ ᱠᱷᱟᱱ ᱚᱱᱟ ᱦᱚᱸ ᱵᱟᱲᱟᱭ ᱦᱚᱪᱚᱧ ᱛᱟᱵᱚᱱ ᱯᱮ᱾ ᱟᱨ ᱟᱯᱮ ᱠᱚᱣᱟᱜ ᱪᱮᱱᱮᱞ ᱦᱚᱸ ᱥᱟᱯᱳᱨᱴᱟᱹᱧ, ᱟᱨ ᱞᱟᱭᱤᱠ ᱠᱚᱢᱮᱱᱴ ᱥᱟᱱᱟᱢᱟᱜ ᱥᱮᱭᱟᱨ ᱡᱚᱛᱚᱴᱟ ᱫᱟᱲᱮᱭᱟᱜ ᱟᱹᱧ ᱩᱱᱟᱹᱜ ᱴᱟᱧ ᱠᱚᱨᱟᱣ ᱛᱟᱵᱚᱱᱟ᱾ ᱥᱟᱱᱟᱢ ᱞᱮᱠᱟ ᱵᱷᱤᱰᱤᱭᱳ ᱠᱚᱦᱚᱸᱧ ᱧᱮᱞ ᱛᱟᱵᱚᱱᱟ ᱯᱩᱨᱟᱹᱴᱟ ᱜᱮ᱾ ᱟᱨ ᱚᱱᱟ ᱪᱮᱱᱮᱞ ᱠᱚ ᱵᱟᱲᱟᱭ ᱦᱚᱪᱚᱧ ᱛᱟᱵᱚᱱ ᱯᱮ᱾ ᱥᱚᱨᱮᱱ ᱤᱯᱤᱞ ᱚᱯᱷᱤᱥᱤᱭᱟᱞ ᱢᱮᱱᱟᱢ ᱠᱷᱟᱱ ᱠᱟᱹᱴᱤᱡ ᱵᱟᱲᱟᱭ ᱦᱚᱪᱚᱧ ᱛᱟᱵᱚᱱ ᱢᱮ ᱚᱠᱟ ᱪᱮᱱᱮᱞ ᱨᱮ ᱢᱮᱱᱟᱜᱼᱟ ᱚᱱᱟ ᱢᱟᱜ ᱢᱚᱬᱮ ᱤᱭᱟᱹ ᱠᱚ, ᱵᱷᱤᱰᱤᱭᱳ ᱠᱚ ᱦᱟᱸᱜ ᱧᱮᱞ ᱦᱩᱭᱩᱜ ᱜᱮᱭᱟ, ᱱᱤᱦᱟᱹᱛᱤ ᱧᱮᱞ ᱦᱩᱭᱩᱜ ᱜᱮᱭᱟ᱾ ᱚᱱᱛᱮᱱᱟᱜ ᱢᱟᱜ ᱢᱚᱬᱮ ᱢᱟ ᱵᱟᱥᱛᱚᱵ ᱨᱮ ᱪᱟᱞᱟᱣ ᱠᱟᱛᱮ ᱢᱟ ᱠᱳᱱᱳ ᱫᱤᱱ ᱵᱟᱝ ᱧᱮᱞ ᱦᱩᱭ ᱟᱠᱟᱱ ᱜᱮᱭᱟ᱾ ᱟᱨ ᱵᱷᱤᱰᱤᱭᱳ ᱢᱟᱫᱽᱫᱷᱚᱢ ᱛᱮᱦᱚᱸ ᱧᱮᱞ ᱠᱟᱛᱮ ᱨᱮᱦᱚᱸ ᱢᱤᱫᱴᱟᱝ ᱨᱟᱹᱥᱠᱟᱹ, ᱪᱮᱫ ᱤᱧ ᱞᱟᱹᱭᱟ, ᱨᱟᱹᱥᱠᱟᱹ ᱦᱩᱭᱩᱜᱼᱟ, ᱨᱟᱹᱥᱠᱟᱹ ᱦᱩᱭᱩᱜᱼᱟ᱾ ᱯᱟᱞᱮᱱ ᱵᱟᱹᱱᱩᱜ ᱛᱟᱵᱚᱱᱟ, ᱤᱭᱟᱹᱭᱮᱱᱟ, ᱢᱟᱱᱮ ᱴᱟᱣᱟᱨ ᱚᱸᱰᱮ ᱠᱟᱹᱴᱤᱡ ᱤᱧ ᱫᱩᱲᱩᱵ ᱞᱮᱱ ᱛᱟᱵᱚᱱᱟ, ᱴᱟᱣᱟᱨ ᱛᱟᱦᱮᱸ ᱠᱟᱱᱟ, ᱚᱴᱟᱝ ᱮᱱᱟ᱾ ᱥᱚᱨᱮᱱ ᱤᱯᱤᱞ ᱯᱟᱞᱮᱱ ᱵᱟᱹᱱᱩᱜ ᱛᱟᱵᱚᱱᱟ᱾ ᱟᱨᱦᱚᱸ ᱡᱩᱫᱤ ᱡᱟᱦᱟᱸᱭ ᱢᱮᱱᱟᱜ ᱵᱚᱱᱟ, ᱱᱚᱣᱟ ᱞᱟᱭᱤᱵᱷ ᱵᱚᱱ ᱧᱮᱞ ᱫᱟᱵᱚᱱ, ᱟᱯᱮ ᱠᱚᱣᱟᱜ ᱦᱚᱸ ᱡᱩᱫᱤ ᱪᱮᱱᱮᱞ ᱢᱮᱱᱟᱜ ᱠᱷᱟᱱ ᱠᱟᱹᱴᱤᱡ ᱵᱟᱲᱟᱭ ᱦᱚᱪᱚᱧ ᱛᱟᱵᱚᱱ ᱯᱮ᱾ ᱟᱨ ᱟᱯᱮ ᱠᱚᱣᱟᱜ ᱪᱮᱱᱮᱞ ᱠᱚᱦᱚᱸᱧ ᱥᱟᱯᱳᱨᱴᱟ, ᱧᱮᱞ ᱛᱟᱯᱮᱭᱟᱹᱧ, ᱵᱷᱤᱰᱤᱭᱳ ᱠᱚᱦᱚᱸᱧ ᱠᱚᱢᱮᱱᱴ ᱛᱟᱯᱮᱭᱟ, ᱥᱮᱭᱟᱨ ᱛᱟᱯᱮᱭᱟ, ᱥᱟᱱᱟᱢ ᱞᱮᱠᱟᱱᱟᱜ ᱤᱧᱟᱹᱜ ᱡᱚᱛᱚᱴᱟ ᱥᱚᱢᱵᱷᱚᱵ, ᱡᱚᱛᱚᱴᱟ ᱫᱟᱲᱮᱭᱟᱜ ᱟᱹᱧ ᱩᱱᱟᱹᱜᱴᱟ ᱜᱮ ᱥᱟᱯᱳᱨᱴ ᱤᱧ ᱮᱢ ᱛᱟᱵᱚᱱᱟ᱾ ᱟᱯᱮ ᱦᱚᱸ ᱟᱞᱮ ᱚᱱᱠᱟ ᱜᱮ ᱥᱟᱯᱳᱨᱴ ᱮᱢᱟᱞᱮ ᱯᱮ᱾ ᱟᱯᱮ ᱠᱚᱣᱟᱜ ᱥᱟᱯᱳᱨᱴ ᱵᱮᱜᱚᱨ ᱟᱞᱮ ᱠᱚᱦᱚᱸ ᱵᱟᱞᱮ ᱞᱟᱦᱟ ᱤᱫᱤ ᱫᱟᱲᱮᱭᱟᱜᱼᱟ, ᱟᱞᱮ ᱠᱚᱣᱟᱜ ᱥᱟᱯᱳᱨᱴ ᱵᱮᱜᱚᱨ ᱟᱯᱮ ᱠᱚᱦᱚᱸ ᱵᱟᱯᱮ ᱞᱟᱦᱟ ᱤᱫᱤ ᱫᱟᱲᱮᱭᱟᱜᱼᱟ᱾ ᱱᱚᱝᱠᱟ ᱥᱟᱱᱟᱢ ᱠᱚᱜᱮ ᱵᱚ ᱥᱟᱯᱳᱨᱴᱚᱜᱼᱟ ᱵᱚᱱ ᱟᱨ ᱟᱹᱰᱤ ᱠᱩᱥᱤ ᱟᱨ ᱨᱟᱹᱥᱠᱟᱹ ᱵᱚ ᱛᱟᱦᱮᱱᱟ ᱵᱚᱱ, ᱯᱷᱩᱨᱛᱤ ᱧᱚᱜ ᱵᱚᱱ ᱛᱟᱦᱮᱱᱟ, ᱯᱩᱨᱟᱹ ᱫᱩᱠᱷᱟᱹᱞᱤ ᱴᱟᱭᱤᱯ ᱫᱚ ᱵᱟᱵᱚᱱ ᱛᱟᱦᱮᱱᱟ, ᱟᱹᱰᱤ ᱵᱮᱥ ᱫᱷᱟᱨᱟ ᱵᱚ ᱛᱟᱦᱮᱱᱟ᱾ ᱟᱨ ᱟᱯᱮ ᱠᱚ ᱞᱟᱭᱤᱵᱷ ᱠᱚ ᱡᱩᱫᱤ ᱯᱮ ᱪᱟᱹᱞᱩᱭ ᱠᱷᱟᱱ, ᱚᱠᱟ ᱴᱟᱭᱤᱢ ᱯᱮ ᱪᱟᱹᱞᱩᱭ ᱛᱟᱵᱚᱱᱟ, ᱤᱧ ᱦᱚᱸ ᱱᱤᱦᱟᱹᱛᱤ ᱟᱯᱮ ᱠᱚᱣᱟᱜ ᱞᱟᱭᱤᱵᱷ ᱠᱚᱨᱮ ᱦᱚᱸᱧ ᱥᱮᱴᱮᱨᱚᱜ ᱛᱟᱵᱚᱱᱟ, ᱚᱱᱟ ᱦᱚᱸ ᱵᱟᱲᱟᱭ ᱦᱚᱪᱚᱧ ᱛᱟᱵᱚᱱ ᱯᱮ᱾ ᱟᱨ ᱯᱩᱨᱟᱹ ᱯᱟᱠᱠᱟ 1 ᱜᱷᱚᱱᱴᱟ ᱞᱮᱠᱟ ᱵᱚᱱ ᱦᱩᱭᱱᱟ ᱦᱟᱸᱜ᱾ ᱟᱨ ᱵᱮᱲᱟ ᱢᱟ ᱯᱩᱨᱟᱹ ᱦᱟᱹᱥᱩᱨ ᱮᱱᱟᱭ, ᱟᱨ ᱢᱮᱨᱚᱢ ᱠᱚᱫᱚ ᱢᱤᱫ ᱢᱤᱫ ᱛᱮ ᱚᱲᱟᱜ ᱠᱚ ᱪᱟᱣᱮᱱ ᱛᱤᱧᱟ ᱠᱚ᱾ ᱟᱯᱮ ᱥᱟᱝ ᱦᱚᱸᱧ ᱨᱚᱯᱚᱲ ᱠᱟᱱᱟ, ᱟᱨ ᱱᱚᱛᱮ ᱦᱚᱸ ᱠᱷᱤᱭᱟᱹᱞᱤᱧ ᱫᱚᱦᱚ ᱠᱟᱜ ᱠᱚᱣᱟ, ᱱᱚᱝᱠᱟ ᱱᱚᱝᱠᱟ ᱛᱮᱜᱮ ᱠᱚ ᱯᱟᱨᱚᱢ ᱦᱮᱡ ᱮᱱᱛᱮ ᱚᱲᱟᱜ ᱥᱮᱫ ᱠᱚ ᱪᱟᱞᱟᱣ ᱮᱱᱟ ᱠᱚ᱾ ᱟᱨ ᱚᱲᱟᱜ ᱥᱮᱫ ᱠᱷᱚᱱᱟᱜ ᱦᱚᱸ ᱟᱵᱚᱭᱤᱡ ᱦᱤᱞᱤ ᱫᱟᱹᱭᱮ ᱦᱚᱦᱚᱣᱟᱫᱤᱧᱟᱭ ᱡᱮ, "ᱟᱨᱦᱚᱸ ᱠᱟᱹᱢᱤ ᱠᱚ ᱢᱮᱱᱟᱜ ᱛᱟᱢᱟ ᱦᱟᱸᱜ, ᱦᱤᱡᱩᱜ ᱢᱮ ᱞᱚᱜᱚᱱ ᱫᱷᱟᱨᱟ᱾" ᱟᱫᱚᱧ ᱢᱮᱛᱟᱭ ᱠᱟᱱᱟ, "ᱦᱟᱯᱮ ᱦᱟᱸᱜ᱾" ᱥᱤ ᱠᱮ ᱢᱟᱨᱟᱱᱰᱤ, ᱡᱚᱦᱟᱨ ᱜᱮ ᱫᱟᱫᱟ᱾ ᱦᱮᱸ, ᱟᱞᱮ ᱯᱟᱦᱴᱟ ᱠᱷᱚᱱᱟᱜ ᱦᱚᱸ ᱟᱹᱵᱤᱱ ᱡᱚᱦᱟᱨ ᱥᱟᱶᱛᱮ ᱥᱟᱹᱜᱩᱱ ᱛᱟᱨᱟᱥᱤᱧ, ᱥᱟᱹᱜᱩᱱ ᱛᱟᱨᱟᱥᱤᱧ ᱡᱚᱦᱟᱨ ᱞᱮ ᱪᱟᱞ ᱟᱹᱵᱤᱱ ᱠᱟᱱᱟ᱾ ᱟᱨ ᱚᱠᱟ ᱫᱤᱥᱚᱢ ᱠᱷᱚᱱᱟᱜ ᱵᱤᱱ ᱡᱚᱲᱟᱣ ᱟᱠᱟᱱ ᱛᱟᱵᱚᱱᱟ, ᱟᱨ ᱪᱮᱱᱮᱞ ᱨᱮᱵᱤᱱ ᱱᱟᱣᱟ ᱠᱷᱟᱱ ᱞᱟᱭᱤᱠ ᱦᱚᱸ ᱮᱢ ᱛᱟᱵᱚᱱ ᱵᱤᱱ, ᱟᱯᱮ ᱠᱚᱣᱟᱜ ᱞᱟᱭᱤᱠ ᱟᱹᱰᱤ ᱨᱟᱹᱥᱠᱟᱹ ᱵᱩᱡᱷᱟᱹᱜᱼᱟ᱾ ᱟᱨ ᱪᱮᱱᱮᱞ ᱦᱚᱸ ᱥᱟᱵᱥᱠᱨᱟᱭᱤᱵ ᱛᱟᱵᱚᱱ ᱵᱤᱱ, ᱟᱯᱮ ᱠᱚᱣᱟᱜ ᱦᱚᱸ ᱡᱩᱫᱤ ᱪᱮᱱᱮᱞ ᱢᱮᱱᱟᱜ ᱠᱷᱟᱱ ᱤᱧ ᱦᱚᱸ ᱱᱚᱝᱠᱟ ᱜᱮ ᱵᱟᱲᱟᱭ ᱦᱚᱪᱚᱧ ᱛᱟᱵᱚᱱ ᱵᱤᱱ᱾ ᱥᱤ ᱠᱮ ᱢᱟᱨᱟᱱᱰᱤ, ᱥᱤ ᱠᱮ ᱢᱟᱨᱟᱱᱰᱤ, ᱡᱚᱦᱟᱨ ᱜᱮ, ᱡᱚᱦᱟᱨ ᱜᱮ᱾ ᱟᱨ ᱠᱷᱚᱵᱚᱨ ᱠᱚ ᱞᱟᱹᱭ ᱛᱟᱵᱚᱱ ᱢᱮ, ᱪᱮᱫ ᱞᱮᱠᱟ ᱵᱳᱜᱮ ᱵᱟᱲᱟ ᱠᱷᱚᱵᱚᱨ ᱠᱟᱹᱴᱤᱡ ᱵᱟᱲᱟᱭ ᱦᱚᱪᱚ ᱵᱚᱱ ᱢᱮ᱾ ᱟᱨ ᱥᱟᱶᱛᱮ ᱱᱚᱰᱮ ᱡᱚᱛᱚ ᱜᱩᱞᱟᱹ ᱚᱰᱤᱭᱮᱱᱥ ᱢᱮᱱᱟᱜ ᱠᱚ ᱛᱟᱵᱚᱱᱟ, ᱱᱩᱠᱩ ᱦᱚᱸᱠᱚ ᱵᱟᱲᱟᱭ ᱫᱟᱲᱮᱭᱟᱜᱼᱟ᱾ ᱟᱨ ᱚᱠᱟ ᱫᱤᱥᱚᱢ ᱠᱷᱚᱱᱟᱜ ᱮᱢ ᱡᱚᱲᱟᱣ ᱟᱠᱟᱱ ᱛᱟᱵᱚᱱᱟ, ᱚᱱᱟ ᱦᱚᱸ ᱵᱟᱲᱟᱭ ᱦᱚᱪᱚ ᱵᱚᱱ ᱢᱮ᱾ ᱡᱚᱦᱟᱨ ᱜᱮ, ᱡᱚᱦᱟᱨ ᱜᱮ᱾ ᱟᱨᱦᱚᱸ ᱡᱩᱫᱤ ᱡᱟᱦᱟᱸᱭ ᱪᱮᱱᱮᱞ ᱨᱮᱯᱮ ᱱᱟᱣᱟ ᱜᱮᱭᱟ, ᱚᱱᱠᱟ ᱜᱮ ᱠᱚᱢᱮᱱᱴ ᱛᱟᱵᱚᱱ ᱯᱮ, ᱚᱠᱟ ᱫᱤᱥᱚᱢ ᱠᱷᱚᱱᱟᱜ ᱯᱮ ᱡᱚᱲᱟᱣ ᱟᱠᱟᱱ ᱛᱟᱵᱚᱱᱟ, ᱟᱨ ᱵᱩᱜᱤ ᱵᱟᱹᱲᱤᱡ ᱠᱚᱢᱮᱱᱴ ᱛᱟᱵᱚᱱ ᱯᱮ᱾ ᱦᱮᱸ, ᱦᱮᱸ, ᱪᱟᱞᱟᱜ ᱠᱟᱱᱟ᱾ ᱦᱮᱡ ᱞᱮᱱᱟᱢ ᱛᱚ? ᱢᱮᱨᱚᱢ ᱠᱚᱫᱚ ᱡᱷᱚᱛᱚ ᱠᱚ ᱛᱚᱞ ᱟᱠᱟᱫ ᱠᱚᱣᱟ ᱦᱟᱸᱜ᱾ ᱟᱨ ᱯᱩᱨᱟᱹ ᱯᱟᱠᱠᱟ 1 ᱜᱷᱚᱱᱴᱟ ᱞᱮᱠᱟ ᱵᱚᱱ ᱦᱩᱭᱱᱟ ᱦᱟᱸᱜ᱾ ᱚᱲᱟᱜ ᱨᱮᱱᱟᱜ ᱢᱟ ᱚᱱᱮ ᱵᱟᱹᱧ ᱞᱟᱹᱭ ᱠᱮᱫᱟ, ᱮᱛᱚ ᱠᱟᱹᱢᱤ ᱪᱟᱯ ᱛᱟᱦᱮᱱᱟ ᱥᱮ, ᱢᱟᱱᱮ ᱡᱷᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ ᱪᱮᱫ ᱵᱟᱲᱟᱭᱟᱯᱮ? ᱟᱞᱮ ᱱᱚᱰᱮ ᱠᱷᱚᱱ ᱵᱟᱡᱟᱨ ᱪᱟᱞᱟᱣ, ᱢᱟᱱᱮ ᱥᱚᱵᱽᱡᱤ ᱢᱟᱨᱠᱮᱴ ᱞᱮᱠᱟᱱᱟᱜ ᱪᱟᱞᱟᱣ, ᱢᱟᱱᱮ ᱟᱹᱰᱤ ᱫᱩᱨᱚᱛᱛᱚ ᱜᱮᱭᱟ, 1-1.5 ᱠᱤᱞᱳᱢᱤᱴᱟᱨ ᱪᱟᱞᱟᱣ ᱦᱩᱭᱩᱜᱼᱟ ᱩᱱ ᱥᱟᱺᱜᱤᱧ᱾ ᱟᱨ ᱯᱟᱞᱮᱱ ᱟᱨ ᱚᱱᱟ ᱠᱟᱨᱚᱱ ᱛᱮᱜᱮ ᱦᱚᱦᱚᱭ ᱫᱟᱠᱚ᱾ ᱟᱨ ᱪᱟᱞᱟᱣ ᱦᱩᱭᱩᱜᱼᱟ᱾ ᱤᱥᱤᱱ ᱵᱟᱥᱟᱝ ᱢᱟ ᱱᱮᱛᱟᱨ ᱦᱚᱸᱜᱼᱚᱭ ᱨᱟᱵᱟᱝ ᱫᱤᱱ ᱦᱩᱭ ᱟᱠᱟᱱᱟ, ᱞᱚᱞᱚ ᱞᱚᱞᱚ ᱜᱮ ᱡᱚᱢ, ᱫᱮᱨᱤ ᱠᱟᱛᱮ ᱜᱮ ᱤᱥᱤᱱ ᱵᱟᱥᱟᱝ ᱠᱚᱫᱚ ᱦᱩᱭᱩᱜ ᱠᱟᱱᱟ᱾ ᱟᱨ ᱱᱚᱛᱮ ᱢᱟ ᱵᱮᱲᱟ ᱠᱚᱦᱚᱸ ᱯᱩᱨᱟᱹᱭ ᱦᱟᱹᱥᱩᱨᱮᱱ ᱛᱟᱵᱚᱱᱟᱭ ᱯᱩᱨᱟᱹᱴᱟ ᱜᱮ ᱮᱠᱫᱚᱢ᱾ ᱧᱩᱛᱟᱹᱛ ᱥᱮᱴᱮᱨ ᱦᱤᱡᱩᱜ ᱠᱟᱱᱟ᱾ ᱱᱚᱜᱼᱚ ᱱᱚᱝᱠᱟ ᱠᱟᱱ ᱛᱟᱵᱚᱱᱟ᱾ ᱡᱷᱚᱛᱚᱢᱟᱜ ᱜᱮ ᱥᱩᱵᱤᱫᱷᱟ ᱴᱷᱤᱠ ᱜᱮᱭᱟ᱾ ᱱᱚᱰᱮ ᱫᱚ ᱢᱟᱱᱮ ᱥᱩᱨ ᱨᱮ ᱢᱟᱨᱠᱮᱴ ᱵᱟᱹᱱᱩᱜᱼᱟ᱾ ᱱᱚᱰᱮ ᱢᱟ ᱯᱩᱨᱟᱹᱴᱟ ᱜᱮ ᱥᱟᱱᱛᱟᱲ ᱮᱨᱤᱭᱟ ᱯᱩᱨᱟᱹᱴᱟ ᱜᱮ᱾ ᱚᱱᱮ ᱮᱱᱟᱝ ᱨᱮ ᱵᱟᱹᱧ ᱞᱟᱹᱭ ᱠᱮᱫᱟ, ᱵᱞᱚᱠ ᱦᱟᱸᱜ ᱢᱤᱫ ᱫᱤᱱ 1K ᱠᱚ ᱥᱮᱴᱮᱨ ᱞᱮᱱ ᱛᱟᱵᱚᱱ ᱠᱷᱟᱱ ᱜᱮ ᱦᱟᱸᱜ ᱯᱩᱨᱟᱹ ᱵᱷᱟᱜᱮ ᱵᱷᱟᱵᱽ ᱟᱛᱳ ᱠᱚ ᱯᱩᱨᱟᱹᱴᱟᱧ ᱩᱫᱩᱜ ᱟᱵᱚᱱᱟ ᱦᱟᱸᱜ, ᱵᱞᱚᱜ ᱢᱟᱫᱽᱫᱷᱚᱢ ᱛᱮᱜᱮᱧ ᱩᱫᱩᱜ ᱟᱵᱚᱱᱟ᱾ ᱱᱚᱣᱟ ᱟᱹᱰᱤ ᱫᱤᱱ ᱠᱷᱚᱱᱟᱜ ᱟᱹᱰᱤ ᱜᱟᱱ ᱠᱚᱢᱮᱱᱴ ᱠᱟᱛᱮ ᱠᱚ ᱞᱟᱹᱭ ᱠᱟᱫᱟ, "ᱫᱟᱫᱟ, ᱟᱯᱮ ᱫᱤᱥᱚᱢ ᱩᱫᱩᱜ ᱟᱞᱮ ᱢᱮ, ᱟᱛᱳ ᱚᱲᱟᱜ ᱠᱚ ᱩᱫᱩᱜ ᱟᱞᱮ ᱢᱮ, ᱚᱲᱟᱜ ᱠᱚ, ᱯᱷᱮᱢᱮᱞᱤ ᱠᱚ ᱩᱫᱩᱜ ᱟᱞᱮ ᱢᱮ᱾" ᱯᱷᱮᱢᱮᱞᱤ ᱢᱟ ᱠᱤᱪᱷᱩ ᱠᱤᱪᱷᱩ ᱵᱞᱚᱜ ᱨᱮᱫᱚ ᱠᱚ ᱦᱮᱡ ᱵᱟᱲᱟ ᱟᱠᱟᱱᱟ, ᱫᱮᱠᱷᱟᱣ ᱵᱟᱲᱟ ᱟᱠᱟᱫ ᱠᱚᱣᱟᱹᱧ, ᱢᱟᱱᱮ ᱚᱱᱠᱟ ᱥᱚᱫᱚᱨ ᱵᱷᱟᱵᱽ ᱛᱮᱫᱚ ᱵᱟᱹᱧ ᱩᱫᱩᱜ ᱟᱠᱟᱫ ᱠᱚ ᱛᱟᱵᱚᱱᱟ᱾ ᱛᱚ 1K ᱠᱚ ᱥᱮᱴᱮᱨ ᱞᱮᱠᱷᱟᱱ ᱜᱮ ᱦᱟᱸᱜ ᱟᱫᱚ ᱩᱫᱩᱜ ᱛᱟᱵᱚᱱᱟ᱾ ᱟᱪᱪᱷᱟ, ᱛᱮᱦᱮᱧ ᱞᱮᱠᱟ ᱛᱮᱫᱚ ᱢᱟ ᱥᱟᱱᱟᱢ ᱠᱚᱜᱮ ᱟᱞᱮ ᱯᱟᱦᱴᱟ ᱠᱷᱚᱱ ᱢᱩᱪᱟᱹᱫ ᱡᱚᱦᱟᱨ᱾ ᱟᱨᱦᱚᱸ ᱵᱚᱱ ᱧᱟᱯᱟᱢᱟ ᱜᱟᱯᱟ 8 ᱵᱟᱡᱮ ᱨᱮ, ᱟᱨᱦᱚᱸ ᱞᱟᱭᱤᱵᱷ ᱵᱚ ᱪᱟᱹᱞᱩᱭᱟ᱾ ᱟᱨ ᱵᱟᱨ ᱵᱮᱲᱟ ᱠᱟᱛᱮ ᱵᱚ ᱪᱟᱹᱞᱩᱭᱮᱫᱟ ᱦᱟᱸᱜ, 8 ᱵᱟᱡᱮ ᱥᱟᱶᱛᱮ ᱛᱟᱨᱟᱥᱤᱧ 4 ᱵᱟᱡᱮ ᱵᱚ ᱪᱟᱹᱞᱩᱭᱟ᱾ ᱛᱮᱦᱮᱧ ᱯᱟᱦᱴᱟ ᱠᱷᱚᱱ, ᱛᱮᱦᱮᱧ ᱠᱷᱚᱱᱟᱜ ᱫᱚ, ᱛᱮᱦᱮᱧ ᱠᱷᱚᱱᱟᱜ ᱤᱧ ᱞᱟᱹᱭᱫᱟ, ᱢᱟ ᱱᱤᱛᱚᱜ ᱫᱚ ᱱᱤᱭᱟᱹ ᱞᱮᱠᱟ ᱛᱮᱜᱮ ᱡᱚᱦᱟᱨ ᱜᱮ᱾ ᱮᱢᱚᱱᱮᱢ